ᱫᱟᱫᱟ, ᱧᱮᱞᱚᱜ ᱠᱟᱱᱟ, ᱠᱤᱱᱛᱩ ᱟᱹᱰᱤ ᱦᱩᱰᱤᱧ ᱦᱩᱰᱤᱧ ᱧᱮᱞᱚᱜ ᱠᱟᱱᱟ᱾ ᱦᱮᱸ, ᱴᱷᱤᱠ ᱜᱮᱭᱟ, ᱡᱩᱢ ᱯᱮᱥᱮ, ᱡᱩᱢ ᱯᱮᱥᱮ, ᱟᱯᱮ ᱱᱤᱡᱮᱨ ᱢᱳᱵᱟᱭᱤᱞ ᱡᱩᱢ ᱛᱟᱯᱮ, ᱦᱮᱸ ᱥᱮ, ᱜᱟᱱᱚᱜ ᱠᱟᱱᱟ, ᱴᱷᱤᱠ ᱜᱮᱭᱟ, ᱧᱮᱞᱚᱜ ᱠᱟᱱᱟ᱾ ᱦᱳᱭ, ᱡᱟᱦᱟᱸ ᱢᱮᱱ ᱯᱷᱳᱠᱟᱥ ᱚᱱᱟ ᱡᱩᱢ ᱯᱮ᱾ ᱟᱫᱚ ᱚᱱᱟ ᱮᱰᱥ ᱨᱮ ᱠᱞᱤᱠ ᱞᱮᱠᱷᱟᱱ ᱜᱮ ᱱᱚᱰᱮ ᱮᱰᱥ ᱢᱮᱱᱮᱡᱟᱨ ᱨᱮᱯᱮ ᱵᱚᱞᱚᱱᱟ, ᱤᱱᱟᱹ ᱛᱟᱭᱚᱢ ᱱᱚᱣᱟ ᱚᱯᱥᱮᱱ ᱠᱚ ᱦᱤᱡᱩᱜᱼᱟ᱾ ᱟᱫᱚ ᱱᱚᱣᱟ ᱠᱚᱨᱮᱱᱟᱜ ᱰᱤᱴᱮᱞᱥ ᱠᱟᱹᱴᱤᱡ ᱤᱧ ᱢᱮᱛᱟ ᱯᱮ ᱜᱮ, ᱱᱚᱣᱟ ᱪᱮᱫ ᱪᱮᱫ ᱦᱩᱭᱩᱜᱼᱟ᱾ ᱮᱣᱮᱨᱱᱮᱥ, ᱚᱱᱟ ᱡᱚᱭᱮᱱ ᱤᱫᱤᱭᱮᱫ ᱜᱮᱭᱟ ᱠᱚ᱾ ᱮᱣᱮᱨᱱᱮᱥ, ᱦᱮᱸ ᱥᱮ, ᱮᱣᱮᱨᱱᱮᱥ ᱨᱮᱫᱚ ᱦᱩᱭᱩᱜ ᱠᱟᱱᱟ ᱡᱚᱠᱷᱚᱱ ᱜᱮ ᱢᱤᱫᱴᱟᱝ ᱱᱟᱣᱟ ᱵᱨᱮᱱᱰ ᱯᱮ ᱳᱯᱮᱱᱟ, ᱱᱟᱣᱟ ᱠᱳᱢᱯᱟᱱᱤ ᱯᱮ ᱳᱯᱮᱱᱟ, ᱡᱟᱦᱟᱸ ᱤᱫᱤ ᱠᱟᱛᱮ ᱪᱮᱫ ᱜᱮ ᱦᱚᱲ ᱵᱟᱠᱚ ᱵᱟᱲᱟᱭᱟ, ᱢᱟᱱᱮ ᱯᱳᱭᱞᱳ ᱫᱚ ᱦᱚᱲ ᱵᱟᱲᱟᱭ ᱦᱚᱪᱚ ᱠᱚ ᱦᱩᱭᱩᱜᱼᱟ᱾ ᱮᱣᱮᱨᱱᱮᱥ ᱨᱮ ᱦᱚᱸᱜᱼᱚᱭ ᱢᱟᱭᱠᱤᱝ ᱨᱮᱱᱟᱜ ᱢᱤᱫᱴᱟᱝ ᱥᱟᱭᱤᱱ ᱢᱮᱱᱟᱜᱼᱟ, ᱟᱭᱠᱚᱱ ᱢᱮᱱᱟᱜᱼᱟ, ᱧᱮᱞ ᱯᱮ᱾ ᱚᱱᱟ ᱢᱟᱭᱠᱤᱝ ᱢᱟᱱᱮ ᱡᱷᱚᱛᱚ ᱦᱚᱲ ᱠᱚ ᱟᱸᱡᱚᱢ ᱧᱟᱢᱟ᱾ ᱥᱩᱫᱷᱩ ᱱᱚᱣᱟ ᱨᱮᱫᱚ, ᱱᱚᱣᱟ ᱮᱰ ᱛᱮᱫᱚ ᱦᱚᱲ ᱵᱟᱭ ᱚᱯᱥᱮᱱ ᱵᱟᱝ ᱛᱟᱦᱮᱱᱟ᱾ ᱡᱟᱦᱟᱱᱟᱜ ᱠᱚ ᱠᱤᱨᱤᱧᱟ, ᱵᱟᱠᱷᱟᱱ ᱮᱯ ᱢᱮᱱᱟᱜ ᱠᱷᱟᱱ ᱮᱯ ᱠᱚ ᱤᱱᱥᱴᱚᱞᱟ, ᱚᱱᱠᱟᱱᱟᱜ ᱚᱯᱥᱮᱱ ᱫᱚ ᱵᱟᱝ ᱛᱟᱦᱮᱱᱟ᱾ ᱡᱟᱥᱴ ᱢᱤᱫᱴᱟᱝ ᱵᱷᱤᱰᱤᱭᱳ ᱠᱚ ᱧᱮᱞ ᱟᱠᱚ ᱡᱮ ᱦᱚᱸ ᱱᱚᱣᱟ ᱯᱨᱚᱰᱟᱠᱴ ᱦᱮᱡ ᱠᱟᱱᱟ ᱢᱟᱨᱠᱮᱴ ᱨᱮ᱾ ᱱᱤᱭᱟᱹ ᱮᱣᱟᱨᱱᱮᱥ ᱨᱮᱱᱟᱜ ᱢᱤᱫᱴᱟᱝ ᱮᱠᱡᱟᱢᱯᱮᱞ ᱤᱧ ᱮᱢᱟ ᱯᱮᱜᱮ᱾ ᱛᱟᱦᱮᱱᱟ ᱱᱤᱥᱪᱚᱭ᱾ ᱚᱱᱠᱟᱱᱟᱜ ᱮᱰᱥ ᱯᱮ ᱧᱮᱞ ᱠᱟᱫᱟ, ᱡᱟᱦᱟᱸ ᱨᱮ ᱡᱟᱥᱴ ᱢᱤᱫᱴᱟᱝ ᱵᱷᱤᱰᱤᱭᱳ ᱯᱞᱮᱜ ᱠᱟᱱᱟ, ᱞᱟᱛᱟᱨ ᱨᱮᱫᱚ ᱵᱟᱭ ᱚᱯᱥᱮᱱ ᱵᱟᱝ ᱛᱟᱦᱮᱱᱟ? ᱱᱳᱴᱤᱥ ᱠᱟᱫᱟ ᱯᱮ ᱠᱤ? ᱵᱟᱭ ᱫᱚᱢᱮ ᱜᱟᱱ ᱦᱤᱡᱩᱜ ᱠᱟᱱᱟ᱾ ᱟᱢ ᱫᱚᱢ ᱱᱳᱴᱤᱥ ᱠᱟᱫᱟ, ᱟᱢ ᱫᱚ, ᱵᱟᱠᱤ ᱠᱚ ᱞᱟᱹᱭ ᱦᱚᱪᱚ ᱠᱚ᱾ ᱦᱚᱞᱟ ᱜᱤᱧ ᱪᱮᱠ ᱠᱮᱫᱟ, ᱚᱱᱠᱟ ᱦᱤᱡᱩᱜ ᱠᱟᱱ ᱜᱮᱭᱟ᱾ ᱦᱤᱡᱩᱜ ᱠᱟᱱ ᱜᱮᱭᱟ ᱥᱮ? ᱚᱱᱟ ᱫᱚ ᱤᱱᱥᱴᱚᱞ ᱵᱟᱠᱷᱟᱱ ᱵᱟᱭ, ᱚᱱᱟ ᱚᱯᱥᱮᱱ ᱠᱚᱫᱚ ᱵᱟᱝ ᱛᱟᱦᱮᱱᱟ᱾ ᱡᱟᱥᱴ ᱛᱟᱦᱮᱱᱟ ᱡᱮ ᱢᱤᱫᱴᱟᱝ ᱵᱷᱤᱰᱤᱭᱳ ᱛᱟᱦᱮᱱᱟ, ᱪᱮᱫ ᱦᱚᱸ ᱵᱟᱠᱚ ᱞᱟᱹᱭᱟ ᱠᱤᱨᱤᱧ ᱦᱩᱭᱩᱜᱼᱟ ᱥᱮ ᱪᱤᱠᱟᱹ ᱦᱩᱭᱩᱜ ᱛᱟᱢᱟ, ᱱᱚᱝᱠᱟ ᱫᱚ ᱵᱟᱝ᱾ ᱛᱚ ᱚᱱᱟ ᱮᱰ ᱠᱚᱫᱚ ᱠᱚ ᱞᱟᱹᱭᱟ ᱮᱣᱟᱨᱱᱮᱥ ᱮᱰ᱾ ᱟᱨ ᱦᱳᱭ, ᱢᱤᱫᱴᱟᱝ ᱥᱮᱴᱟᱯ ᱠᱟᱛᱮ ᱜᱮᱵᱚᱱ ᱧᱮᱞ ᱞᱮᱜᱮ᱾ ᱠᱷᱟᱹᱞᱤ ᱜᱮ ᱥᱞᱳᱜ ᱠᱟᱱᱟ, ᱪᱮᱫᱟᱜ ᱪᱚ᱾ ᱥᱞᱳᱜ ᱠᱟᱱᱟ ᱦᱟᱯᱮ, ᱟᱹᱰᱤ ᱡᱳᱨ ᱪᱮᱫᱟᱜ ᱪᱚ᱾ ᱟᱪᱪᱷᱟ, ᱮᱣᱟᱨᱱᱮᱥ ᱞᱟᱛᱟᱨ ᱨᱮᱜᱮ ᱚᱞ ᱢᱮᱱᱟᱜᱼᱟ, ᱢᱟᱱᱮ good for reach, brand awareness, video views, store location awareness. ᱱᱚᱣᱟ ᱨᱤᱪ ᱢᱟᱱᱮ ᱵᱩᱡᱽ ᱫᱟᱯᱮ ᱛᱚ, ᱨᱤᱪ ᱢᱟᱱᱮ ᱵᱮᱥᱤ ᱦᱚᱲ ᱴᱷᱮᱱ ᱪᱟᱞᱟᱜᱼᱟ, ᱨᱤᱪ ᱢᱤᱱᱤᱝ᱾ ᱟᱨ ᱵᱨᱮᱱᱰ ᱮᱣᱟᱨᱱᱮᱥ ᱢᱟᱱᱮ ᱚᱱᱟ ᱵᱨᱮᱱᱰ ᱤᱫᱤ ᱠᱟᱛᱮ ᱡᱷᱚᱛᱚ ᱦᱚᱲ ᱠᱚ ᱵᱟᱲᱟᱭ ᱧᱟᱢᱟ, ᱵᱨᱮᱱᱰ ᱮᱣᱟᱨᱱᱮᱥ᱾ ᱵᱷᱤᱰᱤᱭᱳ ᱵᱷᱤᱭᱩᱥ ᱢᱟᱱᱮ ᱵᱷᱤᱰᱤᱭᱳ ᱡᱚᱠᱷᱚᱱ ᱵᱷᱤᱭᱩᱥ ᱠᱚᱢ ᱦᱩᱭᱩᱜ ᱠᱟᱱ ᱛᱟᱯᱮᱭᱟ, ᱚᱱᱟ ᱵᱷᱤᱭᱩ ᱠᱚ ᱠᱤᱨᱤᱧ ᱜᱟᱱᱚᱜᱼᱟ ᱥᱮ, ᱦᱚᱸᱜᱼᱚᱭ ᱮᱣᱟᱨᱱᱮᱥ ᱛᱷᱨᱩ ᱛᱮ ᱚᱱᱟ ᱫᱚᱠᱚ ᱠᱚᱨᱟᱣᱟ, ᱮᱣᱟᱨᱱᱮᱥ ᱠᱮᱢᱯᱮᱱ᱾ ᱚᱵᱡᱮᱠᱴᱤᱵᱷ, ᱱᱚᱣᱟ ᱠᱚᱫᱚ ᱚᱵᱡᱮᱠᱴᱤᱵᱷ ᱯᱮ ᱠᱚ ᱞᱟᱹᱭᱟ, ᱦᱮᱸ ᱥᱮ, ᱚᱵᱡᱮᱠᱴᱤᱵᱷ ᱱᱚᱰᱮ ᱚᱞ ᱢᱮᱱᱟᱜᱼᱟ᱾ ᱱᱚᱣᱟ ᱠᱚᱨᱟᱣ ᱞᱮᱠᱷᱟᱱ ᱤᱱᱠᱟᱢ ᱦᱤᱡᱩᱜ ᱜᱮᱭᱟ? ᱱᱚᱣᱟ ᱨᱮᱫᱚ ᱚᱱᱟ ᱵᱷᱤᱰᱤᱭᱳ ᱵᱷᱤᱭᱩ ᱨᱮᱱᱟᱜ ᱤᱱᱠᱟᱢ ᱦᱤᱡᱩᱜ ᱠᱟᱱᱟ᱾ ᱟᱸᱡᱚᱢ ᱵᱟᱝ ᱧᱟᱢᱚᱜ ᱠᱟᱱᱟ᱾ ᱞᱟᱹᱭᱫᱟᱹᱧ ᱵᱷᱤᱰᱤᱭᱳ ᱵᱷᱤᱭᱩ ᱨᱮᱱᱟᱜ ᱤᱱᱠᱟᱢ ᱥᱮ ᱪᱮᱫ ᱨᱮᱱᱟᱜ ᱤᱱᱠᱟᱢ? ᱦᱮᱸ᱾ ᱮᱰ ᱡᱚᱠᱷᱚᱱᱮᱢ ᱨᱟᱱᱟ, ᱚᱱᱟ ᱵᱷᱤᱰᱤᱭᱳ ᱵᱷᱤᱭᱩ ᱨᱮᱱᱟᱜ ᱤᱱᱠᱟᱢ ᱫᱚ ᱵᱟᱝ ᱦᱤᱡᱩᱜᱼᱟ᱾ ᱢᱮᱱᱠᱷᱟᱱ ᱚᱱᱮ ᱡᱟᱦᱟᱸ ᱠᱨᱟᱭᱴᱮᱨᱤᱭᱟ ᱠᱚ ᱛᱟᱦᱮᱱᱟ, ᱡᱮ ᱱᱤᱱᱟᱹᱜ ᱛᱷᱟᱣᱡᱮᱱᱰ, ᱱᱤᱱᱟᱹᱜ ᱢᱤᱱᱤᱴ ᱯᱩᱨᱟᱹᱣ ᱦᱩᱭᱩᱜᱼᱟ ᱛᱚᱵᱮ ᱢᱚᱱᱮᱴᱟᱭᱤᱡᱚᱜᱼᱟ, ᱚᱱᱟ ᱠᱚᱫᱚ ᱦᱩᱭᱩᱜᱼᱟ᱾ ᱚ, ᱟᱪᱪᱷᱟ᱾ ᱟᱨ ᱥᱴᱳᱨ ᱢᱟᱱᱮ ᱞᱳᱠᱮᱥᱚᱱ ᱫᱟᱫᱟ, ᱮᱰ ᱨᱮᱵᱷᱮᱱᱤᱭᱩ ᱠᱷᱚᱱ ᱫᱚ ᱴᱟᱠᱟ ᱦᱤᱡᱩᱜᱼᱟ ᱛᱚ? ᱦᱮᱸ, ᱮᱰ ᱨᱮᱵᱷᱮᱱᱤᱭᱩ ᱠᱷᱚᱱ ᱫᱚ ᱦᱤᱡᱩᱜᱼᱟ, ᱢᱮᱱᱠᱷᱟᱱ ᱚᱱᱟ ᱵᱷᱤᱰᱤᱭᱳ ᱨᱮᱱᱟᱜ ᱡᱚᱠᱷᱚᱱ, ᱚᱱᱟ ᱵᱷᱤᱰᱤᱭᱳ ᱨᱮᱱᱟᱜ ᱮᱰ ᱡᱚᱠᱷᱚᱱᱮᱢ ᱮᱢᱟ, ᱩᱱᱫᱚ ᱚᱱᱟᱨᱮ ᱮᱰ ᱫᱚ ᱵᱟᱠᱚ ᱥᱳᱭᱟ᱾ ᱟᱢᱟᱜ ᱵᱷᱤᱰᱤᱭᱳ ᱜᱮ ᱩᱱᱫᱚ ᱮᱰ ᱠᱟᱱᱟ, ᱵᱩᱡᱽ ᱫᱟᱲᱮᱭᱟᱜ ᱠᱟᱱᱟ ᱯᱮ? ᱟᱪᱪᱷᱟ, ᱟᱪᱪᱷᱟ, ᱟᱪᱪᱷᱟ᱾ ᱵᱩᱡᱽ ᱠᱮᱫᱟᱢ ᱥᱮ ᱵᱟᱝ? ᱠᱞᱤᱭᱟᱨ ᱱᱟᱢ ᱥᱮ ᱵᱟᱝ ᱱᱚᱣᱟ ᱨᱮ? ᱦᱚᱲ ᱫᱚ ᱮᱰ ᱠᱚ ᱧᱮᱧᱟᱢᱟ ᱥᱮ ᱵᱟᱝ ᱛᱟᱦᱚᱞᱮ ᱮᱰ ᱫᱚ? ᱮᱴᱟᱜ ᱦᱚᱲ ᱡᱟᱦᱟᱸᱭ? ᱦᱮᱸ, ᱟᱢ ᱛᱚ ᱮᱰ, ᱚᱱᱟ ᱞᱟᱹᱜᱤᱫ ᱜᱮ ᱮᱰ ᱮᱢ ᱮᱢ ᱮᱫᱟ᱾ ᱟᱢᱟᱜ ᱵᱷᱤᱰᱤᱭᱳ ᱜᱮ ᱢᱤᱫᱴᱟᱝ ᱮᱰ ᱠᱟᱱᱟ, ᱮᱴᱟᱜ ᱦᱚᱲ ᱴᱷᱮᱱ ᱪᱟᱞᱟᱜᱼᱟ ᱚᱱᱟ᱾ ᱛᱚ ᱱᱚᱣᱟ ᱵᱷᱤᱰᱤᱭᱳ ᱨᱮ ᱫᱟᱫᱟ ᱢᱚᱱᱮᱴᱟᱭᱤᱡ ᱮᱰ ᱫᱚ ᱵᱟᱝ ᱦᱤᱡᱩᱜᱼᱟ? ᱵᱟᱝ, ᱚᱱᱟ ᱛᱮᱫ ᱫᱚ ᱵᱟᱝ ᱦᱤᱡᱩᱜᱼᱟ᱾ ᱴᱷᱤᱠ, ᱴᱷᱤᱠ᱾ ᱟᱨ ᱦᱳᱭ, ᱚᱱᱟ ᱫᱚᱯᱮ ᱵᱩᱡᱽ ᱠᱮᱫᱟ᱾ ᱟᱨ ᱥᱴᱳᱨ ᱞᱳᱠᱮᱥᱚᱱ ᱮᱣᱟᱨᱱᱮᱥ, ᱥᱟᱵ ᱠᱟᱜ ᱯᱮ, ᱥᱨᱤᱠᱟᱱᱛ ᱚᱲᱟᱜ ᱫᱚ ᱟᱥᱟᱱᱥᱳᱞ ᱨᱮ᱾ ᱚᱱᱟ ᱟᱥᱟᱱᱥᱳᱞ ᱨᱮᱱᱟᱜ ᱢᱤᱫᱴᱟᱝ ᱞᱳᱠᱮᱥᱚᱱ ᱨᱮ ᱟᱡ ᱢᱤᱫᱴᱟᱝ ᱫᱚᱠᱟᱱ ᱠᱷᱩᱞᱟᱹᱣ ᱠᱮᱫᱟᱭ᱾ ᱚᱱᱟ ᱫᱚᱠᱟᱱ, ᱢᱟᱱᱮ ᱱᱚᱰᱮ ᱡᱮ ᱢᱤᱫᱴᱟᱝ ᱫᱚᱠᱟᱱ ᱢᱮᱱᱟᱜᱼᱟ, ᱚᱱᱟ ᱞᱳᱠᱮᱥᱚᱱ ᱵᱟᱲᱟᱭ ᱦᱚᱪᱚ ᱞᱟᱹᱜᱤᱫ ᱚᱸᱰᱮ ᱚᱱᱟ ᱮᱰ ᱮᱢ ᱜᱟᱱᱚᱜᱼᱟ ᱡᱮ ᱱᱚᱰᱮ ᱢᱤᱫᱴᱟᱝ ᱫᱚᱠᱟᱱ ᱢᱮᱱᱟᱜᱼᱟ, ᱟᱨ ᱚᱱᱟ ᱮᱨᱤᱭᱟ ᱠᱚᱨᱮ ᱜᱮ ᱥᱳᱭᱟᱭ᱾ ᱚᱱᱟ ᱞᱟᱹᱜᱤᱫ ᱦᱚᱸ ᱦᱚᱸᱜᱼᱚ ᱱᱚᱣᱟ ᱜᱮ ᱠᱚ ᱵᱷᱟᱜᱮᱭᱟ, ᱮᱣᱟᱨᱱᱮᱥ ᱮᱰ ᱵᱷᱟᱜᱮᱭᱟ, ᱡᱮ ᱫᱚᱠᱟᱱ ᱠᱷᱩᱞᱟᱹᱣ ᱮᱱᱟ, ᱱᱚᱣᱟᱴᱟᱜ ᱫᱚᱠᱟᱱ ᱱᱤᱭᱟᱹ ᱠᱚ ᱧᱟᱢᱚᱜᱼᱟ ᱵᱟᱝ ᱧᱟᱢᱚᱜᱼᱟ, ᱚᱱᱟ ᱞᱟᱹᱜᱤᱫ ᱵᱷᱟᱜᱮᱭᱟ᱾ ᱢᱤᱫᱴᱟᱝ ᱦᱟᱞᱠᱟ ᱧᱚᱜ ᱥᱮᱴᱟᱯ ᱠᱟᱛᱮ ᱤᱧ ᱩᱫᱩᱜ ᱟᱯᱮ ᱜᱮ᱾ ᱦᱳᱭ, ᱦᱳᱭ᱾ ᱧᱩᱛᱩᱢ ᱮᱢ ᱯᱮ᱾ ᱢᱤᱫᱴᱟᱝ ᱮᱠᱡᱟᱢᱯᱮᱞ ᱵᱚᱱ ᱮᱢ ᱞᱟᱜᱼᱟ, ᱥᱨᱤᱠᱟᱱᱛᱚ ᱟᱜ ᱜᱮ ᱮᱠᱡᱟᱢᱯᱮᱞ ᱮᱢ ᱦᱩᱭ ᱞᱮᱱ ᱜᱮ᱾ ᱥᱨᱤᱠᱟᱱᱛᱚ ᱟᱜ ᱫᱚᱠᱟᱱ᱾ ᱱᱚᱣᱟ ᱛᱟᱦᱮᱸ ᱦᱚᱪᱚ ᱥᱨᱤᱠᱟᱱᱛᱚ ᱮᱣᱟᱨᱱᱮᱥ᱾ ᱱᱚᱣᱟ ᱫᱚ ᱠᱮᱢᱯᱮᱱ ᱱᱮᱢ ᱯᱳᱭᱞᱳ ᱨᱮᱜᱮ ᱯᱮ ᱥᱮᱴ ᱠᱮᱫᱟ᱾ ᱤᱱᱟᱹ ᱛᱟᱭᱚᱢ ᱠᱮᱴᱟᱜᱚᱨᱤ᱾ ᱦᱚᱸ, ᱦᱟᱱᱮ ᱢᱤᱫ ᱫᱤᱱ, ᱜᱳᱯᱤᱱᱟᱛᱷ, ᱟᱸᱡᱚᱢ ᱢᱮ, ᱦᱟᱱᱮ ᱢᱤᱫ ᱫᱤᱱ ᱵᱟᱹᱧ ᱞᱟᱹᱭᱮᱫ ᱛᱟᱦᱮᱸᱫ ᱡᱮ ᱟᱢᱟᱜ ᱡᱟᱦᱟᱸ ᱮᱰ, ᱚᱱᱟ ᱠᱚᱫᱚ ᱦᱟᱭ ᱴᱤᱠᱤᱴ ᱠᱟᱱᱟ? ᱦᱳᱭ᱾ ᱚᱱᱟ ᱯᱷᱟᱭᱱᱟᱱᱥ ᱨᱮᱱᱟᱜ ᱠᱟᱱᱟ, ᱡᱮᱢᱚᱱ ᱦᱩᱭᱩᱜ ᱠᱟᱱᱟ credit card, brand ads for credit card, car loans, personal loans, business loan, ᱚᱱᱟ ᱠᱚᱜᱮ ᱛᱚ ᱟᱢ ᱚᱯᱷᱟᱨ ᱫᱟᱢ ᱥᱮ? ᱦᱳᱭ, ᱦᱳᱭ᱾ ᱦᱮᱸ᱾ ᱟᱢ ᱛᱟᱦᱚᱞᱮ ᱟᱢ ᱫᱚ ᱦᱚᱸᱜᱼᱚ ᱱᱚᱣᱟ ᱥᱤᱞᱮᱠᱴ ᱦᱩᱭᱩᱜ ᱛᱟᱢᱟ ᱯᱳᱭᱞᱳ ᱨᱮᱜᱮ᱾ ᱟᱫᱚ ᱡᱮᱦᱮᱛᱩ ᱟᱢᱟᱜ ᱫᱚ ᱠᱚᱨᱟᱣ ᱵᱟᱝ ᱦᱩᱭᱩᱜ ᱠᱟᱱᱟ, ᱥᱨᱤᱠᱟᱱᱛᱚᱣᱟᱜ ᱱᱤᱛᱚᱜ ᱠᱚᱨᱟᱣ ᱦᱩᱭᱩᱜ ᱠᱟᱱᱟ, ᱚᱱᱟ ᱫᱚ ᱱᱚᱣᱟ ᱠᱚᱨᱟᱣ ᱦᱩᱭᱩᱜᱼᱟ, ᱱᱳ᱾ ᱴᱷᱤᱠ᱾ ᱢᱟᱱᱮ ᱯᱷᱟᱭᱱᱟᱱᱥ ᱨᱮᱱᱟᱜ ᱡᱚᱠᱷᱚᱱ ᱡᱟᱦᱟᱱᱟᱜ ᱦᱩᱭᱩᱜᱼᱟ, ᱚᱱᱟ ᱫᱚ ᱱᱚᱣᱟ ᱫᱷᱟᱨᱮ ᱯᱮ ᱥᱤᱞᱮᱠᱴᱟ᱾ ᱟᱫᱚ ᱱᱮᱠᱥᱴ ᱟᱨᱚ ᱢᱤᱫᱴᱟᱝ ᱥᱤᱞᱮᱠᱴ ᱦᱩᱭᱩᱜ ᱛᱟᱯᱮᱭᱟ᱾ ᱡᱚᱠᱷᱚᱱ ᱵᱟᱯᱮ ᱵᱩᱡᱽ ᱫᱟᱲᱮᱭᱟᱜᱼᱟ, ᱩᱱ ᱯᱟᱨᱥᱚᱱᱟᱞᱤ ᱢᱮᱥᱮᱡᱽ ᱯᱮ, ᱦᱮᱸ ᱥᱮ ᱵᱟᱝ? ᱚᱱᱟ ᱢᱤᱫ ᱫᱤᱱ ᱥᱚᱸᱜᱮ ᱥᱚᱸᱜᱮ ᱨᱤᱯᱞᱟᱭ ᱵᱟᱝ ᱧᱟᱢ ᱨᱮᱦᱚᱸ, ᱢᱤᱫ ᱵᱟᱨ ᱫᱤᱱ ᱯᱚᱨᱮ ᱯᱮ ᱧᱟᱢᱟ᱾ ᱯᱳᱭᱞᱳ ᱮᱰ ᱥᱮᱴᱟᱯ ᱥᱚᱢᱚᱭ ᱫᱚ, ᱵᱟᱠᱷᱟᱱ ᱯᱮ ᱵᱷᱩᱞ ᱜᱚᱫ ᱠᱟᱜᱼᱟ᱾ ᱟᱨᱚ ᱱᱚᱰᱮ ᱧᱮᱞ ᱯᱮ, ᱮᱢᱯᱞᱚᱭᱢᱮᱱᱴ, ᱟᱢ ᱠᱤ ᱡᱚᱵ ᱮᱢ ᱞᱟᱹᱜᱤᱫ ᱡᱟᱦᱟᱱᱟᱜ ᱮᱢ ᱮᱰ ᱮᱢ ᱮᱢ ᱫᱟ ᱡᱮ ᱱᱚᱰᱮ ᱡᱚᱵ ᱧᱟᱢᱚᱜ ᱠᱟᱱᱟ, ᱵᱟᱝ ᱧᱟᱢᱚᱜ ᱠᱟᱱᱟ, ᱤᱱᱴᱟᱨᱱᱥᱤᱯ, ᱱᱚᱣᱟ ᱠᱟᱹᱢᱤ ᱮᱢ ᱞᱟᱹᱜᱤᱫ, ᱚᱱᱟ ᱠᱷᱟᱱ ᱫᱚ ᱱᱚᱣᱟ ᱫᱷᱟᱨᱮ, "Yes, my ads promote one of the following", ᱱᱚᱣᱟ ᱠᱟᱹᱴᱤᱡ ᱯᱟᱲᱦᱟᱣ ᱞᱮᱠᱷᱟᱱ ᱜᱮ ᱵᱩᱡᱽ ᱟᱯᱮ᱾ ᱵᱟᱠᱷᱟᱱ ᱴᱨᱟᱱᱥᱞᱮᱴ, ᱜᱩᱜᱩᱞ ᱴᱨᱟᱱᱥᱞᱮᱴ ᱤᱭᱩᱡᱽ ᱯᱮ᱾ ᱡᱩᱫᱤ ᱵᱟᱝ ᱠᱟᱱᱟ, ᱥᱟᱵ ᱢᱮ ᱥᱨᱤᱠᱟᱱᱛᱚ ᱢᱤᱫᱴᱟᱝ ᱢᱳᱵᱟᱭᱤᱞ ᱥᱴᱳᱨ ᱮ ᱳᱯᱮᱱ ᱠᱟᱫᱟᱭ, ᱚᱱᱟ ᱨᱮᱱᱟᱜ ᱮᱰ ᱵᱚᱱ ᱮᱢ ᱫᱟ ᱛᱚ, ᱛᱟᱦᱚᱞᱮ ᱚᱱᱟ ᱠᱚᱫᱚ ᱵᱟᱝ ᱠᱟᱱᱟ, ᱡᱚᱵ ᱴᱚᱵ ᱫᱚ ᱵᱟᱝ ᱮᱢ ᱫᱟᱭ, ᱛᱟᱦᱚᱞᱮ ᱱᱳ᱾ ᱦᱟᱣᱥᱤᱝ, ᱟᱢ ᱠᱤ ᱞᱮᱱᱰ ᱟᱠᱷᱨᱤᱧ, ᱦᱳᱢ ᱤᱱᱥᱩᱨᱮᱱᱥ, ᱡᱟᱭᱜᱟ ᱟᱠᱷᱨᱤᱧ, ᱯᱨᱚᱯᱟᱨᱴᱤ ᱟᱠᱷᱨᱤᱧ, ᱡᱟᱦᱟᱸ ᱜᱳᱯᱤᱱᱟᱛᱷ ᱮ ᱠᱚᱨᱟᱣ ᱜᱮᱭᱟᱭ, ᱚᱱᱟ ᱠᱷᱟᱱ ᱫᱚ ᱱᱚᱣᱟ ᱦᱩᱭᱩᱜᱼᱟ, ᱤᱭᱮᱥ, ᱟᱨ ᱵᱟᱠᱷᱟᱱ ᱫᱚ ᱱᱳ ᱜᱚᱜ ᱠᱟᱜ ᱢᱮ᱾ ᱟᱢ ᱠᱤ ᱡᱟᱦᱟᱸ ᱵᱷᱳᱴ, ᱤᱞᱮᱠᱥᱮᱱ ᱨᱮᱱᱟᱜ ᱦᱟᱱᱮ ᱢᱤᱫ ᱫᱤᱱ ᱠᱞᱟᱥ ᱨᱮᱱᱟᱜ ᱯᱳᱭᱞᱳ ᱨᱮᱜᱮᱧ ᱞᱟᱹᱭ ᱠᱟᱜ ᱯᱮᱭᱟ ᱡᱮ ᱵᱤᱡᱮᱯᱤ ᱪᱮᱠᱟ ᱮᱰ ᱠᱚ ᱪᱟᱞᱟᱣ ᱮᱫᱟ ᱤᱭᱟᱹᱨᱮ, ᱡᱷᱟᱲᱠᱷᱚᱸᱰ ᱨᱮ ᱧᱮᱞ ᱠᱮᱫᱟ ᱯᱮ? ᱡᱷᱟᱲᱠᱷᱚᱸᱰ᱾ ᱦᱳᱭ, ᱦᱳᱭ᱾ ᱛᱚ ᱡᱩᱫᱤ ᱚᱱᱟ ᱤᱞᱮᱠᱥᱮᱱ ᱨᱮᱱᱟᱜ ᱤᱭᱟᱹ ᱯᱨᱚᱢᱳᱴ ᱟᱯᱮ, ᱛᱟᱦᱚᱞᱮ ᱱᱚᱣᱟ ᱤᱭᱮᱥ ᱯᱮ᱾ ᱩᱱᱠᱩ ᱫᱚ ᱠᱤᱱᱛᱩ ᱮᱣᱟᱨᱱᱮᱥ ᱮᱰ ᱜᱮᱠᱚ ᱮᱢ ᱠᱟᱫᱟ, ᱱᱚᱣᱟᱴᱟᱜ ᱮᱰ ᱜᱮ ᱮᱣᱟᱨᱱᱮᱥ᱾ ᱩᱱᱠᱩ ᱫᱚ ᱪᱮᱫ ᱦᱚᱸ ᱥᱮᱞ ᱨᱮᱱᱟᱜ ᱦᱚᱸ ᱵᱟᱹᱱᱩᱜ ᱛᱟᱠᱚᱣᱟ, ᱢᱟᱱᱮ ᱤᱱᱥᱴᱚᱞ ᱦᱚᱪᱚ ᱨᱮᱱᱟᱜ ᱦᱚᱸ ᱵᱮᱯᱟᱨ ᱵᱟᱹᱱᱩᱜᱼᱟ, ᱳᱭᱮᱵᱥᱟᱭᱤᱴ ᱵᱷᱤᱡᱤᱴ ᱨᱮᱱᱟᱜ ᱦᱚᱸ ᱵᱮᱯᱟᱨ ᱵᱟᱹᱱᱩᱜᱼᱟ᱾ ᱥᱩᱫᱷᱩ ᱠᱚ ᱵᱟᱲᱟᱭ ᱦᱚᱪᱚᱭᱮᱫᱟ ᱡᱮ ᱦᱮᱢᱚᱱᱛᱚ ᱥᱚᱨᱠᱟᱨ ᱵᱟᱹᱲᱤᱡ ᱟᱭ, ᱦᱮᱸ ᱥᱮ? ᱚᱱᱟ ᱠᱚᱜᱮ ᱮᱰ ᱛᱟᱦᱮᱸ ᱠᱟᱱᱟ, ᱧᱮᱞ ᱠᱮᱫᱟ ᱯᱮ᱾ ᱛᱚ ᱚᱱᱟ ᱫᱚ ᱮᱣᱟᱨᱱᱮᱥ ᱠᱟᱱᱟ, ᱢᱟᱱᱮ ᱮᱣᱟᱨᱱᱮᱥ ᱢᱟᱱᱮ ᱨᱤᱪ, ᱵᱷᱤᱰᱤᱭᱳ ᱨᱮ ᱵᱷᱤᱭᱩ ᱟᱹᱜᱩ, ᱦᱚᱲ ᱵᱩᱡᱷᱟᱹᱣ᱾ ᱠᱞᱤᱭᱟᱨᱚᱜ ᱠᱟᱱᱟ ᱠᱟᱹᱴᱤᱡ ᱠᱟᱹᱴᱤᱡ? ᱦᱳᱭ ᱫᱟᱫᱟ᱾ ᱦᱳᱭ, ᱦᱳᱭ᱾ ᱮᱱᱠᱷᱟᱱ ᱫᱚ ᱟᱪᱪᱷᱟ ᱫᱟᱫᱟ, ᱢᱤᱫᱴᱮᱡ ᱛᱷᱚᱲᱟᱧ ᱠᱩᱞᱤ ᱠᱟᱜ ᱞᱮᱜᱮ, ᱡᱮ ᱚᱱᱟ ᱟᱣᱮᱨᱱᱮᱥ ᱛᱮᱦᱚᱸ ᱟᱨ ᱡᱮᱴᱟ ᱨᱤᱭᱮᱞ ᱮᱰ ᱦᱮᱱᱟᱜᱼᱟ, ᱚᱱᱟ ᱵᱟᱱᱟᱨ ᱛᱮᱜᱮ ᱛᱚ ᱪᱟᱨᱡᱽ ᱞᱟᱜᱟᱜᱼᱟ ᱛᱚ? ᱪᱟᱨᱡᱽ ᱫᱚ ᱡᱷᱚᱛᱚ ᱛᱮᱜᱮ ᱞᱟᱜᱟᱜᱼᱟ᱾ ᱟᱢ ᱪᱟᱨᱡᱽ ᱫᱚ ᱱᱚᱣᱟ ᱠᱷᱟᱹᱛᱤᱨ ᱛᱮ ᱞᱟᱜᱟᱜᱼᱟ ᱡᱮ ᱡᱟᱦᱟᱸᱭ ᱠᱷᱩᱥᱤᱢ ᱴᱟᱨᱜᱮᱴ ᱫᱟᱲᱮᱭᱟᱠᱚ ᱠᱟᱱᱟ ᱱᱚᱰᱮ᱾ ᱟᱢ ᱫᱚ ᱟᱢᱨᱮᱱ ᱯᱷᱚᱞᱳᱣᱟᱨ ᱜᱮ ᱦᱩᱭ ᱦᱩᱭᱩᱜᱼᱟ ᱚᱱᱠᱟ ᱫᱚ ᱵᱟᱝ, ᱡᱷᱚᱛᱚ ᱦᱚᱲ ᱜᱮᱢ ᱴᱟᱨᱜᱮᱴ ᱫᱟᱲᱮᱭᱟᱠᱚᱣᱟ᱾ ᱟᱫᱚ ᱟᱯᱮ ᱛᱚ 1000 ᱠᱟᱛᱮ ᱯᱮ ᱧᱟᱢᱟ, ᱡᱟᱦᱟᱸᱭ 5000 ᱯᱮ ᱯᱮ ᱠᱮᱫᱟ, 1000 ᱠᱟᱛᱮ ᱟᱯᱮᱭᱟᱜ ᱮᱠᱟᱣᱩᱱᱴ ᱨᱮ ᱛᱚ ᱮᱰ ᱮᱠᱟᱣᱩᱱᱴ ᱨᱮᱫᱚ ᱮᱰ ᱦᱩᱭᱩᱜᱼᱟ᱾ ᱵᱟᱠᱤ ᱟᱥᱚᱞᱮ ᱡᱩᱫᱤ ᱱᱚᱣᱟ ᱧᱮᱞ ᱞᱮᱠᱷᱟᱱ ᱥᱨᱤᱠᱟᱱᱛᱚ, ᱢᱤᱫᱴᱟᱝ ᱫᱚ ᱢᱤᱭᱩᱴ ᱛᱟᱢ, ᱟᱢ ᱫᱚ ᱯᱷᱳᱱ ᱨᱮᱦᱚᱸᱢ ᱡᱚᱭᱮᱱ ᱠᱟᱫᱟ ᱟᱨ ᱢᱚᱱᱮ ᱦᱚᱭ ᱤᱭᱟᱹ ᱨᱮᱦᱚᱸ, ᱦᱮᱸ ᱵᱟᱝ, ᱞᱮᱯᱴᱚᱯ ᱨᱮᱦᱚᱸ᱾ ᱢᱤᱫᱴᱟᱝ ᱢᱤᱭᱩᱴ ᱢᱮ, ᱛᱟᱦᱚᱞᱮ ᱠᱞᱤᱭᱟᱨ ᱟᱸᱡᱚᱢᱚᱜᱼᱟ᱾ ᱞᱮᱯᱴᱚᱯ ᱨᱮ ᱫᱚ ᱢᱤᱭᱩᱴ ᱜᱮ ᱛᱤᱧᱟ᱾ ᱛᱚ ᱢᱮᱱᱫᱟᱹᱧ ᱟᱥᱚᱞᱮ ᱱᱚᱣᱟ ᱫᱚ ᱦᱩᱭᱩᱜ ᱠᱟᱱᱟ ᱡᱮ ᱟᱞᱟᱫᱟ ᱟᱞᱟᱫᱟ᱾ ᱟᱸᱡᱚᱢ ᱢᱮ ᱥᱨᱤᱠᱟᱱᱛᱚ, ᱢᱤᱭᱩᱴ ᱦᱚᱸ ᱢᱤᱭᱩᱴ ᱢᱮ ᱟᱨ ᱞᱮᱯᱴᱚᱯ ᱨᱮᱱᱟᱜ ᱤᱭᱟᱹ ᱦᱚᱸ, ᱥᱯᱤᱠᱟᱨ ᱨᱮᱱᱟᱜ ᱥᱟᱣᱩᱱᱰ ᱦᱚᱸ ᱮᱠᱫᱚᱢ ᱢᱤᱭᱩᱴ ᱠᱟᱜ ᱢᱮ᱾ ᱟᱪᱪᱷᱟ, ᱱᱤᱛᱚᱜ ᱴᱷᱤᱠ ᱜᱮᱭᱟ? ᱱᱤᱛᱚᱜ ᱫᱚ ᱴᱷᱤᱠᱚᱜᱼᱟ᱾ ᱱᱤᱛᱚᱜ ᱴᱷᱤᱠ ᱜᱮᱭᱟ ᱠᱤ? ᱦᱮᱸ, ᱴᱷᱤᱠ ᱜᱮᱭᱟ ᱱᱤᱛᱚᱜ ᱫᱚ᱾ ᱟᱪᱪᱷᱟ, ᱦᱮᱸ, ᱛᱚ ᱟᱥᱚᱞᱮ ᱱᱚᱣᱟ ᱫᱚ ᱦᱩᱭᱩᱜ ᱠᱟᱱᱟ ᱡᱮ ᱢᱮᱱᱛᱮ ᱮᱰᱥ, ᱢᱟᱱᱮ ᱮᱰᱥ ᱟᱢ ᱪᱮᱫ ᱤᱫᱤ ᱠᱟᱛᱮᱢ ᱠᱚᱨᱟᱣᱮᱫ ᱠᱟᱱᱟ? ᱦᱳᱭ᱾ ᱢᱟᱱᱮ ᱟᱢ ᱥᱩᱫᱷᱩ ᱩᱫᱩᱜ ᱥᱟᱱᱟᱭᱮᱫ ᱢᱮᱭᱟ, ᱥᱮᱞ ᱥᱟᱱᱟᱭᱮᱫ ᱢᱮᱭᱟ? ᱢᱟᱱᱮ ᱥᱚᱵ ᱟᱞᱟᱫᱟ ᱟᱞᱟᱫᱟ ᱠᱮᱴᱟᱜᱚᱨᱤ᱾ ᱴᱷᱤᱠ᱾ ᱴᱷᱤᱠ᱾ ᱥᱮᱞ ᱨᱮᱱᱟᱜ ᱨᱮᱫᱚ ᱟᱹᱣᱨᱤ ᱵᱚᱱ ᱪᱟᱞᱟᱜᱼᱟ ᱱᱤᱛᱚᱜ ᱫᱚ, ᱦᱮᱸ ᱥᱮ? ᱱᱚᱣᱟ ᱫᱚ ᱥᱩᱫᱷᱩ ᱩᱫᱩᱜ ᱨᱮᱱᱟᱜ, ᱮᱣᱟᱨᱱᱮᱥ ᱨᱮᱱᱟᱜ᱾ ᱮᱣᱟᱨᱱᱮᱥ ᱫᱚ ᱩᱫᱩᱜ, ᱱᱚᱣᱟ ᱫᱚ ᱥᱮᱞ ᱞᱟᱹᱜᱤᱫ ᱫᱚ ᱵᱟᱝ᱾ ᱛᱚ ᱚᱱᱟ ᱵᱷᱤᱛᱤᱨ ᱨᱮ ᱚᱱᱟ ᱠᱮᱴᱟᱜᱚᱨᱤ ᱠᱚ ᱠᱟᱹᱴᱤᱡ ᱥᱤᱞᱮᱠᱴ ᱦᱩᱭᱩᱜ ᱛᱟᱢᱟ, ᱡᱮᱦᱮᱛᱩ ᱤᱞᱮᱠᱥᱚᱱ ᱨᱮᱱᱟᱜ ᱵᱟᱝ ᱠᱟᱱᱟ, ᱚᱱᱟ ᱫᱚ ᱤᱭᱮᱥ ᱫᱚ ᱵᱟᱝ, ᱱᱤᱭᱟᱹ ᱫᱚ ᱱᱳ ᱜᱚᱫ ᱠᱟᱜ ᱢᱮ᱾ ᱤᱱᱟᱹ ᱛᱟᱭᱚᱢ ᱱᱮᱠᱥᱴ, ᱨᱤᱵᱷᱤᱭᱩ ᱰᱟᱱ, ᱦᱩᱭᱱᱟ᱾ ᱤᱱᱟᱹ ᱛᱟᱭᱚᱢ ᱱᱤᱭᱟᱹ ᱫᱚ ᱪᱮᱫ ᱦᱚᱸ ᱪᱤᱠᱟᱹ ᱵᱟᱝ ᱦᱩᱭᱩᱜᱼᱟ᱾ ᱱᱚᱣᱟ ᱚᱯᱥᱮᱱ ᱠᱚ ᱧᱮᱞ ᱠᱟᱛᱮ ᱟᱞᱚ ᱯᱮ ᱠᱚᱱᱯᱷᱤᱭᱩᱡᱚᱜᱼᱟ, ᱦᱮᱸ ᱥᱮ? ᱱᱚᱣᱟ ᱠᱚ ᱱᱮᱠᱥᱴ ᱜᱚᱫ ᱠᱟᱜ ᱯᱮ᱾ ᱱᱤᱭᱟᱹ ᱫᱚ ᱥᱨᱤᱠᱟᱱᱛᱚᱣᱟᱜ ᱢᱤᱫᱴᱟᱝ ᱫᱚᱠᱟᱱ ᱳᱯᱮᱱᱚᱜ ᱠᱟᱱᱟ, ᱯᱷᱳᱱ ᱫᱚᱠᱟᱱ, ᱚᱱᱟ ᱨᱮᱱᱟᱜ ᱮᱰ ᱵᱚᱱ ᱮᱢ ᱮᱫᱟ ᱛᱚ, ᱛᱟᱦᱚᱞᱮ ᱚᱱᱠᱟ ᱜᱮᱵᱚᱱ ᱠᱚᱨᱟᱣ ᱞᱟᱜᱼᱟ᱾ ᱱᱚᱰᱮ ᱮᱰ ᱨᱮᱱᱟᱜ ᱧᱩᱛᱩᱢ ᱵᱚᱱ ᱮᱢᱟ, ᱱᱚᱣᱟ ᱫᱚ ᱚᱠᱚᱭ ᱦᱚᱸ ᱵᱟᱠᱚ ᱧᱮᱞᱟ, ᱱᱚᱣᱟ ᱫᱚ ᱟᱯᱮ ᱵᱷᱤᱛᱤᱨ ᱨᱮ ᱢᱚᱱᱤᱴᱚᱨ ᱞᱟᱹᱜᱤᱫ, ᱧᱮᱞ ᱞᱟᱹᱜᱤᱫ᱾ ᱱᱚᱣᱟ ᱨᱮᱫᱚ ᱡᱟᱦᱟᱱᱟᱜ ᱜᱮ ᱧᱩᱛᱩᱢ ᱯᱮ ᱮᱢ ᱫᱟᱲᱮᱭᱟᱜᱼᱟ᱾ ᱤᱧ ᱫᱚ ᱧᱩᱛᱩᱢᱤᱧ ᱮᱢ ᱮᱫᱟ ᱯᱷᱳᱱ ᱫᱚᱠᱟᱱ ᱮᱰ᱾ ᱤᱱᱟᱹ ᱛᱟᱭᱚᱢ ᱚᱠᱟ ᱯᱮᱡᱽ ᱠᱷᱚᱱ, ᱯᱳᱭᱞᱳ ᱨᱮᱜᱮ ᱞᱟᱹᱭ ᱞᱮᱫ ᱟᱹᱧ ᱡᱮ ᱢᱤᱫᱴᱟᱝ ᱯᱮᱡᱽ ᱥᱤᱞᱮᱠᱴ ᱦᱩᱭᱩᱜ ᱛᱟᱯᱮᱭᱟ᱾ ᱚᱠᱟ ᱯᱮᱡᱽ ᱠᱷᱚᱱ ᱮᱰ ᱯᱮ ᱮᱢᱟ᱾ ᱱᱚᱰᱮ ᱯᱮᱡᱽ, ᱯᱷᱮᱥᱵᱩᱠ ᱯᱮᱡᱽ ᱥᱤᱞᱮᱠᱴ ᱜᱟᱱᱚᱜᱼᱟ᱾ ᱦᱳᱭ, ᱯᱷᱮᱥᱵᱩᱠ ᱯᱮᱡᱽ, ᱱᱚᱣᱟ ᱫᱚ ᱚᱞ ᱤᱛᱩᱱ ᱦᱤᱡᱩᱜ ᱠᱟᱱᱟ᱾ ᱡᱟᱦᱟᱸ ᱨᱮᱱᱟᱜ ᱜᱮ ᱮᱰᱢᱤᱱ ᱢᱮᱱᱟᱜ ᱯᱮᱭᱟ, ᱚᱱᱟ ᱡᱷᱚᱛᱚ ᱦᱤᱡᱩᱜᱼᱟ ᱱᱚᱰᱮ᱾ ᱱᱚᱣᱟ ᱠᱚ ᱡᱷᱚᱛᱚ ᱜᱮ ᱯᱮᱡᱽ ᱠᱟᱱᱟ, ᱡᱷᱚᱛᱚ ᱜᱮ ᱯᱮᱡᱽ ᱠᱟᱱᱟ᱾ ᱟᱫᱚ ᱟᱯᱮ ᱥᱤᱞᱮᱠᱴ ᱯᱮ᱾ ᱥᱟᱵ ᱠᱟᱜ ᱢᱮ ᱱᱚᱣᱟᱴᱟᱜ ᱯᱮᱡᱽ, ᱱᱚᱣᱟ ᱫᱚ ᱥᱨᱤᱠᱟᱱᱛᱚᱣᱟᱜ ᱯᱮᱡᱽ ᱠᱟᱱᱟ, ᱚᱱᱟ ᱥᱤᱞᱮᱠᱴ ᱠᱮᱫᱟᱭ᱾ ᱟᱫᱚ ᱱᱚᱰᱮ ᱟᱯᱮ ᱱᱚᱰᱮ ᱥᱤᱞᱮᱠᱴ ᱦᱩᱭᱩᱜ ᱛᱟᱯᱮᱭᱟ ᱵᱟᱡᱮᱴ, ᱰᱮᱞᱤ ᱵᱟᱡᱮᱴ, ᱱᱚᱜᱼᱚᱭ ᱞᱟᱛᱟᱨ ᱨᱮ᱾ ᱚᱱᱟᱴᱟᱜ ᱫᱚ ᱠᱚᱥᱴ ᱯᱟᱨ ᱨᱮᱡᱟᱞᱴ, ᱨᱮᱡᱟᱞᱴ ᱫᱚ ᱫᱚᱨᱠᱟᱨ ᱵᱟᱹᱱᱩᱜᱼᱟ, ᱱᱚᱣᱟ ᱫᱚ ᱚᱯᱥᱚᱱᱟᱞ ᱢᱮᱱᱟᱜᱼᱟ ᱥᱮ, ᱚᱯᱥᱚᱱᱟᱞ ᱠᱚᱫᱚ ᱮᱢ ᱵᱟᱝ ᱦᱩᱭᱩᱜᱼᱟ᱾ ᱟᱫᱚ ᱟᱯᱮ ᱛᱤᱱᱟᱹᱜ ᱵᱟᱡᱮᱴ ᱯᱟᱨ ᱰᱮ ᱛᱤᱱᱟᱹᱜ ᱯᱮ ᱠᱷᱚᱨᱚᱪ ᱫᱟᱲᱮᱭᱟᱜᱼᱟ, ᱥᱮᱨᱚᱠᱚᱢ ᱚᱞ ᱦᱩᱭᱩᱜ ᱛᱟᱯᱮᱭᱟ᱾ ᱥᱟᱵ ᱠᱟᱜ ᱢᱮ ᱵᱮᱥᱤ ᱫᱚ ᱵᱟᱝ, 150 ᱴᱟᱠᱟ, 100 ᱴᱟᱠᱟ ᱜᱤᱧ ᱮᱢ ᱮᱫᱟ᱾ 7 ᱰᱮᱡᱽ ᱨᱮ 700 ᱴᱟᱠᱟ ᱠᱷᱚᱨᱚᱪᱚᱜᱼᱟ᱾ 100 ᱴᱟᱠᱟᱧ ᱮᱢ ᱠᱮᱫᱟ ᱰᱮᱞᱤ, ᱦᱮᱸ ᱥᱮ᱾ ᱟᱫᱚ ᱥᱴᱟᱨᱴᱚᱜᱼᱟ, ᱛᱮᱦᱮᱧᱟᱜ ᱰᱮᱴ ᱢᱮᱱᱟᱜᱼᱟ, ᱡᱩᱫᱤ ᱯᱚᱨᱮᱛᱮᱢ ᱮᱢᱟ, ᱜᱟᱯᱟ ᱠᱷᱚᱱ ᱥᱴᱟᱨᱴ ᱠᱷᱟᱱ ᱜᱟᱯᱟ ᱰᱮᱴ ᱮᱢ ᱠᱮᱫᱟᱢ᱾ ᱤᱧ ᱫᱚ ᱱᱤᱛᱚᱜ ᱜᱮ ᱮᱰ ᱮᱦᱚᱵᱟᱹᱧ᱾ ᱱᱤᱭᱟᱹ ᱥᱤᱞᱮᱠᱴ ᱠᱤᱫᱟᱹᱧ᱾ ᱤᱱᱟᱹ ᱛᱟᱭᱚᱢ 100 ᱴᱟᱠᱟ ᱯᱟᱨ ᱰᱮ ᱠᱷᱟᱱ ᱫᱚ ᱛᱤᱱᱟᱹᱜ ᱨᱮᱡᱟᱞᱴ ᱧᱮᱞᱚᱜᱼᱟ, ᱧᱮᱞ ᱯᱮ ᱛᱤᱱᱟᱹᱜ ᱦᱚᱲ ᱴᱷᱮᱱ ᱪᱟᱞᱟᱜᱼᱟ᱾ ᱱᱚᱰᱮ ᱡᱚᱡᱚᱢ ᱫᱷᱟᱨᱮ ᱢᱮᱱᱟᱜᱼᱟ, ᱨᱟᱭᱤᱴ ᱥᱟᱭᱤᱰ, ᱛᱤᱱᱟᱹᱜ ᱦᱚᱲ ᱠᱚ ᱩᱫᱩᱜ ᱮᱫᱟ᱾ 8300 ᱠᱷᱚᱱ 24,000᱾ ᱟᱫᱚ ᱱᱚᱣᱟ ᱨᱮᱱᱟᱜ ᱮᱵᱷᱟᱨᱮᱡᱽ ᱥᱟᱵ ᱠᱟᱜ ᱢᱮ 15,000 ᱥᱟᱵ ᱠᱟᱜ ᱢᱮ᱾ ᱱᱚᱣᱟ ᱫᱚ ᱴᱳᱴᱟᱞ ᱥᱮ ᱯᱟᱨ ᱰᱮ? ᱱᱚᱣᱟ ᱫᱚ ᱯᱟᱨ ᱰᱮ᱾ ᱦᱮᱸ, ᱧᱮᱞ ᱯᱮ, ᱮᱥᱴᱤᱢᱮᱴᱮᱰ ᱰᱮᱞᱤ ᱨᱮᱡᱟᱞᱴ, ᱰᱮᱞᱤ 15,000 ᱦᱚᱲ ᱴᱷᱮᱱ ᱫᱚ ᱪᱟᱞᱟᱜ ᱠᱟᱱ ᱜᱮᱭᱟ, 100 ᱴᱟᱠᱟ ᱠᱷᱚᱨᱚᱪ ᱞᱮᱠᱷᱟᱱ ᱜᱮ᱾ ᱵᱩᱡᱽ ᱫᱟᱲᱮᱭᱟᱜ ᱠᱟᱱᱟ ᱯᱮ ᱱᱤᱭᱟᱹ ᱨᱮᱱᱟᱜ ᱤᱢᱯᱮᱠᱴ? ᱦᱳᱭ ᱫᱟᱫᱟ᱾ ᱡᱟᱥᱴ 100 ᱴᱟᱠᱟ, 100 ᱴᱟᱠᱟ ᱫᱚ ᱠᱷᱩᱵ ᱵᱮᱥᱤ ᱦᱚᱸ ᱵᱟᱝ ᱠᱟᱱᱟ᱾ ᱟᱫᱚ ᱡᱩᱫᱤ ᱟᱫᱚ ᱚᱱᱟ 100 ᱴᱟᱠᱟ ᱨᱮ 15,000 ᱦᱚᱲ ᱴᱷᱮᱱ ᱪᱟᱞᱟᱜ ᱠᱟᱱᱟ, ᱡᱩᱫᱤ ᱚᱯᱷᱟᱨ ᱥᱮᱨᱚᱠᱚᱢ ᱢᱮᱱᱟᱜᱼᱟ, ᱛᱟᱦᱚᱞᱮ ᱚᱸᱰᱮ ᱠᱷᱚᱱ ᱜᱮᱛᱚ ᱟᱢᱟᱜ ᱫᱚᱠᱟᱱ ᱨᱮᱠᱚ ᱦᱤᱡᱩᱜᱼᱟ᱾ ᱚᱱᱟ ᱠᱷᱟᱹᱛᱤᱨ ᱛᱮ ᱯᱳᱭᱞᱳ ᱨᱮᱜᱮ ᱞᱟᱹᱭ ᱦᱩᱭ ᱠᱟᱱᱟ ᱡᱮ ᱯᱨᱚᱰᱟᱠᱴ ᱵᱷᱟᱜᱮ ᱫᱚᱨᱠᱟᱨ, ᱡᱟᱦᱟᱸ ᱱᱚᱨᱢᱟᱞ ᱪᱟᱞᱟᱜ ᱠᱟᱱᱟ ᱢᱟᱨᱠᱮᱴ ᱠᱚᱨᱮ ᱚᱱᱠᱟᱱᱟᱜ ᱫᱚ ᱵᱟᱝ, ᱠᱟᱹᱴᱤᱡ ᱤᱭᱩᱱᱤᱠ᱾ ᱯᱷᱳᱱ ᱫᱚᱠᱟᱱ ᱨᱮᱫᱚ ᱥᱟᱵ ᱯᱮ ᱱᱚᱣᱟ ᱦᱚᱸ ᱚᱯᱷᱟᱨ ᱯᱮ ᱮᱢ ᱫᱟᱲᱮᱭᱟᱜᱼᱟ ᱡᱮ ᱯᱟᱨ ᱰᱮ 10 ᱴᱟᱠᱟ ᱠᱟᱛᱮ ᱮᱢ ᱞᱮᱠᱷᱟᱱ ᱜᱮ ᱟᱭᱯᱷᱳᱱ 16 ᱯᱮ ᱧᱟᱢᱟ, ᱱᱚᱜᱼᱚ ᱱᱚᱝᱠᱟᱱ ᱚᱯᱷᱟᱨ᱾ ᱢᱟᱱᱮ ᱟᱢ ᱫᱚ ᱴᱳᱴᱟᱞ ᱫᱚ ᱱᱚᱰᱮ EMI ᱞᱮᱠᱟ ᱜᱮ ᱦᱩᱭᱩᱜ ᱠᱟᱱᱟ, ᱠᱤᱱᱛᱩ ᱱᱚᱰᱮ ᱫᱚ ᱯᱟᱨ ᱰᱮ᱾ ᱱᱚᱜᱼᱚ ᱱᱚᱝᱠᱟᱱᱟᱜ ᱚᱯᱷᱟᱨ ᱦᱚᱸᱯᱮ ᱮᱢ ᱫᱟᱲᱮᱭᱟᱜᱼᱟ᱾ ᱯᱷᱳᱱ ᱯᱮ ᱛᱮ 100 ᱴᱟᱠᱟ ᱯᱟᱨ ᱰᱮ ᱠᱩᱞᱤᱧ ᱯᱮ, ᱟᱭᱯᱷᱳᱱ 16 ᱢᱮᱠᱥ ᱯᱮ ᱧᱟᱢᱟ᱾ ᱠᱟᱹᱴᱤᱡ ᱩᱭᱦᱟᱹᱨ ᱦᱩᱭᱩᱜ ᱛᱟᱯᱮᱭᱟ᱾ ᱠᱟᱹᱴᱤᱡ ᱵᱩᱡᱷᱟᱹᱜ ᱠᱟᱱᱟ ᱠᱤ ᱥᱮ ᱵᱟᱝ ᱮᱠᱟᱞ ᱜᱮ? ᱦᱮᱸ ᱫᱟ, ᱵᱩᱡᱷᱟᱹᱜ ᱠᱟᱱᱟ᱾ ᱚᱱᱟ ᱚᱯᱷᱟᱨ ᱦᱚᱸ ᱛᱟᱜᱽᱲᱟ ᱚᱯᱷᱟᱨ ᱫᱚᱨᱠᱟᱨ, ᱯᱨᱚᱰᱟᱠᱴ ᱛᱟᱜᱽᱲᱟ ᱫᱚᱨᱠᱟᱨ᱾ ᱟᱨ ᱤᱱᱟᱹ ᱮᱱᱠᱷᱟᱱ ᱜᱮ ᱦᱚᱸᱜᱼᱚᱭ ᱠᱚᱢ ᱴᱟᱠᱟ ᱛᱮᱜᱮ, ᱡᱟᱥᱴ 100 ᱴᱟᱠᱟ ᱛᱮᱜᱮ 15,000 ᱦᱚᱲ ᱯᱟᱨ ᱰᱮ, ᱢᱟᱱᱮ ᱢᱤᱫ ᱥᱚᱯᱛᱟᱦᱚ ᱨᱮᱱᱟᱜ ᱜᱮ ᱦᱤᱥᱟᱹᱵ ᱞᱮᱠᱷᱟᱱ ᱜᱮ 700 ᱴᱟᱠᱟ, 700 ᱴᱟᱠᱟ ᱛᱮ 15 ᱤᱱᱴᱩ 700, ᱯᱨᱟᱭ 1 ᱞᱟᱠᱷ, 1 ᱞᱟᱠᱷ ᱦᱚᱲ ᱴᱷᱮᱱ ᱪᱟᱞᱟᱜ ᱠᱟᱱᱟ 700 ᱴᱟᱠᱟ ᱛᱮ᱾ ᱟᱨ ᱱᱚᱰᱮ ᱫᱚ ᱦᱟᱸᱰᱮ ᱠᱷᱟᱱ ᱫᱚ ᱛᱤᱱᱟᱹᱜ ᱠᱷᱚᱨᱚᱪ ᱠᱚᱜᱼᱟ? ᱴᱨᱟᱰᱤᱥᱚᱱᱟᱞ ᱢᱟᱨᱠᱮᱴᱤᱝ ᱠᱷᱟᱱ ᱫᱚ ᱴᱳᱴᱳ ᱛᱮ, ᱱᱮᱛᱟᱨ ᱪᱮᱠᱟᱛᱮ ᱢᱟᱨᱠᱮᱴᱤᱝ ᱫᱟᱠᱚ? ᱯᱷᱳᱱ ᱫᱚᱠᱟᱱ ᱠᱷᱩᱞᱟᱹᱣ ᱞᱮᱠᱷᱟᱱ ᱴᱳᱴᱳ ᱨᱮ ᱵᱮᱱᱟᱨ ᱠᱚ ᱛᱚᱞ ᱫᱟᱠᱚ ᱟᱨ ᱠᱚ ᱞᱟᱹᱭ ᱟᱠᱚ, ᱟᱹᱪᱩᱨ ᱦᱚᱪᱚᱭᱮᱫ ᱠᱚᱣᱟ, ᱦᱮᱸ ᱥᱮ? ᱦᱳᱭ, ᱦᱳᱭ᱾ ᱟᱫᱚ ᱧᱮᱞ ᱯᱮ, ᱴᱟᱠᱟ ᱵᱚᱱ ᱥᱮᱴ ᱠᱮᱫᱟ ᱚᱠᱟᱨᱮ, ᱵᱩᱡᱽ ᱠᱮᱫᱟ ᱯᱮ? ᱯᱟᱨ ᱰᱮ ᱱᱩᱱᱟᱹᱜ ᱴᱟᱠᱟ᱾ ᱟᱫᱚ ᱱᱚᱰᱮ ᱥᱮᱴ ᱦᱩᱭᱩᱜᱼᱟ ᱚᱠᱚᱭ ᱠᱚᱵᱚᱱ ᱩᱫᱩᱜ ᱟᱠᱚᱣᱟ, ᱞᱳᱠᱮᱥᱚᱱ᱾ ᱱᱤᱛᱚᱜ ᱡᱚᱭᱮᱱ ᱠᱟᱛᱮ ᱞᱟᱵᱷ ᱵᱟᱹᱱᱩᱜᱼᱟ᱾ ᱡᱩᱫᱤ ᱞᱳᱠᱮᱥᱚᱱ ᱧᱮᱞ ᱯᱮ, ᱞᱳᱠᱮᱥᱚᱱ, ᱟᱢᱟᱜ ᱞᱳᱠᱮᱥᱚᱱ ᱫᱚ ᱚᱠᱟᱨᱮ? ᱟᱥᱟᱱᱥᱳᱞ᱾ ᱟᱪᱪᱷᱟ, ᱟᱥᱟᱱᱥᱳᱞ ᱨᱮᱱᱟᱜ ᱚᱠᱟᱨᱮ ᱫᱚᱠᱟᱱ? ᱢᱤᱫᱴᱟᱝ ᱡᱟᱭᱜᱟ ᱞᱟᱹᱭ ᱢᱮ, ᱥᱯᱮᱥᱤᱯᱷᱤᱠ ᱢᱤᱫᱴᱟᱝ ᱡᱟᱭᱜᱟ ᱞᱟᱹᱭ ᱢᱮ, ᱥᱨᱤᱠᱟᱱᱛᱚ᱾ ᱡᱮᱠᱮ ᱱᱚᱜᱚᱨ᱾ ᱡᱮᱠᱮ ᱱᱚᱜᱚᱨ᱾ ᱟᱪᱪᱷᱟ᱾ ᱱᱚᱰᱮ ᱫᱚ ᱡᱩᱫᱤ ᱞᱳᱠᱮᱥᱚᱱ ᱡᱩᱫᱤ ᱵᱟᱝ ᱧᱮᱞᱚᱜᱼᱟ, ᱱᱚᱰᱮ ᱦᱚᱸ ᱱᱚᱝᱠᱟ ᱡᱩᱢ ᱯᱮ ᱟᱨ ᱱᱚᱣᱟ ᱜᱚᱦᱚᱲ ᱤᱫᱤᱭ ᱯᱮ, ᱛᱟᱦᱚᱞᱮ ᱠᱷᱟᱱ ᱜᱮ ᱦᱩᱭᱩᱜᱼᱟ᱾ ᱱᱚᱜᱼᱚ ᱱᱚᱝᱠᱟ ᱡᱩᱢ ᱯᱮ᱾ ᱚᱠᱟ ᱫᱷᱟᱨᱮ ᱢᱮᱱᱟᱜᱼᱟ ᱡᱮᱠᱮ ᱱᱚᱜᱚᱨ ᱫᱚ? ᱵᱟᱱᱯᱩᱨ ᱨᱳᱰ ᱨᱮ ᱠᱤ? ᱟᱪᱪᱷᱟ, ᱡᱟᱦᱟᱸ ᱨᱮᱜᱮ ᱫᱚᱠᱟᱱ ᱢᱮᱱᱟᱜ ᱛᱟᱢᱟ, ᱥᱟᱵ ᱢᱮ ᱱᱚᱰᱮ ᱜᱮ ᱫᱚᱠᱟᱱ ᱢᱮᱱᱟᱜᱼᱟ, ᱚᱱᱟᱧ ᱥᱮᱴ ᱮᱫᱟ᱾ ᱟᱨ ᱠᱟᱹᱴᱤᱡ ᱡᱩᱢ ᱠᱟᱛᱮ ᱱᱚᱰᱮ ᱫᱚᱠᱟᱱ ᱢᱮᱱᱟᱜ ᱛᱟᱢᱟ, ᱰᱨᱚᱯ ᱯᱤᱱ ᱨᱮ ᱠᱞᱤᱠ ᱠᱟᱛᱮ ᱟᱫᱚ ᱡᱟᱦᱟᱸ ᱨᱮᱜᱮ ᱫᱚᱠᱟᱱ ᱚᱸᱰᱮᱢ ᱥᱤᱞᱮᱠᱴ ᱠᱮᱫᱟ᱾ ᱴᱷᱤᱠ, ᱴᱷᱤᱠ᱾ ᱚᱱᱠᱟ ᱥᱤᱞᱮᱠᱴ ᱠᱟᱛᱮ ᱢᱚᱴᱟᱢᱩᱴᱤ ᱟᱢᱟᱜ ᱫᱚᱠᱟᱱ ᱠᱷᱚᱱ ᱚᱸᱰᱮ ᱫᱚ ᱡᱮᱦᱮᱛᱩ ᱯᱷᱳᱱ ᱫᱚᱠᱟᱱ ᱠᱟᱱᱟ, ᱯᱷᱳᱱ ᱫᱚᱠᱟᱱ ᱫᱚ ᱤᱭᱩᱱᱤᱠ ᱫᱚ ᱵᱟᱝ, ᱚᱱᱟ ᱥᱩᱨ ᱠᱚᱨᱮ ᱟᱨᱚ ᱦᱚᱸ ᱯᱷᱳᱱ ᱫᱚᱠᱟᱱ ᱛᱟᱦᱮᱱᱟ ᱥᱮ᱾ ᱛᱚ ᱚᱸᱰᱮ ᱚᱠᱟ ᱛᱤᱱᱟᱹᱜ ᱴᱟ ᱮᱨᱤᱭᱟᱢ ᱠᱚᱵᱷᱟᱨᱟ, ᱱᱟᱰᱮ ᱥᱤᱞᱮᱠᱴ ᱫᱟᱲᱮᱭᱟᱜᱼᱟ᱾ ᱟᱢᱟᱜ ᱫᱚᱠᱟᱱ ᱨᱮᱱᱟᱜ ᱥᱤᱞᱮᱠᱴ ᱠᱮᱫᱟᱢ, ᱤᱱᱟᱹ ᱛᱟᱭᱚᱢ ᱪᱮᱛᱟᱱ ᱨᱮ ᱚᱯᱥᱮᱱ ᱛᱟᱦᱮᱱᱟ ᱛᱤᱱᱟᱹᱜ ᱨᱮᱰᱤᱭᱟᱥ, 16 ᱠᱤᱞᱳᱢᱤᱴᱟᱨ ᱦᱟᱱᱛᱮ ᱱᱟᱛᱮ, ᱚᱱᱟ ᱨᱮᱰᱤᱭᱟᱥ ᱨᱮᱢ ᱤᱭᱟᱹᱭᱟ ᱥᱮ 1 ᱠᱤᱞᱳᱢᱤᱴᱟᱨ, 1 ᱠᱤᱞᱳᱢᱤᱴᱟᱨ ᱠᱷᱟᱱ ᱫᱚ ᱯᱩᱨᱟᱹ ᱥᱯᱮᱥᱤᱯᱷᱤᱠ ᱚᱸᱰᱮᱱ ᱦᱚᱲ ᱜᱮ ᱴᱟᱨᱜᱮᱴᱚᱜᱼᱟ ᱠᱚ ᱮᱠᱫᱚᱢ᱾ ᱚᱸᱰᱮ ᱩᱱᱟᱹᱜ ᱦᱚᱲ ᱫᱚ ᱵᱟᱹᱱᱩᱜ ᱠᱚ ᱠᱷᱟᱹᱛᱤᱨ ᱛᱮ, ᱚᱱᱟ 1 ᱠᱤᱞᱳᱢᱤᱴᱟᱨ ᱵᱷᱤᱛᱤᱨ ᱨᱮ ᱩᱱᱟᱹᱜ ᱦᱚᱲ ᱯᱷᱮᱥᱵᱩᱠ ᱨᱮ ᱮᱠᱴᱤᱵᱷ ᱵᱟᱹᱱᱩᱜ ᱠᱚ ᱠᱷᱟᱹᱛᱤᱨ ᱛᱮ ᱱᱚᱰᱮ ᱧᱮᱞ ᱯᱮ ᱨᱤᱪ ᱠᱚᱢ ᱱᱟ, ᱠᱚᱢ ᱱᱟ ᱛᱚ? ᱦᱳᱭ ᱫᱟᱫᱟ᱾ ᱚᱸᱰᱮ ᱩᱱᱟᱹᱜ ᱦᱚᱲ ᱜᱮ ᱵᱟᱹᱱᱩᱜ ᱠᱚᱣᱟ᱾ 100 ᱴᱟᱠᱟ ᱠᱷᱚᱨᱚᱪ ᱠᱟᱛᱮ ᱦᱚᱸ ᱞᱟᱵᱷ ᱵᱟᱹᱱᱩᱜᱼᱟ ᱱᱚᱰᱮ ᱫᱚ᱾ ᱟᱨ 1 ᱠᱤᱞᱳᱢᱤᱴᱟᱨ ᱵᱟᱫ ᱠᱟᱛᱮ ᱚᱱᱟ ᱠᱟᱹᱴᱤᱡ ᱵᱟᱹᱲᱛᱤ ᱤᱫᱤᱧ, ᱫᱚᱠᱟᱱ ᱠᱷᱚᱱ 7-8 ᱠᱤᱞᱳᱢᱤᱴᱟᱨ ᱜᱤᱧ ᱫᱚᱦᱚᱭᱮᱫᱟ᱾ ᱚᱱᱟ 8 ᱠᱤᱞᱳᱢᱤᱴᱟᱨ ᱠᱚᱵᱷᱟᱨᱚᱜᱼᱟ᱾ ᱥᱩᱫᱷᱩ ᱚᱸᱰᱮᱱ ᱦᱚᱲ ᱜᱮ ᱮᱰ ᱪᱟᱞᱟᱣ ᱠᱚᱣᱟ, ᱮᱴᱟᱜ ᱡᱟᱭᱜᱟ ᱨᱮᱱ ᱫᱚ᱾ ᱤᱧᱟᱹᱜ ᱚᱲᱟᱜ ᱫᱚ ᱦᱟᱣᱲᱟ ᱨᱮ ᱥᱟᱵ ᱠᱟᱜ ᱯᱮ, ᱟᱨ ᱟᱥᱟᱱᱥᱳᱞ ᱨᱮᱱᱟᱜ ᱫᱚᱠᱟᱱ ᱨᱮᱱᱟᱜ ᱮᱰ ᱧᱮᱞ ᱠᱟᱛᱮ ᱠᱤ ᱠᱳᱱᱳ ᱞᱟᱵᱷ ᱦᱩᱭᱩᱜ ᱛᱤᱧᱟᱹ? ᱵᱟᱝᱜᱮ, ᱵᱟᱝᱜᱮ᱾ ᱵᱟᱝᱜᱮ᱾ ᱟᱪᱪᱷᱟ, ᱵᱟᱝ ᱟᱸᱡᱚᱢᱚᱜ ᱠᱟᱱᱟ, ᱵᱟᱝ ᱟᱸᱡᱚᱢᱚᱜ ᱠᱟᱱᱟ᱾ ᱚᱠᱚᱭ ᱞᱟᱹᱭ ᱫᱟᱭ? ᱟᱸᱡᱚᱢ ᱜᱮ ᱵᱟᱝ ᱟᱸᱡᱚᱢ ᱮᱱᱟ᱾ ᱵᱟᱝ, ᱵᱟᱝ, ᱮᱠᱟᱞ ᱜᱮ ᱵᱟᱝ ᱟᱸᱡᱚᱢᱚᱜ ᱠᱟᱱᱟ᱾ ᱟᱸᱡᱚᱢ ᱫᱟᱯᱮ? ᱵᱟᱝ ᱟᱸᱡᱚᱢᱚᱜ ᱠᱟᱱᱟ᱾ ᱱᱤᱛᱚᱜ ᱫᱚ ᱵᱟᱝ ᱟᱸᱡᱚᱢᱚᱜ ᱠᱟᱱᱟ ᱫᱟᱫᱟ, ᱵᱟᱝ ᱟᱸᱡᱚᱢᱚᱜ ᱠᱟᱱᱟ᱾ ᱵᱟᱝᱜᱮ, ᱵᱟᱝᱜᱮ᱾ ᱢᱟ ᱯᱷᱤᱠᱥ ᱛᱟᱢ, ᱟᱨ ᱪᱮᱫ ᱮᱢ ᱞᱟᱹᱭ ᱫᱟ ᱞᱟᱹᱭ ᱢᱮ᱾ Hello, hello. ᱟᱸᱡᱚᱢᱚᱜ ᱠᱟᱱᱟ, ᱠᱟᱹᱴᱤᱡ ᱠᱟᱹᱴᱤᱡ ᱮᱠᱳᱜ ᱠᱟᱱᱟ᱾ ᱮᱠᱳᱜ ᱠᱟᱱᱟ ᱫᱚ᱾ ᱦᱮᱸ, ᱱᱤᱛᱚᱜ ᱟᱸᱡᱚᱢᱚᱜ ᱠᱟᱱᱟ? ᱦᱮᱸ, ᱴᱷᱤᱠ ᱜᱮᱭᱟ᱾ ᱞᱟᱹᱭ ᱢᱮ ᱟᱫᱚ᱾ ᱦᱮᱸ᱾ ᱟᱪᱪᱷᱟ, ᱤᱧᱤᱧ ᱢᱮᱱᱮᱫ ᱠᱟᱱ ᱛᱟᱦᱮᱱᱟ ᱡᱮ ᱤᱧᱟᱹᱜ ᱡᱩᱫᱤ ᱮᱛᱚ ᱤᱧ 40 ᱠᱤᱞᱳᱢᱤᱴᱟᱨ ᱢᱤᱫᱴᱮᱡ, ᱦᱳᱭ᱾ ᱵᱟᱝ ᱵᱩᱡᱷᱟᱹᱜ ᱠᱟᱱᱟ᱾ ᱠᱟᱹᱴᱤᱡ ᱦᱚᱸ ᱵᱟᱭ ᱟᱸᱡᱚᱢ ᱴᱷᱤᱠᱟᱹᱜ ᱠᱟᱱᱟ, ᱵᱟᱭ ᱟᱸᱡᱚᱢ ᱴᱷᱤᱠᱟᱹᱜ ᱠᱟᱱᱟ, ᱠᱟᱴ ᱠᱟᱴ ᱟᱸᱡᱚᱢᱚᱜ ᱠᱟᱱᱟ᱾ ᱮᱠᱟᱞ ᱜᱮ ᱵᱟᱝ ᱟᱸᱡᱚᱢᱚᱜ ᱠᱟᱱᱟ᱾ ᱡᱟᱦᱟᱸᱭ ᱠᱚ ᱵᱩᱡᱽ ᱠᱮᱫ ᱠᱷᱟᱱ ᱫᱚ ᱞᱟᱹᱭ ᱯᱮ, ᱚᱱᱟ ᱨᱮᱱᱟᱜ ᱟᱱᱥᱟᱨ ᱤᱧ ᱮᱢ ᱮᱫᱟ᱾ ᱪᱮᱫ ᱞᱟᱹᱭ ᱦᱚᱪᱚᱭᱮᱫᱟᱹᱧ? ᱪᱮᱴ ᱨᱮ ᱵᱟᱠᱷᱟᱱ ᱚᱞ ᱢᱮᱥᱮ ᱞᱚᱜᱚᱱ᱾ ᱟᱨ ᱵᱟᱠᱷᱟᱡ ᱡᱟᱦᱟᱸᱭ ᱠᱚᱣᱟᱜ ᱠᱚᱥᱪᱮᱱ ᱢᱮᱱᱟᱜ ᱠᱷᱟᱱ ᱚᱱᱛᱮ ᱜᱮ ᱞᱟᱹᱭ ᱦᱟᱛᱟᱲ ᱯᱮ, ᱡᱟᱦᱟᱸᱭ ᱠᱚᱣᱟᱜ ᱞᱟᱹᱭ ᱨᱮᱱᱟᱜ ᱢᱮᱱᱟᱜ ᱛᱟᱯᱮᱭᱟ᱾ ᱵᱩᱡᱷᱟᱹᱣ ᱫᱟᱯᱮ ᱥᱮ ᱵᱟᱝ ᱵᱟᱹᱠᱤ ᱠᱚ? ᱞᱟᱹᱭ ᱯᱮ ᱞᱚᱜᱚᱱ᱾ ᱱᱤᱱᱟᱹᱜ ᱫᱷᱟᱹᱵᱤᱡ ᱵᱩᱡᱽ ᱫᱟᱯᱮ ᱥᱮ ᱵᱟᱝ? ᱦᱳᱭ, ᱦᱳᱭ, ᱵᱩᱡᱷᱟᱹᱣ᱾ ᱦᱮᱸ ᱫᱟᱫᱟ, ᱤᱧ ᱠᱟᱛᱷᱟ ᱞᱤᱧ ᱞᱟᱹᱭᱫᱟ, ᱤᱧ ᱵᱟᱝ ᱡᱚᱭᱮᱱᱚᱜ ᱠᱟᱱ ᱛᱟᱦᱮᱱ ᱛᱮ ᱛᱟᱭᱚᱢ ᱛᱮᱧ ᱡᱚᱭᱮᱱ ᱠᱟᱫᱟ, ᱵᱟᱹᱧ ᱵᱩᱡᱷᱟᱹᱣ ᱫᱟᱲᱮᱭᱟᱫᱟ᱾ ᱯᱳᱭᱞᱳ ᱫᱚ ᱵᱟᱹᱧ ᱟᱸᱡᱚᱢ ᱞᱮᱫᱟ ᱪᱮᱫ ᱞᱟᱹᱭ ᱠᱮᱫᱟ᱾ ᱱᱚᱰᱮ ᱫᱚ ᱮᱰ ᱥᱮᱴᱟᱯ ᱪᱟᱞᱟᱜ ᱠᱟᱱᱟ᱾ ᱯᱷᱮᱥᱵᱩᱠ ᱨᱮ ᱮᱰ ᱮᱢ ᱠᱟᱛᱮ ᱪᱮᱠᱟ ᱠᱟᱛᱮ ᱠᱟᱥᱴᱚᱢᱟᱨ ᱵᱚᱱ ᱟᱹᱜᱩ ᱠᱚᱣᱟ, ᱚᱱᱟ ᱞᱟᱹᱜᱤᱫ᱾ ᱛᱚ ᱟᱢᱫᱟ ᱩᱛᱟᱹᱨ ᱮᱰ ᱢᱮᱱᱟᱜᱼᱟ᱾ ᱥᱮᱞ ᱨᱮᱱᱟᱜ ᱢᱮᱱᱟᱜᱼᱟ, ᱯᱷᱳᱱ ᱢᱟᱱᱮ ᱮᱯ ᱡᱩᱫᱤᱢ ᱵᱮᱱᱟᱣ ᱠᱟᱫᱟ, ᱮᱯ ᱤᱱᱥᱴᱚᱞ ᱦᱚᱪᱚ ᱨᱮᱱᱟᱜ ᱢᱮᱱᱟᱜᱼᱟ, ᱳᱭᱮᱵᱥᱟᱭᱤᱴ ᱡᱩᱫᱤ ᱢᱮᱱᱟᱜᱼᱟ, ᱳᱭᱮᱵᱥᱟᱭᱤᱴ ᱵᱷᱤᱡᱤᱴ ᱨᱮᱱᱟᱜ ᱢᱮᱱᱟᱜᱼᱟ, ᱡᱟᱦᱟᱱᱟᱜ ᱡᱩᱫᱤ ᱯᱨᱚᱰᱟᱠᱴ ᱢᱮᱱᱟᱜ ᱛᱟᱢᱟ, ᱢᱟᱞ ᱢᱮᱴᱮᱨᱤᱭᱟᱞᱥ ᱢᱮᱱᱟᱜ ᱛᱟᱢᱟ, ᱚᱱᱟ ᱨᱮᱱᱟᱜ ᱢᱮᱱᱟᱜᱼᱟ ᱮᱰ ᱥᱮᱴᱟᱯ᱾ ᱟᱨ ᱱᱚᱣᱟ ᱫᱚ ᱠᱟᱱᱟ ᱮᱣᱟᱨᱱᱮᱥ ᱮᱰ ᱠᱚ ᱞᱟᱹᱭᱟ᱾ ᱮᱣᱟᱨᱱᱮᱥ ᱢᱟᱱᱮ ᱟᱢ ᱫᱚ ᱪᱮᱫ ᱦᱚᱸ ᱟᱠᱷᱨᱤᱧ ᱫᱚ ᱵᱟᱢ ᱟᱠᱷᱨᱤᱧ ᱮᱫᱟ, ᱥᱮᱞ ᱫᱚ ᱵᱟᱢ ᱥᱮᱞ ᱮᱫᱟ, ᱥᱩᱫᱷᱩ ᱚᱱᱟ ᱵᱷᱤᱰᱤᱭᱳᱢ ᱩᱫᱩᱜ ᱟᱠᱚ ᱠᱟᱱᱟ, ᱵᱟᱲᱟᱭ ᱦᱚᱪᱚᱭᱮᱫ ᱠᱚᱣᱟᱢ ᱦᱚᱲ ᱟᱢᱟᱜ ᱯᱨᱚᱰᱟᱠᱴ ᱤᱫᱤ ᱠᱟᱛᱮ᱾ ᱛᱚ ᱱᱚᱰᱮ ᱱᱚᱝᱠᱟ ᱠᱚᱨᱟᱣ ᱦᱩᱭ ᱠᱟᱱᱟ᱾ ᱥᱨᱤᱠᱟᱱᱛᱚ ᱵᱚᱭᱦᱟ ᱢᱤᱫᱴᱟᱝ ᱫᱚᱠᱟᱱ ᱢᱮᱱᱟᱜᱼᱟ, ᱯᱷᱳᱱ ᱫᱚᱠᱟᱱ ᱟᱥᱟᱱᱥᱳᱞ ᱨᱮ᱾ ᱱᱟᱣᱟ ᱫᱚᱠᱟᱱ ᱠᱷᱩᱞᱟᱹᱣ ᱫᱟᱭ, ᱵᱷᱟᱜᱮ ᱚᱯᱷᱟᱨ ᱢᱮᱱᱟᱜᱼᱟ᱾ ᱛᱚ ᱚᱱᱟ ᱥᱩᱨ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱩᱱᱠᱩ ᱵᱟᱲᱟᱭ ᱦᱚᱪᱚ ᱠᱚ ᱞᱟᱹᱜᱤᱫ ᱵᱷᱤᱰᱤᱭᱳ ᱛᱷᱨᱩ ᱛᱮ᱾ ᱛᱚ ᱚᱱᱟᱜᱮ ᱥᱮᱴᱟᱯ ᱫᱟᱵᱚᱱ᱾ ᱪᱮᱫ ᱢᱮᱥᱮᱡᱽ ᱪᱮᱴ ᱨᱮ ᱠᱳᱞ ᱠᱟᱫᱟᱭ? ᱚ, ᱥᱨᱤᱠᱟᱱᱛᱚ ᱞᱟᱹᱭᱫᱟᱭ ᱡᱩᱫᱤ ᱦᱚᱴ ᱟᱭᱴᱮᱢ ᱛᱟᱦᱮᱱ ᱛᱟᱭᱟ, ᱡᱩᱫᱤ ᱟᱹᱰᱤ ᱵᱷᱟᱜᱮ ᱯᱨᱚᱰᱟᱠᱴ ᱛᱟᱭ, ᱛᱚ ᱞᱳᱠᱮᱥᱚᱱ 50 ᱠᱤᱞᱳᱢᱤᱴᱟᱨ ᱡᱩᱫᱤ ᱮᱢᱟᱭ, ᱛᱟᱦᱚᱞᱮ ᱯᱨᱚᱯᱷᱤᱴ ᱥᱮ ᱞᱚᱥ ᱦᱩᱭᱩᱜ ᱛᱟᱭᱟ? ᱢᱟᱥᱮ ᱵᱟᱹᱠᱤ ᱠᱚ ᱮᱠᱡᱟᱢᱯᱮᱞ, ᱢᱟᱱᱮ ᱠᱟᱹᱴᱤᱡ ᱞᱟᱹᱭ ᱯᱮ, ᱩᱭᱦᱟᱹᱨ ᱠᱟᱛᱮ ᱞᱟᱹᱭ ᱯᱮᱥᱮ, ᱱᱚᱣᱟ ᱫᱚ ᱪᱮᱫ ᱦᱩᱭᱩᱜᱼᱟ? ᱛᱟᱯᱚᱨ ᱤᱧ ᱫᱩᱧ ᱞᱟᱹᱭᱮᱫ ᱜᱮᱭᱟ, ᱠᱟᱹᱴᱤᱡ ᱵᱚᱦᱚᱜ ᱠᱷᱟᱴᱟᱣ ᱛᱟᱵᱚᱱ᱾ ᱟᱡ ᱴᱷᱮᱱ ᱥᱟᱵ ᱠᱟᱜ ᱯᱮ ᱱᱤᱝᱠᱟᱹᱱ ᱡᱤᱱᱤᱥ ᱢᱮᱱᱟᱜᱼᱟ, ᱢᱟᱱᱮ ᱵᱷᱟᱜᱮ, ᱟᱹᱰᱤ ᱵᱷᱟᱜᱮ ᱡᱤᱱᱤᱥ᱾ ᱛᱚ ᱩᱱᱤ ᱫᱚ 50 ᱠᱤᱞᱳᱢᱤᱴᱟᱨ ᱡᱩᱫᱤ ᱮᱰ ᱮ ᱮᱢᱟᱭ, ᱛᱚ ᱚᱱᱟ ᱞᱟᱹᱜᱤᱫ ᱛᱮ ᱟᱭᱟᱜ ᱯᱨᱚᱯᱷᱤᱴ ᱦᱩᱭᱩᱜᱼᱟ ᱥᱮ ᱞᱚᱥ ᱦᱩᱭᱩᱜᱼᱟ? ᱞᱟᱹᱭ ᱯᱮ, ᱞᱚᱜᱚᱱ ᱞᱟᱹᱭ ᱯᱮ, ᱵᱟᱹᱠᱤ ᱠᱚ ᱠᱟᱹᱴᱤᱡ ᱩᱭᱦᱟᱹᱨ ᱯᱮ ᱟᱨ ᱞᱟᱹᱭ ᱯᱮ᱾ ᱫᱟᱫᱟ, ᱰᱮᱞᱤᱵᱷᱟᱨᱤ ᱫᱚ ᱪᱮᱫ ᱠᱟᱭ ᱮᱢᱟᱭ ᱛᱚᱵᱮ? ᱰᱮᱞᱤᱵᱷᱟᱨᱤ ᱴᱟ ᱵᱟᱲᱟᱭ ᱦᱩᱭᱩᱜᱼᱟ ᱯᱩᱭᱞᱩ᱾ ᱠᱟᱥᱴᱚᱢᱟᱨ ᱪᱮᱫ ᱟᱡ ᱴᱷᱮᱱ ᱦᱮᱡ ᱠᱟᱛᱮ ᱠᱚ ᱤᱫᱤᱭᱟ ᱥᱮ ᱩᱱᱤ ᱟᱡ ᱦᱳᱢ ᱰᱮᱞᱤᱵᱷᱟᱨᱤ ᱮᱢᱟ ᱠᱚᱣᱟᱭ? ᱟᱹᱰᱤ ᱵᱷᱟᱜᱮ, ᱟᱹᱰᱤ ᱵᱷᱟᱜᱮ ᱩᱭᱦᱟᱹᱨ᱾ ᱵᱟᱹᱠᱤ ᱠᱚ ᱞᱟᱹᱭ ᱯᱮ, ᱱᱤᱭᱟᱹ ᱠᱚᱥᱪᱮᱱ ᱜᱮ ᱟᱹᱰᱤ ᱢᱟᱨᱟᱝ ᱡᱤᱱᱤᱥ᱾ ᱵᱟᱹᱠᱤ ᱠᱚ ᱠᱟᱹᱴᱤᱡ ᱩᱭᱦᱟᱹᱨ ᱯᱮᱥᱮ᱾ ᱫᱚᱠᱟᱱ ᱨᱮ ᱦᱮᱸ ᱫᱟᱫᱟ, ᱥᱟᱺᱜᱤᱧ ᱞᱮᱠᱷᱟᱱ ᱫᱚ ᱱᱤᱭᱟᱹ ᱫᱚ ᱞᱚᱥ ᱜᱮ᱾ ᱪᱮᱫ ᱞᱮᱠᱟ? ᱫᱟᱫᱟ, ᱤᱧᱤᱧ ᱞᱟᱹᱭ ᱛᱟᱦᱮᱸ ᱢᱤᱫ ᱦᱚᱲ ᱢᱤᱫ ᱦᱚᱲ ᱞᱟᱹᱭ ᱯᱮ᱾ ᱢᱤᱫ ᱦᱚᱲ ᱢᱤᱫ ᱦᱚᱲ ᱞᱟᱹᱭ ᱯᱮ᱾ ᱨᱚᱵᱤᱱ ᱢᱟᱱᱰᱤ, ᱞᱟᱹᱭ ᱢᱮ᱾ ᱫᱟᱫᱟ, ᱤᱧᱤᱧ ᱞᱟᱹᱭᱫᱟ 50 ᱠᱤᱞᱳᱢᱤᱴᱟᱨ ᱢᱚᱫᱽᱫᱷᱮ ᱡᱩᱫᱤ ᱚᱱᱠᱟᱱᱟᱜ ᱟᱭᱴᱮᱢ ᱨᱮᱱᱟᱜ ᱠᱳᱱᱳ ᱥᱮᱨᱚᱠᱚᱢ ᱫᱚᱠᱟᱱ ᱵᱟᱹᱱᱩᱜᱼᱟ, ᱛᱟᱦᱚᱞᱮ ᱟᱭᱟᱜ ᱯᱨᱚᱯᱷᱤᱴ ᱜᱮ ᱦᱩᱭᱩᱜᱼᱟ, ᱟᱨ ᱵᱟᱝᱠᱷᱟᱱ ᱫᱚ ᱞᱚᱥ ᱜᱮ ᱦᱩᱭᱩᱜᱼᱟ᱾ ᱟᱹᱰᱤ ᱵᱷᱟᱜᱮ, ᱟᱹᱰᱤ ᱵᱷᱟᱜᱮ᱾ ᱵᱟᱹᱠᱤ ᱠᱚ ᱞᱟᱹᱭ ᱯᱮ, ᱱᱚᱝᱠᱟ ᱵᱚᱦᱚᱜ ᱤᱭᱩᱡᱽ ᱛᱟᱯᱮ ᱥᱮ, ᱟᱹᱰᱤ ᱵᱷᱟᱜᱮ᱾ ᱯᱚᱡᱤᱥᱚᱱ ᱢᱟᱱᱮ ᱡᱟᱭᱜᱟ ᱚᱱᱩᱯᱟᱛ ᱚᱱᱟ ᱥᱩᱨ ᱠᱚᱨᱮ ᱪᱮᱫ ᱞᱮᱠᱟ ᱫᱚᱠᱟᱱ ᱢᱮᱱᱟᱜᱼᱟ ᱚᱱᱟ ᱮᱞᱟᱠᱟ ᱠᱚᱨᱮ᱾ ᱴᱷᱤᱠ, ᱴᱷᱤᱠ, ᱴᱷᱤᱠ᱾ ᱚᱱᱟ ᱫᱚ ᱦᱚᱲ ᱰᱤᱥᱴᱮᱱᱥ ᱠᱚ ᱧᱮᱞᱟ ᱡᱮ ᱤᱱᱟᱹᱜ ᱡᱷᱟᱹᱞ ᱪᱟᱞᱟᱣ ᱠᱟᱛᱮ ᱤᱧ ᱪᱮᱫ ᱞᱮᱠᱟ ᱚᱱᱟ ᱯᱨᱚᱰᱟᱠᱴ ᱦᱟᱛᱟᱣ ᱨᱮᱭᱟᱜ ᱞᱟᱵᱷ ᱦᱩᱭᱩᱜ ᱛᱟᱭᱟ ᱥᱮ ᱞᱚᱥ ᱦᱩᱭᱩᱜ ᱛᱟᱭᱟ, ᱩᱱᱤ ᱦᱚᱸ ᱪᱤᱱᱛᱟᱹᱜᱼᱟ ᱡᱮ ᱚᱸᱰᱮ ᱪᱟᱞᱟᱣ ᱠᱟᱛᱮ ᱤᱧᱟᱹᱜ ᱱᱩᱱᱟᱹᱜ ᱠᱷᱚᱨᱚᱪᱚᱜ ᱠᱟᱱ ᱛᱤᱧᱟᱹ ᱟᱨ ᱱᱚᱣᱟ ᱡᱤᱱᱤᱥ ᱱᱚᱛᱮ ᱨᱮᱧ ᱧᱟᱢ ᱞᱮᱠᱷᱟᱡ, ᱚᱱᱟ ᱠᱚ ᱪᱤᱱᱛᱟᱹᱭᱟ᱾ ᱡᱚᱭᱫᱤᱯ ᱢᱟᱨᱰᱤ ᱫᱚ ᱞᱟᱹᱭ ᱦᱚᱪᱚᱭᱮᱫᱟ, ᱢᱟᱱᱮ ᱚᱱᱟ ᱯᱨᱚᱰᱟᱠᱴ ᱨᱮᱱᱟᱜ ᱯᱨᱟᱭᱤᱥ, ᱦᱮᱸ ᱵᱟᱝ, ᱪᱮᱛᱟᱱ ᱰᱤᱯᱮᱱᱰ ᱛᱟᱭ, ᱫᱟᱢ ᱪᱮᱛᱟᱱ ᱰᱤᱯᱮᱱᱰ᱾ ᱯᱨᱟᱭᱤᱥ ᱰᱤᱯᱮᱱᱰ ᱫᱟᱭ, ᱯᱨᱟᱭᱤᱥ ᱪᱮᱫ ᱞᱮᱠᱟ ᱦᱩᱭᱩᱜᱼᱟ᱾ ᱴᱷᱤᱠ ᱜᱮᱭᱟ, ᱡᱟᱦᱟᱸ ᱠᱚᱯᱮ ᱞᱟᱹᱭ ᱠᱮᱫᱟ, ᱟᱭᱢᱟ ᱥᱟᱨᱦᱟᱣ, ᱟᱹᱰᱤ ᱵᱷᱟᱜᱮ, ᱠᱟᱹᱴᱤᱡ ᱵᱚᱦᱚᱜ ᱯᱮ ᱤᱭᱩᱡᱽ ᱠᱮᱫ ᱛᱟᱯᱮᱭᱟ᱾ ᱪᱮᱫ ᱨᱮᱭᱟᱜ ᱫᱚ ᱮᱰ ᱮᱢ ᱮᱫᱟ, ᱚᱱᱠᱟᱱᱟᱜ ᱜᱮᱛᱚ ᱚᱱᱟ ᱡᱤᱱᱤᱥ ᱫᱚ ᱤᱭᱟᱹ ᱥᱮ᱾ ᱴᱷᱤᱠ, ᱴᱷᱤᱠ᱾ ᱡᱟᱦᱟᱸᱭ ᱦᱚᱲ ᱡᱩᱫᱤ ᱪᱟᱞᱟᱣ ᱠᱟᱛᱮ ᱢᱚᱱᱮᱨ ᱢᱚᱛᱚᱱ ᱡᱤᱱᱤᱥᱮ ᱧᱟᱢᱟ, ᱟᱭᱟᱜ ᱢᱚᱱᱮᱨ ᱢᱚᱛᱚᱱ, ᱛᱟᱦᱞᱮ ᱩᱱᱤ ᱫᱚ ᱚᱸᱰᱮ ᱫᱚ ᱞᱚᱥ ᱫᱚ ᱵᱟᱝ ᱦᱩᱭᱩᱜ ᱛᱟᱭᱟ᱾ ᱴᱷᱤᱠ, ᱴᱷᱤᱠ᱾ ᱟᱹᱰᱤ ᱦᱚᱲ ᱟᱹᱰᱤ ᱨᱚᱠᱚᱢ ᱯᱚᱭᱮᱱᱴ ᱚᱯᱷ ᱵᱷᱤᱭᱩ ᱯᱮ ᱞᱟᱹᱭ ᱠᱮᱫᱟ, ᱟᱯᱮᱭᱟᱜ ᱯᱟᱨᱥᱚᱱᱟᱞ ᱤᱭᱟᱹᱛᱮ, ᱮᱠᱥᱯᱤᱨᱤᱭᱮᱱᱥ ᱛᱮ᱾ ᱜᱳᱯᱤᱱᱟᱛᱷ ᱦᱚᱸ ᱫᱚᱠᱟᱱ ᱢᱮᱱᱟᱜ ᱛᱟᱢᱟ, ᱯᱟᱨᱥᱚᱱᱟᱞ ᱮᱠᱥᱯᱤᱨᱤᱭᱮᱱᱥ ᱛᱮ ᱞᱟᱹᱭ ᱠᱮᱫᱟ, ᱵᱟᱹᱠᱤ ᱠᱚᱦᱚᱸ ᱢᱚᱴᱟᱢᱩᱴᱤ ᱵᱚᱦᱚᱜ ᱠᱷᱟᱴᱟᱣ ᱠᱟᱛᱮ ᱯᱮ ᱞᱟᱹᱭ ᱠᱮᱫᱟ, ᱟᱹᱰᱤ ᱵᱷᱟᱜᱮ᱾ ᱛᱚ ᱮᱠᱪᱩᱭᱮᱞᱤ ᱡᱷᱚᱛᱚ ᱜᱮ ᱰᱤᱯᱮᱱᱰᱟᱭ, ᱢᱟᱱᱮ ᱤᱧ ᱡᱩᱫᱤ, ᱡᱟᱦᱟᱸ ᱡᱚᱭᱫᱤᱯ ᱢᱟᱨᱰᱤ ᱞᱟᱹᱭ ᱫᱟᱭ, ᱚᱱᱟ ᱯᱨᱚᱰᱟᱠᱴ ᱨᱮᱱᱟᱜ ᱯᱨᱟᱭᱤᱥ, ᱦᱚᱸᱜᱼᱚ ᱱᱟ ᱜᱮ ᱢᱳᱥᱴ ᱤᱢᱯᱚᱨᱴᱮᱱᱴ᱾ ᱡᱩᱫᱤ ᱤᱧ ᱤᱧᱟᱹᱜ ᱢᱤᱫᱴᱟᱝ ᱯᱨᱚᱰᱟᱠᱴ, ᱤᱧ ᱡᱩᱫᱤ ᱥᱟᱵ ᱢᱮ BMW ᱜᱟᱹᱰᱤᱧ ᱦᱟᱛᱟᱣᱟ, ᱤᱧ ᱡᱩᱫᱤ ᱚᱱᱟ ᱨᱮᱱᱟᱜ ᱰᱤᱯᱷᱟᱨᱮᱱᱥ ᱡᱩᱫᱤ 2 ᱞᱟᱠᱷ ᱴᱟᱠᱟ ᱠᱚᱢᱤᱧ ᱧᱟᱢ ᱮᱫᱟ ᱠᱳᱞᱠᱟᱛᱟ ᱠᱷᱚᱱ ᱟᱥᱟᱱᱥᱳᱞ ᱨᱮ, ᱛᱟᱦᱚᱞᱮ ᱵᱟᱝ ᱪᱟᱞᱟᱜ ᱤᱧ? ᱟᱥᱟᱱᱥᱳᱞ ᱛᱚ 200 ᱠᱤᱞᱳᱢᱤᱴᱟᱨ ᱥᱟᱺᱜᱤᱧᱟ, 100 ᱠᱤᱞᱳᱢᱤᱴᱟᱨ ᱥᱟᱺᱜᱤᱧᱟ, ᱪᱟᱞᱟᱜ ᱤᱧ ᱥᱮ ᱵᱟᱝ? ᱚᱵভিᱭᱟᱥᱞᱤ ᱪᱟᱞᱟᱜ ᱤᱧ, 50 ᱠᱤᱞᱳᱢᱤᱴᱟᱨ ᱫᱚ ᱪᱮᱫ᱾ ᱟᱨ ᱡᱩᱫᱤ ᱥᱟᱵ ᱢᱮ ᱢᱤᱫᱴᱟᱝ, ᱡᱟᱥᱴ ᱢᱤᱫᱴᱟᱝ ᱯᱷᱳᱱ ᱨᱮᱱᱟᱜ ᱰᱤᱯᱷᱟᱨᱮᱱᱥ, ᱤᱧᱟᱹᱜ ᱡᱟᱦᱟᱸ ᱞᱳᱠᱮᱥᱚᱱ, ᱚᱸᱰᱮ ᱠᱷᱚᱱ ᱡᱩᱫᱤ 1000 ᱴᱟᱠᱟ ᱠᱚᱢ ᱛᱮ ᱧᱟᱢᱚᱜ ᱠᱟᱱᱟ, ᱛᱟᱦᱚᱞᱮ ᱪᱟᱞᱟᱣ ᱠᱟᱛᱮ ᱞᱟᱵᱷ ᱢᱮᱱᱟᱜᱼᱟ? ᱵᱟᱝ, ᱯᱷᱟᱞᱛᱩ ᱜᱮ ᱚᱱᱟ ᱫᱚ, ᱪᱟᱞᱟᱜ ᱦᱤᱡᱩᱜ ᱠᱷᱚᱨᱪᱟ ᱠᱚ ᱵᱟᱝ ᱦᱩᱭᱩᱜᱼᱟ ᱥᱮ᱾ ᱚᱱᱟ ᱜᱮᱛᱚ ᱵᱟᱝ ᱨᱟᱠᱟᱵᱼᱟ, ᱦᱮᱸ ᱥᱮ? ᱚᱱᱟ ᱨᱮᱜᱮ ᱛᱚ ᱟᱨᱚ ᱵᱟᱹᱲᱛᱤ ᱠᱷᱚᱨᱪᱟ ᱥᱮ ᱥᱮᱢ ᱜᱮ ᱦᱩᱭᱩᱜᱼᱟ᱾ ᱴᱷᱤᱠ, ᱴᱷᱤᱠ᱾ ᱛᱚ ᱚᱱᱟ ᱠᱷᱟᱹᱛᱤᱨ ᱛᱮ ᱯᱨᱚᱰᱟᱠᱴ ᱨᱮᱱᱟᱜ ᱯᱨᱟᱭᱤᱥ ᱦᱚᱸ ᱰᱤᱯᱮᱱᱰ ᱫᱟᱭ᱾ ᱟᱨᱚ ᱡᱩᱫᱤ ᱦᱳᱢ ᱰᱮᱞᱤᱵᱷᱟᱨᱤ, ᱡᱟᱦᱟᱸ ᱜᱳᱯᱤᱱᱟᱛᱷ ᱞᱟᱹᱭ ᱠᱮᱫᱟᱭ, ᱰᱮᱞᱤᱵᱷᱟᱨᱤ ᱰᱤᱯᱮᱱᱰ ᱫᱟᱭ, ᱦᱳᱢ ᱰᱮᱞᱤᱵᱷᱟᱨᱤ ᱧᱟᱢ ᱫᱟᱭ, ᱟᱨ ᱰᱮᱞᱤᱵᱷᱟᱨᱤ ᱠᱚᱥᱴ ᱫᱚ ᱯᱷᱨᱤ ᱜᱮᱭᱟ, ᱮᱱᱠᱷᱟᱱ ᱫᱚ ᱮᱱᱠᱷᱟᱱ ᱫᱚ ᱟᱹᱰᱤ ᱦᱳᱭ᱾ ᱪᱮᱫᱟᱜ ᱥᱮ ᱟᱯᱮ ᱯᱷᱳᱱ ᱠᱚᱯᱮ ᱠᱤᱨᱤᱧᱟ ᱚᱱᱞᱟᱭᱤᱱ ᱛᱮ, ᱡᱚᱛᱚ ᱜᱮᱛᱚ ᱠᱷᱩᱵ ᱵᱮᱥᱤ ᱰᱤᱯᱷᱟᱨᱮᱱᱥ ᱛᱚ ᱵᱟᱝ, ᱚᱯᱷᱞᱟᱭᱤᱱ ᱨᱮᱱᱟᱜ ᱫᱚᱠᱟᱱ ᱠᱷᱚᱱ 500 ᱴᱟᱠᱟ, 1000 ᱴᱟᱠᱟ ᱰᱤᱯᱷᱟᱨᱮᱱᱥ ᱛᱚ ᱵᱟᱝ, ᱛᱚᱵᱩ ᱛᱚᱯᱮ ᱠᱤᱨᱤᱧᱟ, ᱪᱮᱫᱟᱜ ᱥᱮ ᱰᱮᱞᱤᱵᱷᱟᱨᱤ ᱫᱚ ᱯᱷᱨᱤ ᱜᱮᱭᱟ᱾ ᱛᱚ ᱚᱱᱮ ᱚᱱᱠᱟ ᱜᱮ ᱰᱮᱞᱤᱵᱷᱟᱨᱤ ᱦᱚᱸ ᱰᱤᱯᱮᱱᱰ ᱫᱟᱭ, ᱟᱨ ᱯᱨᱚᱰᱟᱠᱴ ᱨᱮᱱᱟᱜ ᱯᱨᱟᱭᱤᱥ ᱦᱚᱸ ᱰᱤᱯᱮᱱᱰ ᱫᱟᱭ᱾ ᱦᱮᱸ, ᱟᱸᱡᱚᱢ ᱧᱟᱢ ᱫᱟᱯᱮ? ᱠᱟᱹᱴᱤᱡ ᱤᱧ ᱢᱮᱱᱟ᱾ ᱞᱟᱹᱭ ᱢᱮ, ᱞᱟᱹᱭ ᱢᱮ᱾ ᱟᱥᱚᱞᱮ ᱤᱧᱟᱹᱜ ᱠᱚᱥᱪᱮᱱ ᱢᱚᱛᱚ ᱫᱚ ᱡᱟᱦᱟᱸᱭ ᱠᱚᱯᱮ ᱵᱷᱟᱵᱟᱣ ᱠᱮᱫᱟ, ᱴᱷᱤᱠ ᱜᱮᱭᱟ᱾ ᱟᱥᱚᱞᱮ ᱤᱧᱟᱹᱜ ᱠᱚᱥᱪᱮᱱ ᱫᱚ ᱛᱟᱦᱮᱸ ᱞᱮᱱᱟ ᱦᱚᱴ ᱟᱭᱴᱮᱢ᱾ ᱦᱚᱴ ᱟᱭᱴᱮᱢ ᱢᱟᱱᱮ ᱦᱩᱭᱩᱜ ᱠᱟᱱᱟ ᱡᱮ ᱚᱱᱟ ᱡᱤᱱᱤᱥ ᱫᱚ ᱤᱧ ᱴᱷᱮᱡ ᱦᱮᱡ ᱞᱮᱱᱠᱷᱟᱱ ᱤᱧ ᱴᱷᱮᱡ ᱛᱟᱦᱮᱸ ᱜᱮ ᱵᱟᱝ ᱛᱟᱦᱮᱱᱟ᱾ ᱛᱚ ᱚᱱᱟ ᱞᱟᱹᱜᱤᱫ ᱫᱩᱨᱜᱟᱯᱩᱨ, ᱠᱩᱞᱴᱤ ᱦᱩᱭᱩᱜ, 40 ᱠᱤᱞᱳᱢᱤᱴᱟᱨ ᱦᱩᱭᱩᱜ, ᱚᱱᱟ ᱫᱚ ᱵᱟᱝ ᱠᱚ ᱧᱮᱞᱟ, ᱡᱮ ᱢᱮᱱᱛᱮ ᱩᱱᱟᱹᱜ ᱜᱮ ᱦᱚᱴ ᱟᱭᱴᱮᱢ ᱠᱟᱱᱟ᱾ ᱦᱚᱴ ᱟᱭᱴᱮᱢ ᱢᱟᱱᱮ ᱜᱮ ᱚᱱᱟ ᱠᱟᱱᱟ, ᱴᱷᱤᱠ ᱟᱪᱷᱮ᱾ ᱫᱤᱛᱤᱭᱚ ᱠᱟᱛᱷᱟ ᱦᱩᱭᱩᱜ ᱠᱟᱱᱟ, ᱤᱧᱟᱹᱜ ᱱᱚᱣᱟ ᱠᱚᱥᱪᱮᱱ ᱢᱚᱫᱽᱫᱷᱮ ᱫᱚ ᱡᱟᱦᱟᱸ ᱛᱟᱦᱮᱸ ᱞᱮᱱᱟ, ᱤᱧᱟᱹᱜ ᱛᱟᱦᱮᱸ ᱞᱮᱱᱟ ᱡᱮ ᱢᱮᱱᱛᱮ ᱢᱤᱫᱴᱮᱱ ᱦᱚᱴ ᱟᱭᱴᱮᱢ, ᱢᱟᱱᱮ ᱤᱧ ᱡᱮ 50 ᱠᱤᱞᱳᱢᱤᱴᱟᱨ ᱵᱷᱤᱛᱨᱤ ᱨᱮ ᱡᱟᱦᱟᱸ ᱮᱰ ᱤᱧ ᱠᱚᱨᱟᱣᱟ, ᱴᱷᱤᱠ ᱟᱪᱷᱮ, ᱦᱮᱸ? ᱮᱵᱟᱨ 50 ᱠᱤᱞᱳᱢᱤᱴᱟᱨ ᱢᱚᱫᱽᱫᱷᱮ ᱨᱮ ᱦᱚᱛᱮ ᱯᱟᱨᱮ ᱤᱧ ᱱᱚᱰᱮ 15,000 ᱵᱷᱤᱭᱩ ᱦᱤᱡᱩᱜ ᱠᱟᱱ ᱛᱤᱧᱟ, ᱴᱷᱤᱠ ᱟᱪᱷᱮ? ᱛᱟᱨ ᱢᱚᱫᱽᱫᱷᱮ ᱚᱸᱰᱮ ᱦᱚᱛᱮ ᱯᱟᱨᱮ, ᱢᱟᱱᱮ 50 ᱠᱤᱞᱳᱢᱤᱴᱟᱨ ᱢᱚᱫᱽᱫᱷᱮ ᱨᱮ 15,000 ᱵᱷᱤᱭᱩ ᱦᱤᱡᱩᱜ ᱠᱟᱱ ᱛᱤᱧᱟ, ᱛᱟᱨ ᱢᱚᱫᱽᱫᱷᱮ ᱚᱸᱰᱮ ᱦᱚᱛᱮ ᱯᱟᱨᱮ 50,000 ᱦᱚᱲ ᱠᱚ ᱵᱟᱥᱮᱫ ᱠᱟᱱᱟ, ᱴᱷᱤᱠ ᱟᱪᱷᱮ? ᱛᱚ ᱤᱧᱟᱹᱜ ᱱᱚᱣᱟ ᱮᱰ ᱪᱮᱫ ᱞᱮᱠᱟ ᱠᱟᱛᱮ ᱠᱟᱹᱢᱤᱭᱟᱭ? ᱴᱷᱤᱠ ᱜᱮᱭᱟ, ᱠᱚᱥᱪᱮᱱ ᱪᱟᱵᱟ? ᱦᱮᱸ, ᱦᱮᱸ, ᱦᱮᱸ᱾ ᱦᱚᱴ ᱟᱭᱴᱮᱢ ᱨᱮᱱᱟᱜ ᱰᱮᱯᱷᱤᱱᱮᱥᱚᱱ ᱡᱩᱫᱤ ᱯᱨᱚᱰᱟᱠᱴ ᱵᱮᱱᱟᱣ ᱞᱮᱠᱷᱟᱱ ᱜᱮ ᱪᱟᱵᱟᱜᱼᱟ, ᱯᱨᱚᱰᱟᱠᱴ ᱦᱮᱡ ᱞᱮᱠᱷᱟᱱ ᱜᱮ ᱪᱟᱵᱟᱜᱼᱟ, ᱛᱟᱦᱚᱞᱮ ᱢᱤᱫᱴᱟᱝ ᱯᱷᱩᱪᱠᱟ ᱫᱚᱠᱟᱱ ᱦᱚᱸ, ᱯᱷᱩᱪᱠᱟ ᱦᱚᱸ ᱢᱤᱫᱴᱟᱝ ᱦᱚᱴ ᱟᱭᱴᱮᱢ ᱨᱮᱜᱮ ᱯᱟᱲᱟᱜ ᱠᱟᱱᱟ, ᱫᱤᱱ ᱜᱮ ᱥᱳᱞᱰ ᱟᱣᱩᱴᱚᱜ ᱛᱟᱭᱟ᱾ ᱦᱚᱴ ᱟᱭᱴᱮᱢ ᱫᱚ ᱴᱷᱤᱠ ᱜᱮᱢ ᱞᱟᱹᱭ ᱠᱮᱫᱟ, ᱠᱤᱱᱛᱩ ᱚᱱᱟ ᱰᱤᱯᱮᱱᱰ ᱫᱟᱭ ᱟᱢᱟᱜ ᱯᱨᱚᱰᱟᱠᱴ ᱪᱮᱫ ᱠᱟᱱᱟ, ᱢᱟᱱᱮ ᱟᱢᱟᱜ ᱚᱱᱟ ᱯᱨᱚᱰᱟᱠᱴ ᱨᱮᱱᱟᱜ ᱵᱷᱮᱞᱩ, ᱢᱟᱱᱮ ᱛᱤᱱᱟᱹᱜ ᱫᱟᱢ ᱨᱮᱱᱟᱜ᱾ ᱩᱱᱠᱩ ᱡᱩᱫᱤ, ᱟᱨ ᱚᱱᱟ ᱡᱟᱦᱟᱸ ᱜᱳᱯᱤᱱᱟᱛᱷ ᱞᱟᱹᱭ ᱠᱮᱫᱟᱭ ᱰᱮᱞᱤᱵᱷᱟᱨᱤ, ᱱᱚᱣᱟ ᱦᱚᱸ ᱰᱤᱯᱮᱱᱰ ᱫᱟᱭ᱾ ᱟᱢ ᱰᱮᱞᱤᱵᱷᱟᱨᱤ ᱮᱢᱟ ᱠᱚᱢ ᱯᱷᱨᱤ ᱛᱮ, ᱴᱷᱤᱠ ᱜᱮᱭᱟ᱾ ᱟᱨ ᱦᱮᱡ ᱠᱟᱛᱮ ᱡᱚᱠᱷᱚᱱᱮᱢ ᱠᱷᱚᱡᱚᱜ ᱠᱟᱱᱟ, ᱦᱮᱡ ᱠᱟᱛᱮ ᱠᱚ ᱦᱟᱛᱟᱣ ᱢᱟ, ᱮᱱᱠᱷᱟᱱ ᱫᱚ ᱚᱱᱟ ᱟᱠᱚᱣᱟᱜ ᱞᱚᱥ ᱡᱮᱢᱚᱱ ᱵᱟᱝ ᱦᱩᱭᱩᱜ ᱢᱟ, ᱚᱱᱟ ᱫᱟᱢ ᱛᱮᱜᱮ ᱡᱩᱫᱤ ᱮᱴᱟᱜ ᱡᱟᱭᱜᱟ ᱨᱮᱠᱚ ᱧᱟᱢ ᱮᱫᱟ, ᱮᱱᱠᱷᱟᱱ ᱫᱚ ᱟᱢ ᱴᱷᱮᱱ ᱫᱚ ᱪᱮᱫᱟᱜ ᱠᱚ ᱦᱤᱡᱩᱜᱼᱟ? ᱦᱮᱸ, ᱛᱟᱦᱚᱞᱮ ᱛᱷᱚᱲᱟ ᱜᱟᱱ ᱠᱚᱥᱪᱮᱱ ᱤᱧ ᱥᱚᱡᱷᱮ ᱞᱮᱜᱮ᱾ ᱤᱧᱟᱹᱜ ᱠᱚᱥᱪᱮᱱ ᱫᱚ ᱱᱚᱰᱮ ᱦᱩᱭᱩᱜ ᱠᱟᱱᱟ ᱡᱮ ᱢᱮᱱᱛᱮ ᱤᱧ ᱡᱟᱦᱟᱸ ᱛᱤᱱᱟᱹᱜ ᱮᱨᱤᱭᱟᱧ ᱦᱟᱛᱟᱣ ᱠᱟᱫᱟ, ᱴᱷᱤᱠ ᱟᱪᱷᱮ, ᱦᱮᱸ? ᱚᱱᱟ ᱮᱨᱤᱭᱟ ᱢᱚᱫᱽᱫᱷᱮ 50,000 ᱵᱟᱥᱤᱱᱫᱟ ᱢᱮᱱᱟᱜ ᱠᱚᱣᱟ᱾ ᱟᱨ ᱛᱟᱨ ᱢᱚᱫᱽᱫᱷᱮ ᱤᱧᱟᱹᱜ ᱮᱰᱥ ᱪᱟᱞᱟᱜᱼᱟ ᱢᱤᱫ ᱫᱤᱱ ᱨᱮᱭᱟᱜ 15,000, ᱴᱷᱤᱠ ᱟᱪᱷᱮ? ᱛᱚ ᱱᱚᱣᱟ ᱤᱧ ᱫᱚ ᱠᱩᱞᱤ ᱪᱟᱹᱭ ᱠᱟᱱᱟ ᱡᱮ ᱢᱮᱱᱛᱮ ᱱᱚᱣᱟ ᱮᱰᱥ ᱪᱮᱫ ᱞᱮᱠᱟ ᱠᱟᱹᱢᱤᱭᱟᱭ? ᱡᱮ ᱢᱮᱱᱛᱮ ᱯᱨᱚᱛᱷᱚᱢ ᱨᱮ ᱤᱧ ᱡᱟᱦᱟᱸ ᱮᱰᱥ ᱤᱧ ᱠᱚᱨᱟᱣ ᱠᱟᱫᱟ, ᱡᱚᱠᱷᱚᱱ 15,000 ᱦᱚᱲ ᱴᱷᱮᱡ ᱜᱮ ᱪᱟᱞᱟᱜᱼᱟ, ᱛᱟᱨ ᱢᱚᱫᱽᱫᱷᱮ ᱤᱧ 50,000 ᱦᱚᱲᱟᱜ ᱮᱨᱤᱭᱟᱧ ᱥᱤᱞᱮᱠᱴ ᱠᱟᱫᱟ᱾ ᱟᱪᱪᱷᱟ᱾ ᱚᱱᱟ ᱪᱮᱫ ᱞᱮᱠᱟ ᱠᱟᱹᱢᱤᱭᱟ ᱟᱨᱠᱤ, ᱪᱮᱫ ᱞᱮᱠᱟ ᱣᱟᱨᱠᱟ ᱡᱮ ᱢᱮᱱᱛᱮ ᱵᱟᱝ ᱦᱟᱱᱛᱮ ᱪᱟᱞᱟᱜᱼᱟ, ᱱᱚᱛᱮ ᱪᱟᱞᱟᱜᱼᱟ, ᱴᱷᱤᱠ ᱜᱮᱭᱟ, ᱴᱷᱤᱠ ᱜᱮᱭᱟ᱾ ᱦᱩᱭᱩᱜᱼᱟ, ᱚᱱᱠᱟᱱᱟᱜ ᱢᱤᱫᱴᱮᱱ ᱟᱨᱠᱤ᱾ ᱟᱫᱚ ᱟᱸᱡᱚᱢ ᱢᱮ, ᱟᱸᱡᱚᱢ ᱢᱮ᱾ ᱟᱢᱟᱜ ᱴᱳᱴᱟᱞ ᱦᱚᱲ ᱢᱮᱱᱟᱜ ᱠᱚᱣᱟ 50,000, ᱠᱤᱱᱛᱩ ᱟᱢᱟᱜ ᱵᱟᱡᱮᱴ ᱛᱟᱢ ᱯᱟᱨ ᱰᱮ 15,000 ᱨᱮᱱᱟᱜ, ᱦᱮᱸ ᱥᱮ? ᱛᱟᱦᱚᱞᱮ ᱪᱮᱫᱠᱟ ᱦᱩᱭᱩᱜᱼᱟ? ᱛᱟᱦᱚᱞᱮ ᱚᱸᱰᱮ ᱫᱚ ᱱᱚᱝᱠᱟ ᱦᱩᱭᱩᱜᱼᱟ ᱡᱮ 15,000 ᱢᱤᱫ ᱫᱤᱱ ᱡᱟᱦᱟᱸᱭ ᱠᱚ ᱩᱫᱩᱜ ᱟᱫ ᱠᱚᱣᱟ, ᱯᱚᱨᱮᱨ ᱫᱤᱱ ᱫᱚ ᱩᱱᱠᱩ 15,000 ᱵᱟᱠᱚ ᱩᱫᱩᱜ ᱠᱚᱣᱟ, ᱵᱟᱹᱠᱤ ᱠᱚᱠᱚ ᱩᱫᱩᱜ ᱠᱚᱣᱟ᱾ ᱚᱱᱠᱟ ᱠᱟᱛᱮ ᱴᱳᱴᱟᱞ 50,000 ᱜᱮ ᱠᱚᱵᱷᱟᱨ ᱠᱚᱣᱟᱭ᱾ ᱟᱨ ᱡᱚᱠᱷᱚᱱ ᱛᱟᱦᱚᱞᱮ ᱱᱚᱰᱮ ᱠᱷᱚᱱ ᱫᱚ ᱵᱩᱡᱩᱜ ᱠᱟᱱᱟ ᱡᱮ ᱤᱧ ᱡᱩᱫᱤ 100 ᱠᱤᱞᱳᱢᱤᱴᱟᱨ ᱦᱚᱲᱤᱧ ᱴᱟᱨᱜᱮᱴ ᱮᱫ ᱠᱚᱣᱟ, ᱦᱮᱸ, ᱴᱷᱤᱠ ᱟᱪᱷᱮ, ᱦᱮᱸ? ᱦᱮᱸ᱾ ᱛᱟᱨ ᱩᱯᱚᱨ ᱢᱤᱫᱴᱮᱱ ᱵᱟᱡᱮᱴ ᱵᱚᱥᱟᱣ ᱦᱩᱭᱩᱜ ᱛᱤᱧᱟᱹ ᱡᱮ ᱢᱮᱱᱛᱮ ᱱᱤᱱᱟᱹᱜ ᱦᱚᱲ ᱴᱷᱮᱱ ᱪᱟᱞᱟᱣ ᱞᱟᱹᱜᱤᱫ ᱤᱧ ᱛᱤᱱᱟᱹᱜ ᱫᱤᱱ ᱮᱰ ᱨᱟᱱ ᱦᱩᱭᱩᱜ ᱛᱤᱧᱟᱹ᱾ ᱴᱷᱤᱠ᱾ ᱩᱱ ᱫᱚ ᱵᱟᱡᱮᱴ ᱵᱟᱹᱲᱛᱤᱜ ᱛᱟᱢᱟ᱾ ᱦᱩᱭᱩᱜ ᱛᱤᱧᱟᱹ ᱡᱮ ᱢᱮᱱᱛᱮ ᱤᱧ ᱱᱤᱱᱟᱹᱜ ᱜᱟᱱ ᱮᱨᱤᱭᱟ ᱢᱚᱫᱽᱫᱷᱮ ᱱᱤᱱᱟᱹᱜ ᱜᱟᱱ ᱦᱚᱲ ᱠᱚ ᱦᱩᱭᱩᱜᱼᱟ, ᱟᱨ ᱱᱤᱱᱟᱹᱜ ᱜᱟᱱ ᱦᱚᱲ ᱩᱫᱩᱜ ᱞᱟᱹᱜᱤᱫ ᱤᱧ ᱱᱤᱱᱟᱹᱜ ᱜᱟᱱ ᱯᱚᱭᱥᱟ ᱫᱚᱨᱠᱟᱨᱚᱜ ᱛᱤᱧᱟᱹ᱾ ᱴᱷᱤᱠ, ᱴᱷᱤᱠ᱾ ᱚᱱᱟ ᱵᱟᱡᱮᱴ ᱫᱚ ᱯᱳᱭᱞᱳ ᱨᱮᱜᱮ ᱯᱞᱮᱱ ᱠᱟᱜ ᱦᱩᱭᱩᱜᱼᱟ᱾ ᱟᱨ ᱵᱟᱡᱮᱴ ᱯᱞᱮᱱ ᱞᱟᱹᱜᱤᱫ ᱦᱚᱸᱜᱼᱚᱭ ᱯᱳᱭᱞᱳ ᱨᱮᱜᱮ ᱵᱟᱹᱧ ᱩᱫᱩᱜ ᱟᱯᱮᱭᱟ, ᱚᱱᱟ ᱴᱳᱴᱟᱞ ᱚᱰᱤᱭᱮᱱᱥ ᱥᱟᱭᱤᱡᱽ ᱦᱚᱸ ᱱᱚᱰᱮ ᱧᱮᱞ ᱯᱮ, ᱮᱥᱴᱤᱢᱮᱴᱮᱰ ᱚᱰᱤᱭᱮᱱᱥ ᱥᱟᱭᱤᱡᱽ᱾ ᱱᱚᱜᱼᱚᱭ ᱟᱥᱟᱱᱥᱳᱞ ᱨᱮᱱᱟᱜ ᱚᱱᱟ ᱡᱟᱭᱜᱟ ᱠᱷᱚᱱ ᱡᱟᱦᱟᱸ ᱫᱚᱠᱟᱱ ᱢᱮᱱᱟᱜ ᱛᱟᱭᱟ, ᱚᱸᱰᱮ ᱠᱷᱚᱱ 8 ᱠᱤᱞᱳᱢᱤᱴᱟᱨ ᱵᱷᱤᱛᱤᱨ ᱨᱮᱜᱮ ᱛᱤᱱᱟᱹᱜ ᱦᱚᱲ ᱢᱮᱱᱟᱜ ᱠᱚᱣᱟ ᱧᱮᱞ ᱯᱮ᱾ 8,28,000 ᱠᱷᱚᱱ 9,74,000᱾ ᱥᱟᱵ ᱠᱟᱜ ᱯᱮ ᱮᱠᱴᱤᱵᱷ ᱫᱚ, ᱯᱷᱮᱥᱵᱩᱠ ᱨᱮ ᱮᱠᱴᱤᱵᱷ 8 ᱞᱟᱠᱷ ᱠᱚ ᱛᱟᱦᱮᱱ ᱠᱟᱱᱟ, 8 ᱞᱟᱠᱷ᱾ ᱟᱨ ᱵᱟᱡᱮᱴ ᱛᱟᱭ ᱯᱟᱨ ᱰᱮ ᱱᱤᱱᱟᱹᱜ ᱴᱟᱠᱟ ᱨᱮᱱᱟᱜ, 100 ᱴᱟᱠᱟ ᱢᱟᱱᱮ ᱦᱳᱭ 4.6, ᱱᱤᱱᱟᱹᱜ ᱦᱚᱲ ᱴᱷᱮᱱ᱾ ᱴᱳᱴᱟᱞ ᱦᱚᱲ ᱛᱤᱱᱟᱹᱜ ᱵᱩᱡᱽ ᱠᱮᱫ ᱠᱚᱣᱟ ᱯᱮ? ᱢᱟᱱᱮ ᱴᱳᱴᱟᱞ ᱦᱚᱲ ᱫᱚ ᱱᱚᱰᱮ ᱠᱷᱚᱱ ᱠᱚ ᱧᱮᱞᱟ᱾ ᱟᱫᱚ ᱡᱩᱫᱤ 8 ᱞᱟᱠᱷ ᱦᱚᱲ ᱜᱮᱢ ᱩᱫᱩᱜ ᱟᱠᱚᱣᱟ, ᱱᱚᱰᱮ ᱠᱚᱥᱪᱮᱱ ᱞᱟᱹᱭ ᱯᱮ, ᱠᱚᱥᱪᱮᱱ ᱠᱚ ᱵᱷᱟᱜᱮ ᱵᱷᱟᱜᱮ ᱦᱤᱡᱩᱜ ᱠᱟᱱᱟ, ᱞᱟᱹᱭ ᱯᱮ᱾ ᱤᱧᱟᱹᱝ ᱫᱚ ᱟᱥᱚᱞᱮ ᱮᱠᱡᱮᱠᱴᱞᱤ ᱱᱚᱣᱟ ᱢᱮᱱ ᱠᱟᱛᱷᱟ ᱜᱮ ᱛᱟᱦᱮᱸ ᱞᱮᱱᱟ᱾ ᱤᱧ ᱢᱤᱫᱴᱮᱡ ᱡᱚᱠᱷᱚᱱ ᱡᱟᱭᱜᱟᱧ ᱥᱟᱵ ᱥᱟᱯᱲᱟᱣᱟ, ᱦᱚᱛᱮ ᱯᱟᱨᱮ ᱚᱸᱰᱮ ᱫᱚ ᱱᱚᱝᱠᱟ ᱵᱟᱝ ᱠᱟᱱᱟ ᱡᱮ ᱢᱮᱱᱛᱮ ᱡᱟᱦᱟᱸᱭ ᱦᱚᱲ ᱴᱷᱮᱱ ᱯᱚᱭᱥᱟ ᱦᱮᱱᱟᱜᱼᱟ ᱩᱱᱤ ᱴᱷᱮᱡ ᱜᱮ ᱪᱟᱞᱟᱜᱼᱟ, ᱡᱟᱦᱟᱸᱭ ᱦᱚᱲ ᱴᱷᱮᱡ ᱵᱟᱹᱪᱩᱜᱼᱟ ᱩᱱᱤ ᱴᱷᱮᱡ ᱦᱚᱸ ᱪᱟᱞᱟᱜᱼᱟ᱾ ᱛᱚ ᱤᱧ ᱚᱱᱟ ᱢᱤᱫᱴᱮᱡ ᱠᱮᱞᱠᱩᱞᱮᱥᱚᱱ ᱥᱚᱵ ᱥᱚᱢᱚᱭ ᱠᱚᱨᱟᱣ ᱠᱟᱛᱮ ᱪᱟᱞᱟᱣ ᱦᱩᱭᱩᱜ ᱛᱤᱧᱟᱹ᱾ ᱛᱚ ᱚᱱᱟ ᱞᱟᱹᱜᱤᱫ ᱱᱚᱰᱮ ᱡᱩᱫᱤ ᱧᱮᱞ ᱧᱟᱢᱮᱫ ᱠᱚᱣᱟ ᱡᱮ ᱢᱮᱱᱛᱮ ᱵᱟᱝ ᱱᱚᱰᱮ ᱱᱤᱱᱟᱹᱜ ᱦᱚᱲ ᱮᱠᱴᱤᱵᱷ ᱢᱮᱱᱟᱜ ᱠᱚᱣᱟ, ᱛᱟᱨ ᱢᱚᱫᱽᱫᱷᱮ ᱱᱤᱱᱟᱹᱜ ᱜᱟᱱ ᱦᱚᱲᱤᱧ ᱥᱟᱵ ᱫᱟᱲᱮᱭᱟᱠᱚᱣᱟ ᱥᱮ ᱱᱤᱱᱟᱹᱜ ᱜᱟᱱ ᱦᱚᱲ ᱥᱟᱵ ᱜᱮ ᱦᱩᱭᱩᱜ ᱛᱤᱧᱟᱹ, ᱛᱚᱵᱮ ᱜᱮ ᱢᱤᱫᱴᱮᱱ ᱯᱨᱚᱯᱷᱤᱴᱮᱵᱚᱞ ᱵᱤᱡᱽᱱᱮᱥ ᱦᱩᱭᱩᱜ ᱛᱤᱧᱟᱹ᱾ ᱴᱷᱤᱠ᱾ ᱛᱚ ᱚᱱᱟ ᱞᱟᱹᱜᱤᱫ ᱤᱧᱟᱹᱜ ᱢᱤᱫᱴᱟᱝ ᱵᱟᱡᱮᱴ ᱯᱷᱤᱠᱥ ᱦᱩᱭᱩᱜ ᱛᱤᱧᱟᱹ, ᱚᱱᱠᱟ ᱠᱟᱛᱮᱧ ᱠᱟᱹᱢᱤ ᱫᱟᱲᱮᱭᱟᱜᱼᱟ᱾ ᱴᱷᱤᱠ, ᱴᱷᱤᱠ᱾ ᱢᱟᱨᱠᱮᱴᱤᱝ ᱵᱟᱡᱮᱴ ᱯᱷᱤᱠᱥ ᱦᱩᱭᱩᱜᱼᱟ᱾ ᱦᱚᱸ, ᱱᱚᱣᱟ ᱩᱭᱦᱟᱹᱨ ᱠᱟᱜ ᱦᱩᱭᱩᱜᱼᱟ᱾ ᱟᱨ ᱥᱟᱵ ᱠᱟᱜ ᱢᱮ, ᱢᱤᱫ ᱦᱚᱲ ᱴᱷᱮᱱ ᱢᱤᱫᱴᱟᱝ ᱮᱰ ᱢᱤᱫ ᱫᱷᱟᱣ ᱵᱷᱤᱭᱩ ᱮᱱᱟ, ᱢᱟᱱᱮ ᱥᱚᱸᱜᱮ ᱥᱚᱸᱜᱮ ᱠᱤᱨᱤᱧᱟᱭ, ᱚᱱᱠᱟ ᱫᱚ ᱵᱟᱝ᱾ ᱢᱤᱫᱴᱟᱝ ᱯᱷᱳᱱ ᱨᱮᱱᱟᱜ ᱮᱰ ᱟᱯᱮ ᱴᱷᱮᱱ ᱯᱨᱟᱭ ᱢᱤᱫ ᱵᱚᱪᱷᱚᱨ ᱠᱷᱚᱱ ᱦᱤᱡᱩᱜᱼᱟ, ᱛᱚᱵᱮᱱᱟ ᱚᱱᱟ ᱯᱷᱳᱱ ᱯᱮ ᱠᱩᱥᱤᱭᱟᱜᱼᱟ, ᱚᱱᱟ ᱵᱨᱮᱱᱰ ᱯᱮ ᱠᱩᱥᱤᱭᱟᱜᱼᱟ᱾ ᱦᱮᱸ ᱥᱮ ᱵᱟᱝ, ᱞᱟᱹᱭ ᱯᱮ? ᱮᱰ ᱯᱮ ᱧᱮᱞ ᱠᱮᱫᱟ, ᱥᱚᱸᱜᱮ ᱥᱚᱸᱜᱮ ᱯᱮ ᱠᱤᱨᱤᱧ ᱠᱮᱫᱟ, ᱱᱚᱝᱠᱟ ᱜᱮ ᱦᱩᱭᱩᱜᱼᱟ? ᱥᱮᱢ ᱥᱮᱢ ᱱᱚᱝᱠᱟ ᱜᱮ ᱦᱩᱭᱩᱜ ᱠᱟᱱᱟ᱾ ᱵᱟᱝ ᱫᱚ ᱵᱟᱝ ᱜᱮ, ᱠᱟᱹᱴᱤᱡ ᱞᱚᱠᱠᱷᱚ ᱟᱹᱰᱤ ᱡᱟᱭᱜᱟ ᱨᱮ ᱧᱮᱞ ᱠᱟᱛᱮ ᱡᱮ ᱢᱮᱱᱛᱮ ᱴᱷᱤᱠ᱾ ᱱᱚᱣᱟ ᱵᱮᱴᱟᱨ ᱜᱮᱭᱟ, ᱛᱟᱨᱯᱚᱨᱮ ᱜᱮ ᱪᱩᱡᱽ ᱦᱩᱭᱩᱜ ᱠᱟᱱᱟ᱾ ᱦᱳᱭ᱾ ᱚᱱᱟ, ᱱᱚᱰᱮ ᱫᱚ ᱩᱭᱦᱟᱹᱨ ᱦᱩᱭᱩᱜ ᱛᱟᱢᱟ, 4000 ᱦᱚᱲ ᱴᱷᱮᱱ ᱪᱟᱞᱟᱜᱼᱟ, ᱢᱟᱱᱮ ᱛᱤᱱᱟᱹᱜ ᱦᱚᱲ ᱠᱚ ᱠᱤᱨᱤᱧᱟ? ᱢᱚᱬᱮ ᱦᱚᱲ ᱜᱟᱱ ᱠᱚ ᱠᱤᱨᱤᱧᱟ ᱱᱚᱰᱮ ᱠᱷᱚᱱ᱾ ᱴᱷᱤᱠ ᱫᱟᱫᱟ᱾ ᱟᱪᱪᱷᱟ, ᱥᱟᱵ ᱠᱟᱜ ᱵᱮᱱ ᱱᱚᱰᱮ ᱵᱚᱱ ᱥᱤᱞᱮᱠᱴ ᱠᱮᱫᱟ, ᱟᱫᱚ ᱱᱮᱠᱥᱴ ᱥᱮᱫ ᱵᱚᱱ ᱪᱟᱞᱟᱣᱱᱟ᱾ ᱞᱳᱠᱮᱥᱚᱱ ᱴᱷᱤᱠ ᱦᱩᱭᱱᱟ, ᱟᱫᱚ ᱯᱷᱳᱱ ᱫᱚᱠᱟᱱ ᱛᱟᱭ ᱢᱟᱱᱮ ᱚᱠᱟ ᱮᱡᱽ ᱨᱮᱱ ᱵᱚᱱ ᱴᱟᱨᱜᱮᱴ ᱠᱚᱣᱟ ᱞᱟᱹᱭ ᱯᱮ? ᱟᱫᱚ ᱚᱠᱟ ᱠᱷᱚᱱ ᱚᱠᱟ ᱮᱡᱽ? 18 ᱠᱷᱚᱱ 26᱾ ᱵᱟᱹᱠᱤ ᱠᱚ ᱞᱟᱹᱭ ᱯᱮ ᱞᱚᱜᱚᱱ ᱞᱚᱜᱚᱱ, ᱥᱩᱫᱷᱩ ᱢᱤᱫ ᱦᱚᱲ ᱜᱮ ᱞᱟᱹᱭᱟᱭ, ᱢᱤᱫ ᱵᱟᱨ ᱦᱚᱲ ᱜᱮᱠᱚ ᱞᱟᱹᱭ ᱫᱟ᱾ 18 ᱠᱷᱚᱱ 40᱾ ᱫᱟᱫᱟ, 18 ᱠᱷᱚᱱ 40-45 ᱜᱮ ᱴᱟᱨᱜᱮᱴ ᱜᱟᱱᱚᱜᱼᱟ᱾ ᱟᱪᱪᱷᱟ᱾ ᱦᱳᱭ, ᱚᱱᱠᱟ ᱜᱮ 40-45 ᱫᱷᱟᱹᱵᱤᱡ, 18᱾ ᱠᱟᱨᱚᱱ ᱠᱚ ᱠᱟᱹᱴᱤᱡ ᱞᱟᱹᱭ ᱯᱮ, ᱪᱮᱫ ᱞᱟᱹᱜᱤᱫ? ᱠᱟᱹᱴᱤᱡ ᱥᱟᱭᱠᱳᱞᱚᱡᱤ ᱤᱭᱩᱡᱽ ᱛᱮᱜᱮ ᱦᱩᱭᱩᱜᱼᱟ, ᱩᱭᱦᱟᱹᱨ ᱛᱮᱜᱮ ᱦᱩᱭᱩᱜᱼᱟ᱾ ᱫᱟᱫᱟ, ᱠᱟᱨᱚᱱ ᱫᱚ ᱦᱩᱭᱩᱜ ᱠᱟᱱᱟ, 18 ᱠᱷᱚᱱ 26 ᱫᱚ ᱦᱩᱭᱩᱜ ᱠᱟᱱᱟ, ᱱᱩᱠᱩ ᱫᱚ ᱥᱚᱵᱥᱚᱢᱚᱭ ᱢᱳᱵᱟᱭᱤᱞ ᱨᱮᱠᱚ ᱛᱟᱦᱮᱱᱟ, ᱴᱷᱤᱠ ᱜᱮᱭᱟ? ᱟᱨ ᱦᱟᱱᱟ ᱱᱚᱣᱟ ᱢᱳᱵᱟᱭᱤᱞ ᱠᱚ ᱧᱮᱞ ᱥᱟᱱᱟ ᱠᱚᱣᱟ, ᱚᱠᱟ ᱵᱷᱟᱜᱤ ᱱᱟᱣᱟ ᱫᱚ ᱞᱚᱧᱪᱚᱜ ᱠᱟᱱᱟ, ᱪᱮᱫ ᱪᱤᱠᱟᱹᱜ ᱠᱟᱱᱟ᱾ ᱟᱫᱚ ᱱᱩᱠᱩᱣᱟᱜ ᱫᱚ ᱟᱠᱚᱨᱮᱱ ᱚᱵᱷᱤᱵᱷᱟᱵᱚᱠ ᱠᱚ ᱞᱟᱹᱭ ᱟᱠᱚ ᱠᱷᱟᱱ ᱩᱱᱠᱩ ᱠᱚ ᱠᱤᱨᱤᱧ ᱫᱟᱲᱮᱭᱟᱠᱚᱣᱟ ᱟᱨ ᱪᱮᱫ, ᱱᱚᱣᱟ ᱢᱟᱱᱮ ᱮᱰᱵᱷᱟᱨᱴᱟᱭᱤᱡᱽ ᱧᱮᱞ ᱠᱟᱛᱮ ᱟᱨ ᱪᱮᱫ, ᱡᱟᱦᱟᱸ ᱫᱚ 18 ᱠᱷᱚᱱ 26 ᱟᱜ ᱢᱟᱱᱮ ᱢᱮᱫ ᱫᱚ ᱥᱚᱵ ᱥᱚᱢᱚᱭ ᱢᱳᱵᱟᱭᱤᱞ ᱥᱠᱨᱤᱱ ᱨᱮ ᱛᱟᱦᱮᱱ ᱠᱟᱱᱟ, ᱚᱱᱟ ᱞᱟᱹᱜᱤᱫ ᱤᱧ ᱞᱟᱹᱭ ᱦᱚᱪᱚ ᱠᱮᱜᱼᱟ ᱟᱨ ᱪᱮᱫ ᱱᱚᱣᱟ ᱠᱟᱛᱷᱟ ᱫᱚ᱾ ᱟᱪᱪᱷᱟ, ᱵᱟᱹᱠᱤ ᱠᱚ ᱡᱟᱦᱟᱸ ᱯᱮ ᱞᱟᱹᱭ ᱠᱮᱫᱟ, ᱚᱱᱟ ᱟᱯᱮᱭᱟᱜ ᱦᱚᱸ ᱠᱟᱨᱚᱱ ᱞᱟᱹᱭ ᱛᱟᱵᱚᱱ ᱯᱮ᱾ ᱚᱱᱟ ᱫᱚ ᱦᱩᱭᱩᱜ ᱠᱟᱱᱟ ᱡᱮ ᱚᱱᱟ ᱡᱚᱠᱷᱚᱱ ᱮᱰ ᱧᱮᱞ ᱠᱟᱛᱮ ᱨᱮ ᱡᱩᱫᱤ ᱩᱱᱤ ᱡᱩᱫᱤ ᱠᱩᱥᱤᱭᱟᱫᱟ, ᱛᱟᱦᱚᱞᱮ ᱠᱷᱟᱡ ᱫᱚ ᱡᱩᱫᱤ ᱚᱵᱷᱤᱵᱷᱟᱵᱚᱠ ᱡᱩᱫᱤ ᱩᱱᱠᱩ ᱯᱚᱨᱤᱵᱟᱨ ᱠᱷᱚᱱ ᱡᱩᱫᱤ ᱵᱟᱝ ᱜᱮᱠᱚ ᱠᱤᱨᱤᱧ ᱟᱭᱟ, ᱱᱤᱡᱮ ᱦᱚᱸ ᱠᱟᱹᱢᱤ ᱠᱟᱛᱮ ᱦᱚᱸᱭ ᱠᱤᱨᱤᱧ ᱫᱟᱲᱮᱭᱟᱜᱼᱟ᱾ ᱢᱟᱱᱮ ᱱᱚᱣᱟ ᱫᱚ 18 ᱠᱷᱚᱱ 26, ᱱᱚᱣᱟ ᱨᱮᱱᱟᱜ, ᱱᱚᱣᱟ ᱥᱟᱯᱳᱨᱴ ᱠᱟᱛᱮ ᱞᱟᱹᱭ ᱠᱮᱫᱟ ᱵᱮᱱ, ᱦᱮᱸ ᱥᱮ? ᱥᱮᱯᱷᱟᱞᱤ, ᱱᱚᱣᱟ ᱩᱭᱦᱟᱹᱨ ᱠᱟᱛᱮ ᱜᱮᱛᱚᱢ ᱞᱟᱹᱭ ᱠᱮᱫᱟ ᱡᱮ 18 ᱠᱷᱚᱱ 26? ᱞᱟᱹᱭ ᱯᱮ, ᱟᱫᱚ ᱵᱚᱛᱚᱨ᱾ ᱦᱮᱸ, ᱵᱟᱝ᱾ ᱫᱟᱫᱟ, ᱤᱧ ᱞᱟᱹᱭᱫᱟ ᱡᱮ ᱱᱤᱛᱚᱜ ᱫᱚ 18 ᱠᱷᱚᱱ 26 ᱠᱚᱫᱚ ᱩᱱᱠᱩ ᱫᱚᱠᱚ ᱮᱢᱟᱜ ᱠᱚᱣᱟ, ᱯᱷᱳᱱ ᱫᱚᱠᱚ ᱵᱮᱵᱚᱦᱟᱨ ᱜᱮᱭᱟ᱾ ᱚᱱᱟ ᱥᱟᱶ ᱥᱟᱶ ᱛᱮᱦᱚᱸ ᱜᱟᱨᱡᱮᱱ ᱫᱚᱠᱚ, ᱜᱟᱨᱡᱮᱱᱟᱜ ᱮᱡᱽ ᱦᱩᱭᱩᱜᱼᱟ 40-45, ᱚᱱᱟ ᱟᱨ 40-45 ᱮᱡᱽ ᱟᱱ ᱦᱚᱸ ᱩᱱᱠᱩ ᱴᱷᱮᱱ ᱦᱚᱸ ᱴᱟᱠᱟ ᱯᱩᱭᱥᱟᱹ ᱦᱚᱸ ᱛᱟᱦᱮᱱ ᱜᱮᱭᱟ, ᱩᱱᱠᱩ ᱦᱚᱸ ᱯᱷᱳᱱ ᱵᱟᱝ ᱠᱚ ᱤᱭᱩᱡᱟ, ᱱᱚᱝᱠᱟ ᱦᱚᱸ ᱵᱟᱝ, ᱩᱱᱠᱩ ᱦᱚᱸ ᱯᱷᱳᱱ ᱠᱚ ᱤᱭᱩᱡᱟ, ᱩᱱᱠᱩᱣᱟᱜ ᱦᱚᱸ ᱞᱟᱹᱠᱛᱤ ᱠᱟᱱᱟ᱾ ᱚᱱᱟ ᱠᱷᱟᱹᱛᱤᱨ ᱜᱮ ᱤᱧ ᱫᱩᱧ ᱞᱟᱹᱭᱫᱟ 18 ᱠᱷᱚᱱᱟᱜ 40-45 ᱩᱱᱠᱩ ᱥᱟᱱᱟᱢ ᱠᱚᱜᱮ ᱯᱷᱳᱱ ᱠᱚ ᱤᱭᱩᱡᱽ ᱜᱮᱭᱟ, ᱚᱱᱟ ᱠᱷᱟᱹᱛᱤᱨ᱾ ᱦᱳᱭ, ᱦᱳᱭ, ᱦᱳᱭ᱾ ᱢᱟᱱᱮ 40-45 ᱦᱚᱸ ᱯᱷᱳᱱ ᱠᱚ ᱠᱤᱨᱤᱧ ᱜᱮᱭᱟ, ᱦᱮᱸ ᱵᱟᱝ? ᱟᱨ ᱚᱯᱷᱟᱨ ᱧᱟᱢ ᱞᱮᱠᱷᱟᱱ ᱪᱮᱫᱟᱜ ᱵᱟᱠᱚ ᱠᱤᱨᱤᱧᱟ, ᱦᱮᱸ ᱥᱮ? ᱚᱵᱚᱥᱥᱳᱭ, ᱚᱵᱚᱥᱥᱳᱭ᱾ ᱠᱟᱨᱚᱱ ᱱᱤᱝᱠᱟᱹ ᱵᱟᱯᱮ ᱩᱭᱦᱟᱹᱨ ᱫᱟ ᱡᱮ ᱚᱱᱮ 18 ᱵᱚᱪᱷᱚᱨ ᱨᱮᱱ ᱜᱤᱫᱽᱨᱟᱹ ᱡᱟᱦᱟᱸᱭ ᱯᱷᱳᱱ ᱠᱤᱨᱤᱧᱟᱭ, ᱩᱱᱤ ᱫᱚ ᱟᱭᱟᱜ ᱴᱟᱠᱟ ᱛᱮᱫᱚ ᱵᱟᱝ ᱠᱤᱨᱤᱧᱟᱭ, ᱟᱡ ᱵᱟᱵᱟᱣᱟᱜ ᱛᱮ ᱠᱤᱨᱤᱧᱟᱭ᱾ ᱮᱠᱫᱚᱢ, ᱮᱠᱫᱚᱢ᱾ ᱛᱟᱦᱞᱮ ᱟᱡ ᱵᱟᱵᱟ ᱴᱷᱮᱱ ᱡᱩᱫᱤ ᱯᱷᱳᱱ ᱛᱟᱦᱮᱱᱟ, ᱟᱡ ᱵᱟᱵᱟ ᱴᱷᱮᱱ ᱡᱩᱫᱤ ᱚᱯᱷᱟᱨ ᱪᱟᱞᱟᱜᱼᱟ, ᱛᱟᱦᱞᱮ ᱚᱱᱟ ᱡᱤᱱᱤᱥ ᱫᱚ ᱵᱷᱟᱜᱮᱜᱼᱟ ᱥᱮ ᱵᱟᱝ ᱵᱷᱟᱜᱮᱜᱼᱟ? ᱵᱷᱟᱞᱮᱜᱼᱟ, ᱵᱷᱟᱞᱮᱜᱼᱟ᱾ ᱟᱡ ᱵᱟᱵᱟ ᱡᱩᱫᱤ ᱞᱟᱹᱭ ᱫᱚᱦᱚ ᱠᱟᱫᱮᱭᱟ, "ᱵᱟᱵᱟ, ᱢᱤᱫᱴᱟᱝ ᱯᱷᱳᱱᱤᱧ ᱦᱟᱛᱟᱣᱟ", ᱴᱷᱤᱠ᱾ ᱛᱟᱦᱞᱮ ᱟᱡ ᱵᱟᱵᱟ ᱡᱩᱫᱤ ᱚᱯᱷᱟᱨ ᱪᱟᱞᱟᱜᱼᱟ, ᱟᱡ ᱵᱟᱵᱟ ᱜᱮ ᱩᱱᱤ ᱜᱤᱫᱽᱨᱟᱹᱭ ᱢᱮᱛᱟᱭᱟ, "ᱵᱮᱴᱟ, ᱛᱟᱦᱞᱮ ᱱᱚᱝᱠᱟ ᱢᱤᱫᱴᱟᱝ ᱯᱷᱳᱱ ᱠᱚ ᱱᱚᱝᱠᱟ ᱠᱚ ᱧᱮᱞᱚᱜ ᱠᱟᱱᱟ, ᱛᱟᱦᱞᱮ ᱱᱤᱭᱟᱹ ᱜᱮᱵᱚᱱ ᱦᱟᱛᱟᱣᱟ ᱛᱟᱦᱞᱮ᱾" ᱢᱟᱱᱮ ᱵᱩᱡᱽ ᱫᱟᱯᱮ ᱛᱤᱱᱟᱹᱜ ᱠᱤᱪᱷᱩ ᱱᱳᱴᱤᱥ ᱦᱩᱭᱩᱜᱼᱟ, ᱚᱱᱟ ᱢᱤᱫᱴᱟᱝ ᱮᱰ ᱢᱟᱨᱠᱮᱴᱟᱨ ᱦᱩᱭ ᱞᱟᱹᱜᱤᱫ, ᱰᱤᱡᱤᱴᱟᱞ ᱢᱟᱨᱠᱮᱴᱤᱝ ᱞᱟᱹᱜᱤᱫ ᱯᱩᱨᱟᱹ ᱥᱟᱭᱠᱳᱞᱚᱡᱤ ᱵᱩᱡᱽ ᱦᱩᱭᱩᱜᱼᱟ, ᱯᱩᱨᱟᱹ ᱥᱚᱝᱥᱟᱨ ᱨᱮᱱᱟᱜ ᱵᱷᱤᱛᱤᱨ ᱵᱟᱦᱮᱨ ᱵᱩᱡᱽ ᱦᱩᱭᱩᱜᱼᱟ᱾ ᱠᱨᱤᱥᱱᱚ ᱡᱟᱦᱟᱸ ᱞᱟᱹᱭ ᱠᱮᱫᱟ, ᱚᱱᱟ ᱟᱹᱰᱤ ᱵᱷᱟᱜᱮ ᱞᱟᱹᱭ ᱠᱮᱫᱟ᱾ ᱢᱟᱱᱮ ᱱᱚᱜᱼᱚ ᱱᱚᱝᱠᱟ ᱟᱡ ᱵᱟᱵᱟ ᱴᱷᱮᱱ ᱞᱟᱹᱭ ᱫᱚᱦᱚ ᱠᱟᱜᱼᱟ ᱠᱚ ᱠᱤᱪᱷᱩ ᱦᱚᱲ ᱫᱚ, "ᱠᱤᱨᱤᱧᱤᱧ, ᱠᱤᱨᱤᱧᱤᱧ", ᱚᱱᱟᱴᱟᱜ ᱦᱚᱸ ᱠᱟᱱᱟ ᱢᱤᱫᱴᱟᱝ ᱯᱚᱭᱮᱱᱴ᱾ ᱡᱷᱚᱛᱚ ᱦᱚᱲ ᱠᱷᱮᱛᱨᱮ ᱫᱚ ᱵᱟᱝ ᱥᱚᱢᱟᱱᱟ᱾ ᱡᱟᱦᱟᱸ ᱟᱹᱛᱩ ᱯᱟᱲᱟ ᱨᱮᱱ ᱫᱚ ᱩᱱᱟᱹᱜ ᱫᱚ ᱚᱱᱟ ᱫᱚ ᱵᱟᱠᱚ ᱧᱮᱞᱟ ᱠᱚ᱾ ᱢᱟᱱᱮ ᱡᱟᱦᱟᱸᱭ ᱵᱟᱡᱟᱨ ᱠᱚᱨᱮ ᱠᱚ ᱛᱟᱦᱮᱱ ᱜᱮᱭᱟ, ᱩᱱᱠᱩ ᱜᱮ ᱚᱱᱟ ᱠᱚ ᱢᱚᱱᱮᱭᱟ ᱦᱟᱛᱟᱣ ᱨᱮᱱᱟᱜ ᱫᱚ᱾ ᱟᱹᱛᱩ ᱨᱮᱱ ᱫᱚ ᱵᱟᱠᱚ ᱞᱟᱹᱭ ᱫᱟᱲᱮᱭᱟᱜᱼᱟ ᱡᱮ ᱦᱟᱛᱟᱣ ᱤᱧ, ᱱᱚᱣᱟ ᱧᱮᱞᱤᱧ ᱯᱮ᱾ ᱴᱷᱤᱠ, ᱴᱷᱤᱠ᱾ ᱟᱥᱚᱞᱮ ᱡᱟᱦᱟᱸ ᱛᱤᱱᱟᱹᱜ ᱜᱮ ᱯᱨᱚᱰᱟᱠᱴ ᱢᱮᱱᱟᱜᱼᱟ, ᱚᱱᱟ ᱫᱚ ᱯᱨᱚᱰᱟᱠᱴ ᱣᱟᱭᱤᱡ ᱜᱮ ᱚᱱᱟ ᱫᱚ ᱨᱤᱥᱟᱨᱪ ᱦᱩᱭᱩᱜᱼᱟ᱾ ᱴᱷᱤᱠ᱾ ᱚᱱᱟ ᱫᱚᱠᱟᱱ ᱡᱩᱫᱤ ᱟᱛᱳ ᱨᱮ ᱦᱩᱭ ᱠᱚᱜᱼᱟ, ᱪᱮᱫ ᱵᱚᱱ ᱪᱤᱠᱟᱹ ᱠᱮᱭᱟ ᱛᱟᱦᱚᱞᱮ? ᱟᱥᱟᱱᱥᱳᱞ ᱛᱚ ᱵᱟᱡᱟᱨ ᱠᱟᱱᱟ, ᱠᱤᱱᱛᱩ ᱟᱛᱳ ᱨᱮ ᱡᱩᱫᱤ ᱦᱩᱭ ᱠᱚᱜᱼᱟ, ᱪᱮᱫ ᱪᱤᱠᱟᱹ ᱠᱮᱭᱟ ᱵᱚᱱ? ᱟᱥᱚᱞᱮ ᱤᱧ ᱱᱤᱡᱮ ᱯᱟᱨᱥᱚᱱᱟᱞ ᱤᱧ ᱢᱮᱱᱮᱫ ᱛᱟᱦᱮᱸᱫ, ᱤᱧ ᱡᱩᱫᱤ ᱛᱟᱦᱮᱸ ᱠᱚᱜ, ᱤᱧ ᱟᱨ ᱢᱤᱫᱴᱮᱱ ᱢᱳᱵᱟᱭᱤᱞ ᱥᱚᱯ ᱛᱟᱦᱮᱸ ᱠᱚᱜᱼᱟ, ᱛᱚ ᱚᱱᱟ ᱫᱚ 18 ᱠᱷᱚᱱ 35, ᱠᱟᱨᱚᱱ ᱚᱱᱟ ᱮᱡᱽ ᱨᱮᱜᱮ ᱢᱤᱫᱴᱮᱱ ᱤᱭᱟᱹ ᱛᱟᱦᱮᱱ ᱛᱟᱵᱚᱱᱟ ᱡᱮ ᱢᱮᱱᱛᱮ ᱱᱚᱝᱠᱟᱱᱟᱜ ᱯᱷᱳᱱᱤᱧ ᱪᱟᱹᱞᱩᱭᱟ, ᱦᱟᱱᱠᱟᱱᱟᱜ ᱯᱷᱳᱱᱤᱧ ᱪᱟᱹᱞᱩᱭᱟ᱾ ᱛᱟᱨᱯᱚᱨ ᱨᱮᱱ ᱦᱚᱲ ᱡᱟᱦᱟᱸᱭ ᱠᱚ ᱠᱟᱱᱟ ᱠᱚ, ᱩᱱᱠᱩ ᱫᱚ ᱢᱚᱱᱮ ᱦᱚᱭ ᱩᱱᱟᱹᱜ ᱮᱰᱵᱷᱟᱱᱥ ᱴᱮᱠᱱᱳᱞᱚᱡᱤ ᱞᱮᱠᱟᱱ ᱯᱷᱳᱱ ᱫᱚ ᱵᱟᱝ ᱪᱟᱹᱭ, ᱠᱤ ᱯᱨᱚᱥᱮᱥᱚᱨ ᱪᱟᱹᱭ ᱛᱤᱧ, ᱱᱤᱱᱟᱹᱜ ᱜᱟᱱ ᱥᱴᱳᱨᱮᱡᱽ ᱪᱟᱹᱭ ᱛᱤᱧ, ᱱᱤᱱᱟᱹᱜ ᱜᱟᱱ ᱡᱤᱱᱤᱥ ᱯᱟᱹᱛᱤ ᱪᱟᱹᱭ ᱛᱤᱧ, ᱤᱧᱟᱹᱜ ᱢᱚᱱᱮ ᱦᱩᱭᱩᱜ ᱠᱟᱱᱟ ᱯᱟᱨᱥᱚᱱᱟᱞ᱾ ᱟᱨ ᱚᱱᱟ ᱠᱷᱚᱱ ᱠᱚᱢ ᱛᱷᱮᱠᱮ ᱠᱚᱢ 40 ᱵᱚᱪᱷᱚᱨ ᱫᱷᱟᱹᱵᱤᱡ᱾ ᱛᱟᱨᱯᱚᱨ ᱡᱟᱦᱟᱸᱭ ᱦᱚᱲ ᱚᱱᱟ ᱩᱢᱮᱨ ᱠᱷᱚᱱ ᱠᱚ ᱰᱷᱟᱞᱟᱣ ᱤᱫᱤ ᱠᱟᱱᱟ, ᱩᱱᱠᱩ ᱴᱷᱮᱱ ᱫᱚ ᱡᱟᱱᱠᱟᱨᱤ ᱢᱮᱱᱟᱜᱼᱟ, ᱩᱱᱠᱩ ᱫᱚ ᱚᱵভিᱭᱟᱥᱞᱤ ᱠᱚ ᱦᱟᱛᱟᱣ ᱜᱮᱭᱟ, ᱥᱮ ᱩᱱᱠᱩ ᱴᱷᱮᱱ ᱢᱮᱱᱟᱜ ᱜᱮᱭᱟ ᱠᱚᱢᱯᱤᱭᱩᱴᱟᱨ ᱥᱮ ᱞᱮᱯᱴᱚᱯ, ᱟᱭᱢᱟ ᱫᱟᱹᱢᱤ ᱫᱟᱹᱢᱤ ᱡᱟᱦᱟᱸᱭ ᱠᱚ ᱠᱟᱹᱢᱤᱭᱮᱫ ᱠᱟᱱᱟ ᱥᱩᱨᱩ᱾ ᱴᱷᱤᱠ᱾ ᱡᱚᱛᱚ ᱦᱚᱲᱟᱜ ᱯᱚᱭᱮᱱᱴ ᱜᱮ ᱵᱷᱮᱞᱤᱰ ᱜᱮᱭᱟ, ᱡᱚᱛᱚ ᱦᱚᱲ᱾ ᱚᱱᱟ ᱠᱷᱟᱹᱛᱤᱨ ᱛᱮ ᱪᱮᱫ ᱠᱚ ᱪᱤᱠᱟᱹᱭᱟ ᱞᱟᱹᱭ ᱯᱮᱥᱮ? ᱢᱤᱫᱴᱟᱝ ᱮᱰ ᱜᱮ ᱦᱩᱭᱩᱜᱼᱟ, ᱱᱚᱰᱮ ᱡᱟᱦᱟᱸ ᱥᱨᱤᱠᱟᱱᱛ ᱮᱣᱟᱨᱱᱮᱥ ᱜᱮ ᱦᱩᱭᱩᱜᱼᱟ, ᱢᱮᱱᱠᱷᱟᱱ ᱱᱚᱰᱮ ᱡᱟᱦᱟᱸ ᱮᱰ ᱥᱮᱴ ᱠᱚ ᱞᱟᱹᱭᱫᱟ, ᱚᱱᱟ ᱫᱚ ᱯᱷᱟᱭᱱᱟᱞ ᱥᱴᱮᱡᱽ ᱨᱮ ᱱᱤᱛᱚᱜ ᱛᱚᱵᱩᱧ ᱞᱟᱹᱭ ᱠᱟᱜ ᱠᱟᱱᱟ, ᱡᱟᱦᱟᱸ ᱮᱰ ᱥᱮᱴ ᱱᱤᱛᱚᱜ ᱩᱭᱦᱟᱹᱨ ᱫᱚᱦᱚ ᱯᱮ, ᱚᱱᱟ ᱫᱚ ᱮᱰ ᱥᱮᱴ ᱠᱚ ᱞᱟᱹᱭᱟ᱾ ᱯᱮᱭᱟ ᱯᱩᱱᱭᱟ ᱚᱯᱥᱮᱱ ᱫᱚᱦᱚ ᱠᱟᱜ ᱦᱩᱭᱩᱜᱼᱟ᱾ ᱢᱤᱫᱴᱟᱝ ᱨᱮᱫᱚ 18 ᱠᱷᱚᱱ 26, ᱢᱤᱫᱴᱟᱝ ᱨᱮᱫᱚ ᱟᱢ ᱡᱟᱦᱟᱸᱢ ᱢᱚᱱᱮᱭᱮᱫᱟ, ᱡᱟᱦᱟᱸ ᱡᱟᱦᱟᱸ ᱯᱚᱥᱤᱵᱤᱞᱤᱴᱤᱥ ᱦᱩᱭ ᱫᱟᱲᱮᱭᱟᱜᱼᱟ᱾ ᱢᱤᱫᱴᱟᱝ ᱫᱚ ᱜᱟᱨᱡᱮᱱ ᱠᱚ ᱠᱤᱨᱤᱧ ᱦᱚᱪᱚ ᱫᱟᱲᱮᱭᱟᱠᱚᱣᱟ ᱠᱚ, ᱢᱟᱱᱮ ᱚᱱᱟ ᱫᱚ ᱥᱩᱫᱷᱩ ᱜᱟᱨᱡᱮᱱ ᱞᱟᱹᱜᱤᱫ ᱫᱚᱦᱚ ᱠᱟᱜ ᱢᱮ, 35 ᱠᱷᱚᱱ 40, ᱢᱟᱱᱮ ᱟᱨ 40 ᱠᱷᱚᱱ 50 ᱢᱤᱫᱴᱟᱝ ᱫᱚᱦᱚ ᱫᱟᱲᱮᱭᱟᱜᱼᱟᱢ᱾ ᱚᱸᱰᱮ ᱫᱚ ᱮᱰ ᱱᱚᱝᱠᱟ ᱦᱩᱭ ᱫᱟᱲᱮᱭᱟᱜᱼᱟ, ᱟᱢᱨᱮᱱ ᱜᱤᱫᱽᱨᱟᱹ ᱠᱤ ᱯᱷᱳᱱ ᱠᱷᱚᱡᱽ ᱠᱟᱱᱟᱭ, ᱚᱱᱠᱟᱱᱟᱜ ᱜᱮ ᱮᱴᱨᱟᱠᱴᱤᱵᱷ ᱢᱤᱫᱴᱟᱝ ᱠᱮᱪᱤ ᱞᱟᱭᱤᱱ, ᱠᱮᱪᱤ ᱵᱷᱤᱰᱤᱭᱳ ᱠᱚᱨᱟᱣ ᱦᱩᱭᱩᱜᱼᱟ᱾ ᱮᱱᱠᱷᱟᱱ ᱫᱚ ᱟᱢ ᱞᱟᱹᱜᱤᱫ ᱚᱯᱷᱟᱨ ᱢᱮᱱᱟᱜᱼᱟ, ᱟᱢᱨᱮᱱ ᱜᱤᱫᱽᱨᱟᱹ ᱞᱟᱹᱜᱤᱫ ᱚᱯᱷᱟᱨ ᱢᱮᱱᱟᱜᱼᱟ᱾ ᱦᱚᱸᱜᱼᱚ ᱱᱚᱝᱠᱟ ᱠᱟᱛᱮ ᱢᱤᱫᱴᱟᱝ ᱮᱰ ᱵᱚᱱ ᱮᱢ ᱠᱮᱫᱟ᱾ ᱯᱮᱭᱟ ᱯᱩᱱᱭᱟ ᱮᱰ ᱮᱢ ᱦᱩᱭᱩᱜᱼᱟ᱾ ᱟᱫᱚ ᱡᱟᱦᱟᱸ 2-3 ᱫᱤᱱ ᱪᱟᱞᱟᱣ ᱠᱮᱫᱟᱢ ᱛᱚ, 2-3 ᱫᱤᱱ ᱨᱮ 500-600 ᱴᱟᱠᱟ ᱠᱷᱚᱨᱚᱪᱚᱜ ᱛᱟᱢᱟ᱾ ᱡᱟᱦᱟᱸ ᱵᱷᱟᱜᱮ, ᱡᱟᱦᱟᱸ ᱠᱷᱚᱱ ᱵᱮᱥᱤ ᱠᱚᱞ ᱦᱤᱡᱩᱜ ᱠᱟᱱᱟ, ᱵᱮᱥᱤ ᱥᱮᱞᱚᱜ ᱠᱟᱱᱟ, ᱚᱱᱟ ᱴᱩᱠᱩ ᱫᱚᱦᱚᱭ ᱢᱮ, ᱵᱟᱹᱠᱤ ᱫᱚ ᱯᱚᱡᱽ ᱜᱚᱫ ᱠᱟᱜ ᱢᱮ, ᱰᱤᱞᱤᱴ ᱜᱚᱫ ᱠᱟᱜ ᱢᱮ᱾ ᱵᱩᱡᱽ ᱠᱮᱫᱟ ᱯᱮ ᱯᱞᱟᱱ? ᱦᱳᱭ ᱫᱟᱫᱟ᱾ ᱢᱟᱱᱮ ᱟᱯᱮ ᱡᱷᱚᱛᱚ ᱦᱚᱲᱟᱜ ᱯᱚᱭᱮᱱᱴ ᱢᱮᱱᱟᱜᱼᱟ, ᱡᱟᱦᱟᱸ ᱠᱚᱯᱮ ᱞᱟᱹᱭ ᱠᱮᱫᱟ ᱡᱷᱚᱛᱚ ᱜᱮ ᱢᱤᱫᱴᱟᱝ ᱵᱷᱮᱞᱤᱰ ᱯᱚᱭᱮᱱᱴ ᱠᱟᱱᱟ᱾ ᱟᱫᱚ ᱚᱱᱟ ᱦᱚᱛᱮᱡ ᱛᱮ ᱡᱷᱚᱛᱚ ᱨᱚᱠᱚᱢ ᱚᱵᱡᱮᱠᱴᱤᱵᱷ ᱨᱮᱱᱟᱜ ᱮᱰ ᱯᱮ ᱮᱢ ᱠᱮᱫᱟ, ᱡᱷᱚᱛᱚ ᱨᱚᱠᱚᱢ ᱮᱰ ᱥᱮᱴ ᱯᱮ ᱮᱢ ᱠᱮᱫᱟ᱾ ᱯᱮ ᱨᱚᱠᱚᱢ ᱠᱷᱟᱱ ᱯᱮ ᱨᱚᱠᱚᱢ, ᱯᱩᱱ ᱨᱚᱠᱚᱢ ᱠᱷᱟᱱ ᱯᱩᱱ ᱨᱚᱠᱚᱢ, ᱡᱟᱦᱟᱸ ᱡᱟᱦᱟᱸ ᱦᱩᱭ ᱫᱟᱲᱮᱭᱟᱜ ᱩᱭᱦᱟᱹᱨ ᱫᱟᱯᱮ᱾ ᱟᱫᱚ 2-3 ᱫᱤᱱ ᱫᱚ ᱠᱟᱹᱴᱤᱡ ᱮᱠᱥᱯᱮᱨᱤᱢᱮᱱᱴ ᱛᱮᱜᱮ ᱦᱩᱭᱩᱜᱼᱟ ᱮᱰ ᱫᱚ᱾ ᱤᱱᱟᱹ ᱛᱟᱭᱚᱢ ᱡᱟᱦᱟᱸ ᱪᱟᱞᱟᱜᱼᱟ, ᱡᱟᱦᱟᱸ ᱠᱷᱚᱱ ᱥᱮᱞ ᱦᱤᱡᱩᱜ ᱠᱟᱱᱟ, ᱚᱱᱟ ᱫᱚᱦᱚ, ᱵᱟᱹᱠᱤ ᱫᱚ ᱯᱚᱡᱽ᱾ ᱵᱟᱠᱷᱟᱱ ᱩᱭᱦᱟᱹᱨ ᱫᱚ ᱡᱷᱚᱛᱚ ᱦᱚᱲᱟᱜ ᱜᱮ ᱟᱹᱰᱤ ᱵᱷᱟᱜᱮ᱾ ᱟᱪᱪᱷᱟ ᱥᱟᱨ, ᱟᱯᱮ, ᱤᱧ ᱫᱚ ᱱᱚᱝᱠᱟᱧ ᱥᱮᱴ ᱮᱫᱟ, ᱢᱤᱱᱤᱢᱟᱢ ᱮᱡᱽ ᱜᱤᱧ ᱥᱮᱴ ᱠᱟᱜ ᱠᱟᱱᱟ 18, ᱵᱟᱹᱠᱤ ᱫᱚ ᱛᱟᱦᱮᱸ ᱦᱚᱪᱚᱜ᱾ ᱟᱪᱪᱷᱟ, ᱱᱚᱰᱮ ᱠᱟᱥᱴᱚᱢ ᱚᱰᱤᱭᱮᱱᱥ, ᱱᱚᱰᱮ ᱠᱞᱤᱠ ᱢᱮ᱾ ᱡᱚᱭᱚᱱᱛᱚ, ᱢᱮᱱᱟᱜ ᱢᱮᱭᱟ? ᱵᱟᱹᱱᱩᱭᱟ᱾ ᱴᱷᱤᱠ ᱜᱮᱭᱟ, ᱱᱚᱰᱮ ᱠᱟᱥᱴᱚᱢ ᱚᱰᱤᱭᱮᱱᱥ ᱪᱮᱠᱟ ᱠᱟᱛᱮ ᱠᱚ ᱥᱮᱴᱟ ᱧᱮᱞ ᱯᱮ᱾ ᱫᱟᱫᱟ, ᱤᱧᱟᱹᱜ ᱫᱚ ᱵᱟᱝ ᱧᱮᱞᱚᱜ ᱠᱟᱱ ᱫᱚ᱾ ᱟᱪᱪᱷᱟ, ᱵᱟᱹᱠᱤ ᱠᱚᱯᱮ ᱧᱮᱞ ᱤᱥᱩ ᱦᱩᱭᱩᱜᱼᱟ, ᱱᱮᱴᱣᱟᱨᱠ ᱤᱥᱩ ᱧᱮᱞᱚᱜ ᱠᱟᱱᱟ ᱯᱩᱨᱟᱹ᱾ ᱧᱮᱞᱚᱜ ᱠᱟᱱᱟ ᱥᱮ? ᱧᱮᱞᱚᱜ ᱠᱟᱱ ᱜᱮᱭᱟ ᱫᱚ᱾ ᱪᱮᱠᱟ ᱠᱟᱛᱮ ᱟᱫᱚ ᱤᱱᱴᱟᱨᱮᱥᱴ ᱠᱚᱵᱚᱱ, ᱟᱨᱚ ᱰᱤᱴᱮᱞᱥ ᱨᱮ ᱪᱮᱠᱟ ᱠᱟᱛᱮ ᱵᱚᱱ ᱵᱚᱞᱚᱱᱟ ᱧᱮᱞ ᱯᱮ, ᱦᱮᱸ᱾ ᱱᱚᱣᱟ ᱨᱮ ᱯᱳᱭᱞᱳ ᱥᱤᱞᱮᱠᱴ ᱯᱮ, switch to original audience option, use original audience. ᱱᱚᱣᱟ ᱠᱷᱚᱱ ᱫᱚ ᱟᱨᱚ ᱰᱤᱴᱮᱞ ᱛᱮᱯᱮ ᱵᱚᱞᱚ ᱫᱟᱲᱮᱭᱟᱜᱼᱟ᱾ ᱚᱠᱟᱭᱮᱱᱟ? ᱚᱱᱟ ᱞᱳᱠᱮᱥᱚᱱ ᱫᱚ ᱴᱷᱤᱠ ᱦᱩᱭᱱᱟ, ᱮᱡᱽ ᱫᱚ ᱱᱚᱰᱮ ᱪᱮᱠᱟ ᱠᱟᱛᱮ ᱠᱚ ᱠᱚᱨᱟᱣ ᱧᱮᱞ ᱠᱮᱫᱟ ᱯᱮ, ᱩᱱᱟᱹᱜ ᱫᱚ ᱵᱟᱝ, 45 ᱜᱮ᱾ ᱯᱷᱳᱱ ᱫᱚ ᱡᱚᱛᱚ ᱦᱚᱲ ᱜᱮᱠᱚ ᱠᱤᱨᱤᱧᱟ, ᱚᱞ ᱡᱮᱱᱰᱟᱨ ᱜᱮ ᱛᱟᱦᱮᱸ ᱪᱟᱭ, ᱦᱮᱸ ᱵᱟᱝ, ᱢᱮᱞ ᱯᱷᱤᱢᱮᱞ ᱡᱚᱛᱚ ᱜᱮ᱾ ᱱᱚᱰᱮ ᱟᱫᱚ ᱠᱟᱭᱫᱟ ᱛᱮ ᱧᱮᱞ ᱯᱮ, ᱰᱤᱴᱮᱞ ᱴᱟᱨᱜᱮᱴᱤᱝ, ᱱᱚᱣᱟ ᱠᱟᱹᱴᱤᱡ ᱱᱳᱴᱤᱥ ᱯᱮ ᱵᱷᱟᱜᱮ ᱧᱚᱜ᱾ ᱮᱰᱤᱴ ᱨᱮ ᱪᱟᱞᱟᱣ ᱱᱟᱹᱧ, ᱵᱨᱟᱣᱩᱡᱽ, ᱟᱪᱪᱷᱟ, ᱥᱟᱡᱮᱥᱚᱱ ᱨᱮ ᱪᱟᱞᱟᱣ ᱱᱟᱹᱧ, ᱪᱮᱫ ᱥᱟᱡᱮᱥᱚᱱ ᱫᱟᱭ? ᱟᱪᱪᱷᱟ, ᱢᱤᱫᱴᱟᱝ ᱩᱭᱦᱟᱹᱨ ᱦᱩᱭᱩᱜ ᱛᱟᱵᱚᱱᱟ, ᱚᱱᱮ ᱪᱮᱫ ᱚᱯᱷᱟᱨ ᱪᱟᱞᱟᱜ ᱠᱟᱱᱟ, ᱢᱤᱫᱴᱟᱝ ᱚᱯᱷᱟᱨ ᱩᱭᱦᱟᱹᱨ ᱯᱮ ᱥᱮ ᱵᱚᱦᱚᱜ ᱨᱮ, ᱢᱤᱫᱴᱟᱝ ᱞᱟᱹᱭ ᱯᱮ ᱵᱷᱟᱜᱮ ᱚᱯᱷᱟᱨ, ᱡᱟᱦᱟᱸ ᱫᱚ ᱥᱨᱤᱠᱟᱱᱛᱟᱜ ᱦᱚᱸ ᱞᱚᱥ ᱵᱟᱝ ᱦᱩᱭᱩᱜᱼᱟ, ᱦᱟᱱᱠᱩᱣᱟᱜ ᱦᱚᱸ ᱞᱚᱥ ᱵᱟᱝ ᱦᱩᱭᱩᱜᱼᱟ, ᱡᱟᱦᱟᱸᱭ ᱠᱚ ᱠᱤᱨᱤᱧᱟ᱾ ᱞᱟᱹᱭ ᱯᱮ ᱢᱤᱫᱴᱟᱝ᱾ ᱪᱮᱠᱟᱱᱟᱜ offer? Latest model. Latest model. Latest model ᱫᱚ ᱚᱱᱞᱟᱭᱤᱱ ᱨᱮ ᱤᱡᱤᱞᱤ ᱧᱟᱢᱚᱜᱼᱟ᱾ I think ᱚᱱᱟ ᱠᱷᱚᱱ ᱦᱚᱸ ᱵᱮᱴᱟᱨ ᱚᱯᱷᱟᱨ ᱡᱟᱹᱱᱤᱡ ᱠᱷᱟᱱ ᱠᱨᱤᱭᱮᱴ ᱜᱟᱱᱚᱜᱼᱟ᱾ ᱞᱟᱹᱭ ᱯᱮ, ᱟᱨᱚ ᱩᱭᱦᱟᱹᱨ ᱯᱮ᱾ ᱦᱮᱸ, ᱯᱷᱳᱱ ᱥᱟᱶᱛᱮ ᱡᱟᱦᱟᱱᱟᱜ ᱯᱷᱨᱤ ᱚᱱᱠᱟ ᱮᱢ ᱵᱟᱭ ᱜᱟᱱᱚᱜᱼᱟ? ᱪᱮᱫᱟᱜ ᱵᱟᱝ ᱜᱟᱱᱚᱜᱼᱟ? ᱪᱮᱫ ᱯᱷᱨᱤ ᱵᱚᱱ ᱮᱢᱟᱭᱟ? Bluetooth. Bluetooth headphone. Bluetooth speaker. ᱟᱪᱪᱷᱟ, ᱵᱞᱩᱴᱩᱛᱷ ᱥᱯᱤᱠᱟᱨ, ᱟᱹᱰᱤ ᱵᱷᱟᱜᱮ᱾ ᱟᱨ ᱡᱟᱦᱟᱱᱟᱜ ᱯᱮ ᱩᱭᱦᱟᱹᱨ ᱫᱟᱲᱮᱭᱟᱜ ᱠᱟᱱᱟ? ᱵᱤᱫᱷᱟᱱᱟᱜ ᱜᱮ ᱱᱤᱛᱚᱜ ᱦᱟᱹᱵᱤᱡ ᱴᱚᱯ ᱤᱧ ᱢᱚᱱᱮ ᱠᱮᱫᱟ᱾ ᱩᱱᱤ ᱜᱮᱛᱚ ᱞᱟᱹᱭ ᱠᱮᱫᱟ᱾ ᱟᱨ ᱛᱚ ᱵᱟᱹᱠᱤ ᱠᱚ? ᱛᱟᱦᱚᱞᱮ ᱟᱵᱚ ᱪᱮᱫ ᱵᱚᱱ ᱥᱮᱞ ᱞᱟᱹᱜᱤᱫ ᱱᱚᱰᱮ? ᱡᱟᱦᱟᱸ ᱟᱵᱚ ᱤᱭᱟᱹ ᱛᱟᱵᱚᱱ, ᱯᱷᱳᱱ, ᱯᱷᱳᱱ, ᱮᱰ ᱛᱟᱵᱚᱱ᱾ ᱯᱷᱳᱱ ᱫᱚᱠᱟᱱ ᱛᱟᱭ᱾ ᱯᱷᱳᱱ, ᱛᱟᱦᱚᱞᱮ ᱠᱷᱟᱱ ᱦᱮᱰᱯᱷᱳᱱ ᱜᱟᱱᱚᱜᱼᱟ, ᱵᱞᱩᱴᱩᱛᱷ ᱦᱮᱰᱯᱷᱳᱱ᱾ ᱢᱟᱱᱮ ᱚᱱᱠᱟᱱᱟᱜ ᱜᱮ ᱥᱮ? ᱦᱮᱸ, ᱵᱤᱫᱷᱟᱱ ᱞᱮᱠᱟᱱᱟᱜ ᱜᱮ ᱦᱩᱭᱱᱟ᱾ ᱵᱞᱩᱴᱩᱛᱷ ᱥᱯᱤᱠᱟᱨ, ᱵᱞᱩᱴᱩᱛᱷ ᱯᱷᱳᱱ᱾ ᱟᱨ ᱡᱟᱦᱟᱱᱟᱜ? ᱱᱟᱥᱮ ᱠᱟᱹᱴᱤᱡ ᱤᱭᱩᱡᱽ ᱛᱟᱯᱮ ᱥᱮ ᱵᱚᱦᱚᱜ ᱠᱚ ᱠᱟᱹᱴᱤᱡ ᱞᱚᱜᱚᱱ ᱞᱚᱜᱚᱱ᱾ ᱟᱪᱪᱷᱟ ᱫᱟᱫᱟ, ᱢᱟᱱᱮ ᱮᱠᱥᱴᱨᱟ ᱠᱤᱪᱷᱩ ᱰᱤᱥᱠᱟᱣᱩᱱᱴ ᱠᱚ ᱡᱩᱫᱤ ᱛᱟᱦᱮᱱᱟ? ᱰᱤᱥᱠᱟᱣᱩᱱᱴ ᱡᱩᱫᱤ ᱯᱚᱥᱤᱵᱚᱞ, ᱦᱮᱸ ᱵᱟᱝ? ᱦᱳᱭ, ᱰᱤᱥᱠᱟᱣᱩᱱᱴ ᱠᱚ᱾ ᱴᱷᱤᱠ ᱜᱮᱭᱟ᱾ ᱟᱨ ᱠᱤᱪᱷᱩ ᱯᱨᱟᱭᱵᱷᱮᱴ ᱵᱮᱝᱠ, HDFC, ICICI ᱠᱷᱚᱱ ᱡᱟᱦᱟᱸ ᱤᱭᱟᱹ ᱚᱱᱟ ᱠᱚ, EMI᱾ ᱚᱱᱟ EMI ᱠᱚ ᱡᱩᱫᱤ ᱚᱱᱟ ᱛᱟᱦᱮᱱᱟ, ᱛᱚᱵᱮ ᱠᱷᱟᱱ ᱚᱱᱟ ᱠᱨᱮᱰᱤᱴ ᱠᱟᱨᱰ ᱛᱮ ᱠᱤᱪᱷᱩ ᱚᱯᱷᱟᱨ ᱛᱟᱦᱮᱱ ᱜᱮᱭᱟ, 10% ᱴᱷᱤᱠ᱾ ᱰᱤᱥᱠᱟᱣᱩᱱᱴ ᱛᱟᱦᱮᱱᱟ᱾ ᱴᱷᱤᱠ, ᱴᱷᱤᱠ, ᱟᱹᱰᱤ ᱵᱷᱟᱜᱮ᱾ ᱟᱨᱚ ᱚᱱᱠᱟ ᱡᱟᱦᱟᱸᱭ ᱩᱭᱦᱟᱹᱨ ᱫᱟᱯᱮ? ᱱᱚᱰᱮ ᱤᱧ ᱢᱤᱫᱴᱟᱝ ᱠᱚᱢᱵᱟᱭᱤᱱ ᱠᱟᱛᱮ ᱤᱧ ᱞᱟᱹᱭᱫᱟ, ᱵᱤᱫᱷᱟᱱ ᱡᱟᱦᱟᱸ ᱞᱟᱹᱭ ᱠᱮᱫᱟ, ᱵᱞᱩᱴᱩᱛᱷ ᱥᱯᱤᱠᱟᱨ ᱵᱚᱱ ᱮᱢᱟ ᱟᱨ EMI ᱛᱮᱵᱚᱱ ᱮᱢᱟ, HDFC card ᱛᱮ ᱠᱤᱝᱵᱟ ᱡᱟᱦᱟᱱᱟᱜ ᱮᱠᱥᱤᱥ ᱵᱮᱝᱠ, SBI bank ᱨᱮᱱᱟᱜ ᱠᱟᱨᱰ ᱛᱮ ᱚᱯᱷᱟᱨ ᱠᱟᱱᱟ᱾ ᱛᱚ ᱥᱟᱵ ᱠᱟᱜ ᱢᱮ, ᱥᱯᱮᱥᱟᱞᱤ ᱜᱳᱯᱤᱱᱟᱛᱷ ᱡᱟᱦᱟᱸ ᱞᱟᱹᱭ ᱠᱮᱫᱟ ᱚᱱᱟᱜᱮ, ᱢᱟᱱᱮ SBI card ᱡᱟᱦᱟᱸ ᱢᱮᱱᱟᱜ ᱛᱟᱠᱚᱣᱟ, SBI ᱟᱨ HDFC card ᱡᱟᱦᱟᱸ ᱢᱮᱱᱟᱜ ᱛᱟᱠᱚᱣᱟ, ᱠᱨᱮᱰᱤᱴ ᱠᱟᱨᱰ, ᱩᱱᱠᱩ ᱞᱟᱹᱜᱤᱫ ᱚᱯᱷᱟᱨ, ᱦᱮᱸ ᱵᱟᱝ? ᱥᱮ ᱪᱮᱫ ᱞᱟᱹᱭ ᱠᱮᱫᱟᱢ? ᱦᱮᱸ, ᱦᱮᱸ ᱫᱟᱫᱟ, ᱚᱱᱠᱟ ᱵᱷᱟᱵ ᱛᱮᱜᱮ᱾ ᱟᱪᱪᱷᱟ, ᱯᱳᱭᱞᱳ ᱫᱚ ᱚᱱᱟ ᱜᱮ ᱛᱟᱦᱮᱸ ᱪᱮᱫ, ᱢᱤᱫᱴᱟᱝ ᱜᱮᱵᱚᱱ ᱥᱮᱬᱟ ᱞᱮᱜᱮ᱾ ᱛᱟᱦᱞᱮ ᱱᱚᱰᱮ ᱪᱮᱫ ᱪᱤᱠᱟᱹ ᱦᱩᱭᱩᱜᱼᱟ? ᱡᱟᱦᱟᱸᱭ ᱴᱷᱮᱱ ᱠᱨᱮᱰᱤᱴ ᱠᱟᱨᱰ ᱛᱟᱦᱮᱱᱟ, ᱦᱮᱸ ᱥᱮ ᱵᱟᱝ? ᱤᱧ ᱴᱷᱮᱱ ᱡᱩᱫᱤ ᱠᱨᱮᱰᱤᱴ ᱠᱟᱨᱰ ᱵᱟᱹᱱᱩᱜᱼᱟ, ᱠᱨᱮᱰᱤᱴ ᱠᱟᱨᱰ ᱨᱮᱱᱟᱜ ᱚᱯᱷᱟᱨ ᱡᱩᱫᱤ ᱦᱤᱡᱩᱜᱼᱟ, ᱡᱟᱦᱟᱱᱟᱜ ᱞᱟᱵᱷ ᱦᱩᱭᱩᱜᱼᱟ ᱠᱤ? ᱵᱟᱝ, ᱵᱟᱝ, ᱚᱸᱰᱮ ᱫᱚ ᱞᱟᱵᱷ ᱵᱟᱝ ᱦᱩᱭᱩᱜᱼᱟ᱾ ᱵᱟᱝ᱾ ᱴᱷᱤᱠ᱾ ᱛᱟᱦᱚᱞᱮ ᱱᱚᱰᱮ ᱡᱟᱦᱟᱸᱭ ᱠᱨᱮᱰᱤᱴ ᱠᱟᱨᱰ, ᱱᱚᱰᱮ ᱯᱮ ᱧᱮᱞ ᱠᱮᱫᱟ, ᱠᱨᱮᱰᱤᱴ ᱠᱟᱨᱰ ᱢᱮᱱᱟᱜᱼᱟ, ᱥᱤᱞᱮᱠᱴ ᱠᱮᱫᱟ ᱯᱮ ᱡᱟᱦᱟᱸᱭ ᱠᱨᱮᱰᱤᱴ ᱠᱟᱨᱰ ᱨᱮ ᱤᱱᱴᱟᱨᱮᱥᱴ ᱢᱮᱱᱟᱜ ᱛᱟᱭᱟ᱾ ᱟᱨ ᱪᱮᱫ ᱠᱚ ᱦᱩᱭ ᱫᱟᱲᱮᱭᱟᱜᱼᱟ? 6 ᱢᱟᱥ ᱵᱷᱤᱛᱤᱨ ᱨᱮ ᱡᱩᱫᱤ EMI ᱮ ᱥᱳᱫᱷᱟ, ᱛᱟᱦᱚᱞᱮ ᱩᱱᱤ ᱵᱟᱹᱲᱛᱤ ᱠᱚᱥᱴ ᱵᱟᱝ ᱞᱟᱜᱟᱜᱼᱟ, ᱵᱟᱹᱲᱛᱤ ᱯᱚᱭᱥᱟ ᱵᱟᱝ ᱞᱟᱜᱟᱜᱼᱟ᱾ ᱟᱹᱰᱤ ᱵᱷᱟᱜᱮ, ᱟᱹᱰᱤ ᱵᱷᱟᱜᱮ᱾ ᱟᱨ ᱪᱮᱫ ᱪᱮᱫ ᱩᱭᱦᱟᱹᱨ ᱜᱟᱱᱚᱜᱼᱟ? ᱰᱮᱢᱳᱜᱨᱟᱯᱷᱤᱠ ᱨᱮ ᱧᱮᱞ ᱯᱮᱥᱮ, ᱱᱚᱰᱮ ᱡᱟᱦᱟᱱᱟᱜ ᱮᱡᱩᱠᱮᱥᱚᱱ, ᱛᱤᱱᱟᱹᱜ ᱫᱷᱟᱹᱵᱤᱡ ᱯᱟᱲᱦᱟᱣ, ᱥᱮ ᱯᱟᱲᱦᱟᱣ ᱥᱚᱝ ᱫᱚ ᱵᱟᱝ ᱥᱚᱝ, ᱞᱟᱹᱭ ᱯᱮ ᱟᱯᱮ ᱜᱮ᱾ ᱫᱟᱫᱟ, ᱱᱚᱣᱟ ᱮᱰᱩᱠᱮᱥᱚᱱ ᱢᱤᱫᱴᱤᱡ ᱯᱨᱚᱰᱟᱠᱴ ᱛᱟᱞᱟᱨᱮ education level, field of study, school, university, ᱱᱚᱣᱟ ᱠᱚᱫᱚ ᱪᱮᱫ ᱫᱟᱫᱟ? ᱱᱤᱭᱟᱹ ᱫᱚ ᱪᱮᱫᱟᱜ ᱰᱤᱯᱮᱱᱰ? ᱰᱮᱢᱳᱜᱨᱟᱯᱷᱤ᱾ ᱰᱤᱯᱮᱱᱰ ᱟᱭ ᱥᱮ ᱵᱟᱝ, ᱦᱮᱸ ᱵᱟᱝ? ᱦᱳᱭ᱾ ᱛᱟᱦᱞᱮ ᱞᱟᱹᱭ ᱢᱮ, ᱢᱟᱱᱮ ᱱᱚᱰᱮ ᱮᱡᱩᱠᱮᱥᱚᱱ ᱜᱮ ᱥᱟᱵ ᱠᱮᱫᱟ, ᱢᱟᱱᱮ ᱢᱤᱫᱴᱟᱝ ᱢᱤᱫᱴᱟᱝ ᱥᱟᱵ ᱮᱫᱟ᱾ ᱱᱤᱭᱟᱹ ᱞᱟᱹᱜᱤᱫ ᱫᱚ ᱠᱟᱹᱴᱤᱡ ᱥᱟᱭᱠᱳᱞᱚᱡᱤ ᱦᱚᱸ ᱫᱚᱨᱠᱟᱨ, ᱦᱮᱸ ᱥᱮ? ᱢᱤᱫᱴᱟᱝ ᱵᱳᱭᱤᱧ ᱨᱮᱠᱚᱢᱮᱱᱰ ᱟᱯᱮᱭᱟ, ᱚᱱᱟ ᱯᱟᱲᱦᱟᱜ ᱯᱮ, ᱱᱟᱜ ᱫᱤᱱ ᱫᱤᱱ ᱛᱮᱯᱮ ᱵᱩᱡᱟ ᱛᱤᱱᱟᱹᱜ ᱮᱰ ᱯᱮ᱾ ᱠᱨᱮᱰᱤᱴ ᱠᱟᱨᱰ ᱚᱠᱚᱭ ᱴᱷᱮᱱ ᱛᱟᱦᱮᱱᱟ ᱞᱟᱹᱭ ᱥᱮ ᱠᱟᱹᱴᱤᱡ? ᱵᱮᱥᱤᱨ ᱵᱷᱟᱜᱽ ᱡᱟᱦᱟᱸᱭ ᱠᱚ ᱪᱟᱹᱠᱨᱤᱭᱟᱠᱚ, ᱡᱟᱦᱟᱸᱭ ᱯᱟᱲᱦᱟᱣ ᱠᱟᱱᱟ ᱠᱚ, ᱚᱱᱠᱟᱱ ᱧᱚᱜ ᱦᱚᱲ᱾ ᱪᱟᱹᱠᱨᱤ ᱦᱚᱲ ᱴᱷᱮᱱ ᱜᱮ ᱵᱮᱥᱤ ᱠᱚ᱾ ᱪᱟᱹᱠᱨᱤ ᱦᱚᱲ, ᱟᱨ ᱪᱟᱹᱠᱨᱤ ᱦᱚᱲ ᱫᱚ ᱠᱟᱹᱴᱤᱡ ᱠᱚ ᱯᱟᱲᱦᱟᱣ ᱠᱟᱱᱟ, ᱦᱮᱸ ᱥᱮ? ᱚᱠᱚᱭ ᱞᱟᱹᱭ ᱫᱟᱭ ᱠᱟᱹᱴᱤᱡ ᱞᱟᱹᱭ ᱢᱮᱥᱮ? ᱢᱚᱦᱟᱫᱮᱵ᱾ ᱢᱚᱦᱟᱫᱮᱵ᱾ ᱟᱹᱰᱤ ᱵᱷᱟᱜᱮ᱾ ᱚᱱᱟ ᱠᱟᱹᱴᱤᱡ ᱩᱭᱦᱟᱹᱨ ᱦᱩᱭᱩᱜᱼᱟ᱾ ᱠᱨᱮᱰᱤᱴ ᱠᱟᱨᱰ ᱨᱮᱱᱟᱜ ᱚᱯᱷᱟᱨ ᱮᱢ ᱮᱢ ᱮᱫᱟ, ᱛᱟᱦᱚᱞᱮ ᱢᱤᱱᱤᱢᱟᱢ ᱠᱟᱹᱴᱤᱡ ᱯᱟᱲᱦᱟᱣ ᱠᱚ, ᱢᱟᱱᱮ ᱥᱠᱩᱞ ᱤᱭᱩᱱᱤᱵᱷᱟᱨᱥᱤᱴᱤ ᱫᱚ ᱪᱟᱞᱟᱣ ᱠᱟᱱᱟᱭ ᱚᱱᱠᱟᱱ ᱴᱟᱭᱤᱯ᱾ ᱵᱩᱡᱽ ᱫᱟᱲᱮᱭᱟᱫᱟᱢ ᱜᱳᱯᱤᱱᱟᱛᱷ? ᱠᱟᱹᱴᱤᱡ ᱠᱟᱹᱴᱤᱡ᱾ ᱴᱷᱤᱠ, ᱴᱷᱤᱠ ᱫᱟᱫᱟ᱾ ᱱᱚᱰᱮ ᱵᱨᱮᱱ ᱪᱮᱠᱟ ᱤᱭᱩᱡᱽ ᱦᱩᱭᱩᱜ ᱠᱟᱱᱟ, ᱵᱩᱡᱽ ᱫᱟᱢ ᱛᱚ? ᱮᱡᱩᱠᱮᱥᱚᱱ ᱞᱮᱵᱮᱞ ᱦᱟᱭ ᱥᱠᱩᱞ, ᱦᱟᱭ ᱥᱠᱩᱞ ᱫᱚ ᱠᱚᱞᱮᱡᱽ ᱠᱚ ᱞᱟᱹᱭᱟ ᱛᱚ, ᱠᱚᱞᱮᱡᱽ ᱫᱷᱟᱹᱵᱤᱡ ᱡᱟᱦᱟᱸᱭ ᱪᱟᱞᱟᱣ ᱠᱟᱱᱟᱭ᱾ ᱵᱟᱠᱷᱟᱱ ᱠᱨᱮᱰᱤᱴ ᱠᱟᱨᱰ ᱩᱱᱟᱹᱜ ᱞᱚᱜᱚᱱ ᱧᱟᱢᱟᱭ? ᱵᱟᱝ᱾ ᱛᱟᱦᱚᱞᱮ ᱚᱱᱟ ᱵᱩᱡᱽ ᱦᱩᱭᱩᱜᱼᱟ᱾ ᱟᱨ ᱟᱨᱚ ᱠᱟᱹᱴᱤᱡ ᱵᱚᱞᱚᱱ ᱯᱮ, ᱢᱟᱱᱮ ᱟᱹᱰᱤ ᱤᱱᱴᱟᱨᱮᱥᱴᱤᱝ ᱜᱮ ᱵᱩᱡᱷᱟᱹᱜᱼᱟ᱾ ᱯᱷᱟᱭᱱᱟᱱᱥᱤᱭᱟᱞ ᱱᱚᱰᱮ ᱧᱮᱞ ᱯᱮ, ᱱᱚᱣᱟ ᱪᱮᱫ ᱫᱚᱨᱠᱟᱨ? ᱤᱱᱠᱟᱢ᱾ ᱯᱷᱟᱭᱱᱟᱱᱥ ᱦᱚᱸ ᱦᱩᱭᱩᱜᱼᱟ, ᱯᱷᱟᱭᱱᱟᱱᱥ ᱦᱚᱸ ᱦᱩᱭᱩᱜᱼᱟ᱾ ᱯᱷᱟᱭᱱᱟᱱᱥ ᱦᱚᱸ ᱫᱚᱨᱠᱟᱨ, ᱦᱮᱸ ᱵᱟᱝ? ᱦᱮᱸ, ᱫᱚᱨᱠᱟᱨ ᱜᱮ᱾ ᱮᱠᱫᱚᱢ ᱫᱚᱨᱠᱟᱨ᱾ ᱛᱚ ᱱᱚᱣᱟ ᱢᱮᱛᱟ ᱯᱮ ᱠᱟᱹᱱᱟᱹᱧ, ᱯᱷᱟᱭᱱᱟᱱᱥ ᱨᱮᱱᱟᱜ ᱰᱮᱴᱟ, ᱚᱱᱟ ᱫᱚ ᱥᱩᱫᱷᱩ USA ᱨᱮᱱᱟᱜ ᱢᱮᱱᱟᱜᱼᱟ, ᱚᱱᱟ ᱤᱱᱰᱤᱭᱟ ᱨᱮᱱᱟᱜ ᱫᱚ ᱮᱠᱷᱚᱱᱳ ᱵᱟᱝ ᱧᱟᱢ ᱠᱟᱫᱟᱭ᱾ ᱟᱵᱚ ᱫᱚ ᱡᱷᱚᱛᱚ ᱱᱚᱜᱚᱫ ᱠᱟᱨᱵᱟᱨ ᱛᱚ, ᱢᱤᱫᱴᱟᱝ ᱤᱭᱟᱹ ᱠᱤᱨᱤᱧᱟᱭ, ᱢᱚᱴᱚᱨ ᱥᱟᱭᱠᱮᱞ ᱠᱤᱨᱤᱧᱟᱭ ᱥᱮᱠᱮᱱᱰ ᱦᱮᱱᱰ, ᱰᱟᱭᱨᱮᱠᱴ ᱠᱮᱥ ᱮ ᱮᱢᱟᱭᱟ, ᱠᱳᱱᱳ ᱯᱷᱳᱱ ᱯᱮ ᱤᱭᱟᱹ ᱠᱳᱱᱳ ᱫᱚᱨᱠᱟᱨ ᱜᱮ ᱵᱟᱝ, ᱦᱮᱸ ᱥᱮ? ᱚᱱᱟ ᱠᱷᱟᱹᱛᱤᱨ ᱛᱮ ᱴᱷᱤᱠ ᱴᱷᱟᱠ ᱴᱨᱮᱠ ᱜᱮ ᱵᱟᱝ ᱫᱟᱲᱮᱭᱟᱜ ᱠᱟᱱᱟ ᱯᱷᱮᱥᱵᱩᱠ, ᱵᱩᱡᱽ ᱫᱟᱲᱮᱭᱟᱜ ᱠᱟᱱᱟ ᱯᱮ? ᱟᱪᱪᱷᱟ᱾ ᱥᱩᱫᱷᱩ ᱟᱵᱚ ᱫᱚ ᱥᱩᱫᱷᱩ ᱚᱱᱞᱟᱭᱤᱱ ᱜᱮ ᱤᱭᱟᱹ ᱛᱚ᱾ ᱥᱩᱫᱷᱩ ᱮᱰ ᱜᱮᱛᱚ ᱚᱱᱞᱟᱭᱤᱱ ᱵᱚᱱ ᱮᱢᱟ᱾ ᱦᱳᱭ, ᱦᱳᱭ᱾ ᱵᱟᱝ, ᱵᱟᱝ, ᱱᱚᱰᱮ ᱫᱚ ᱱᱤᱭᱟᱹ ᱫᱚ ᱤᱱᱴᱟᱨᱮᱥᱴ ᱛᱟᱠᱚ, ᱢᱟᱱᱮ ᱤᱱᱴᱟᱨᱮᱥᱴ, ᱩᱱᱠᱩᱣᱟᱜ ᱵᱤᱦᱮᱵᱤᱭᱟᱨ ᱪᱮᱫ ᱠᱟᱱᱟ, ᱚᱱᱟ ᱠᱚᱵᱚᱱ ᱵᱟᱪᱷᱟᱣ ᱮᱫᱟ ᱱᱚᱰᱮ᱾ ᱟᱪᱪᱷᱟ, ᱞᱟᱭᱤᱵᱷ ᱤᱵᱷᱮᱱᱴ ᱠᱟᱹᱴᱤᱡ ᱵᱚᱱ ᱧᱮᱞ ᱞᱮᱜᱮ ᱪᱮᱫ ᱦᱩᱭᱩᱜᱼᱟ᱾ ᱞᱟᱭᱤᱵᱷ ᱤᱵᱷᱮᱱᱴ ᱨᱮ ᱢᱮᱱᱟᱜᱼᱟ anniversary, away from family, away from home town, date of birth, ᱱᱚᱣᱟ ᱠᱚ ᱠᱟᱹᱴᱤᱡ ᱡᱟᱦᱟᱱᱟᱜ ᱥᱤᱞᱮᱠᱴ ᱜᱟᱱᱚᱜᱼᱟ ᱠᱤ? ᱠᱟᱹᱴᱤᱡ ᱞᱟᱹᱭ ᱛᱟᱵᱚᱱ ᱯᱮ᱾ ᱞᱚᱜᱚᱱ ᱵᱟᱯᱞᱟ ᱠᱟᱱᱟᱭ, ᱞᱚᱜᱚᱱ ᱡᱟᱦᱟᱱᱟᱜ ᱪᱮᱫ ᱠᱚ ᱥᱤᱞᱮᱠᱴ ᱜᱟᱱᱚᱜᱼᱟ, ᱠᱟᱹᱴᱤᱡ ᱩᱭᱦᱟᱹᱨ ᱫᱟᱲᱮᱭᱟᱜᱼᱟ ᱯᱮ? ᱱᱚᱰᱮ ᱠᱤ ᱫᱚᱨᱠᱟᱨ? ᱚᱱᱛᱮ ᱱᱤᱭᱩ ᱡᱚᱵ, ᱡᱟᱦᱟᱸ ᱱᱤᱭᱩ ᱡᱚᱵ ᱦᱮᱱᱟᱜ ᱠᱟᱫᱟ, ᱡᱟᱦᱟᱸᱭ ᱱᱟᱣᱟ ᱱᱟᱣᱟ ᱠᱟᱹᱢᱤ ᱧᱟᱢ ᱠᱟᱫᱟᱭ᱾ ᱴᱷᱤᱠ, ᱴᱷᱤᱠ᱾ ᱥᱤᱞᱮᱠᱴ ᱜᱟᱱᱚᱜᱼᱟ ᱛᱟᱦᱞᱮ᱾ ᱢᱚᱦᱟᱫᱮᱵ ᱱᱳᱴᱤᱥ ᱛᱟᱢ ᱵᱷᱟᱜᱮ᱾ ᱱᱤᱭᱩ ᱡᱚᱵ ᱥᱤᱞᱮᱠᱴ ᱜᱟᱱᱚᱜᱼᱟ᱾ ᱮᱱᱤᱵᱷᱟᱨᱥᱟᱨᱤ ᱦᱚᱸ ᱜᱟᱱᱚᱜ ᱜᱮᱭᱟ ᱫᱟᱫᱟ᱾ ᱮᱱᱤᱵᱷᱟᱨᱥᱟᱨᱤ ᱜᱟᱱᱚᱜ ᱜᱮᱭᱟ, ᱴᱷᱤᱠ᱾ ᱮᱨᱯᱚᱨᱮ ᱠᱟᱹᱴᱤᱡ ᱠᱟᱹᱴᱤᱡ ᱟᱨᱚ ᱵᱨᱮᱱ ᱤᱭᱩᱡᱽ ᱛᱟᱯᱮ, ᱧᱮᱞ ᱯᱮ᱾ ᱱᱚᱣᱟ ᱫᱚ ᱦᱩᱭᱩᱜ ᱠᱟᱱᱟ ᱯᱷᱳᱱ᱾ ᱮᱨᱯᱚᱨᱮ ᱡᱩᱫᱤ ᱤᱧᱟᱹᱜ ᱚᱱᱠᱟᱱᱟᱜ ᱯᱨᱚᱰᱟᱠᱴ ᱛᱤᱧ ᱡᱮ ᱠᱟᱥᱴᱚᱢᱟᱭᱤᱡᱽ ᱜᱤᱯᱷᱴ, ᱠᱟᱥᱴᱚᱢᱟᱭᱤᱡᱽ ᱜᱤᱯᱷᱴ ᱨᱮᱱᱟᱜ ᱢᱤᱫᱴᱟᱝ ᱥᱚᱯ ᱛᱤᱧ, ᱡᱟᱦᱟᱸ ᱴᱤ ᱥᱟᱨᱴ ᱯᱮᱱᱴᱤᱝ, ᱵᱟᱠᱷᱟᱱ ᱢᱤᱫᱴᱟᱝ ᱣᱟᱞ ᱠᱞᱚᱠ, ᱜᱷᱩᱲᱤ ᱨᱮ ᱡᱟᱦᱟᱱᱟᱜ ᱯᱨᱤᱱᱴᱤᱝ, ᱠᱤ ᱪᱮᱱ, ᱦᱚᱴᱚᱜ ᱨᱮᱱᱟᱜ ᱢᱟᱞᱟ, ᱚᱱᱠᱟᱱᱟᱜ ᱡᱩᱫᱤ ᱡᱟᱦᱟᱱᱟᱜ ᱫᱚᱠᱟᱱ ᱛᱤᱧ, ᱛᱟᱦᱚᱞᱮ ᱚᱱᱟ ᱫᱚ ᱮᱱᱤᱵᱷᱟᱨᱥᱟᱨᱤ ᱫᱚ ᱴᱟᱨᱜᱮᱴ ᱯᱟᱨᱯᱷᱮᱠᱴ ᱠᱚᱜᱼᱟ᱾ ᱟᱥᱚᱞᱮ ᱱᱚᱣᱟ ᱠᱚ ᱡᱟᱦᱟᱸ ᱛᱤᱱᱟᱹᱜ ᱡᱤᱱᱤᱥ ᱠᱚ ᱢᱮᱱᱟᱜᱼᱟ, ᱯᱨᱚᱰᱟᱠᱴ ᱠᱚ ᱢᱮᱱᱟᱜᱼᱟ, ᱚᱱᱟ ᱫᱚ ᱡᱤᱱᱤᱥ ᱯᱨᱚᱰᱟᱠᱴ ᱩᱯᱚᱨ ᱜᱮ ᱰᱤᱯᱮᱱᱰ ᱫᱟᱭ᱾ ᱴᱷᱤᱠ, ᱴᱷᱤᱠ᱾ ᱚᱱᱟᱜᱮ ᱢᱟᱱᱮ ᱠᱟᱹᱴᱤᱡ ᱠᱟᱹᱴᱤᱡ ᱵᱩᱡᱽ ᱫᱟᱲᱮᱭᱟᱜ ᱠᱟᱱᱟ ᱯᱮ ᱛᱚ, ᱢᱟᱱᱮ ᱛᱤᱱᱟᱹᱜ ᱵᱷᱤᱛᱤᱨ ᱨᱮ ᱵᱚᱞᱚ ᱜᱟᱱᱚᱜᱼᱟ᱾ ᱦᱚᱲᱟᱜ ᱮᱱᱤᱵᱷᱟᱨᱥᱟᱨᱤ, ᱦᱚᱲ ᱵᱟᱯᱞᱟᱭᱮᱱᱟᱭ, ᱚᱱᱟ ᱯᱚᱨᱮ, ᱵᱟᱯᱞᱟ ᱯᱚᱨᱮ ᱡᱟᱦᱟᱸ ᱯᱨᱚᱰᱟᱠᱴ ᱠᱚ ᱞᱟᱜᱟᱜᱼᱟ, ᱚᱱᱟ ᱨᱮᱱᱟᱜ ᱮᱢ ᱮᱰ ᱫᱟᱲᱮᱭᱟᱜᱼᱟ᱾ ᱥᱟᱵ ᱢᱮ᱾ ᱢᱟᱱᱮ ᱩᱱᱤ ᱚᱱᱟ ᱪᱮᱫ ᱮ ᱪᱤᱠᱟᱹ ᱫᱟᱲᱮᱭᱟᱜᱼᱟ, ᱚᱱᱟ ᱦᱟᱛᱟᱣ ᱯᱚᱨᱮ, ᱢᱟᱱᱮ ᱵᱟᱯᱞᱟ ᱯᱚᱨᱮ ᱪᱮᱫ ᱮ ᱠᱤᱨᱤᱧ ᱫᱟᱲᱮᱭᱟᱜᱼᱟ, ᱚᱱᱠᱟᱱᱟᱜ ᱦᱚᱸ᱾ ᱴᱷᱤᱠ, ᱴᱷᱤᱠ᱾ ᱚᱱᱟ ᱠᱚ ᱠᱟᱹᱴᱤᱡ ᱩᱭᱦᱟᱹᱨ ᱦᱩᱭᱩᱜ ᱛᱟᱯᱮᱭᱟ᱾ ᱡᱩᱫᱤ ᱟᱢ ᱴᱷᱮᱱ ᱚᱱᱠᱟᱱᱟᱜ ᱯᱨᱚᱰᱟᱠᱴ ᱢᱮᱱᱟᱜᱼᱟ, ᱢᱟᱱᱮ ᱱᱤᱱᱟᱹᱜ ᱵᱷᱤᱛᱤᱨ ᱨᱮ ᱵᱚᱞᱚ ᱜᱟᱱᱚᱜ ᱠᱟᱱᱟ, ᱢᱟᱱᱮ ᱪᱮᱫ ᱪᱮᱫ ᱪᱤᱠᱟᱹ ᱜᱟᱱᱚᱜᱼᱟ, ᱵᱩᱡᱽ ᱫᱟᱲᱮᱭᱟᱜ ᱠᱟᱱᱟ ᱯᱮ ᱥᱮ? ᱡᱟᱦᱟᱸ ᱛᱤᱱᱟᱹᱜ ᱜᱮ ᱢᱮᱱᱟᱜᱼᱟ, ᱚᱱᱟ ᱫᱚ ᱥᱚᱵ ᱯᱨᱚᱰᱟᱠᱴ ᱩᱯᱚᱨ ᱜᱮ ᱰᱤᱯᱮᱱᱰ ᱫᱟᱭ, ᱡᱮ ᱤᱧ ᱪᱮᱫ ᱥᱚᱢᱚᱭ ᱨᱮ ᱡᱟᱦᱟᱸᱧ ᱮᱰ ᱮᱫ ᱠᱟᱱᱟ, ᱩᱱᱤ ᱪᱮᱫ ᱥᱚᱢᱚᱭ ᱨᱮ ᱦᱚᱲ ᱫᱚᱨᱠᱟᱨᱚᱜ ᱠᱟᱱᱟ ᱟᱨᱠᱤ᱾ ᱴᱷᱤᱠ, ᱤᱧ ᱚᱱᱟᱜᱤᱧ ᱞᱟᱹᱭᱫᱟ, ᱢᱟᱱᱮ ᱪᱮᱫ ᱪᱮᱫ ᱠᱚᱨᱟᱣ ᱜᱟᱱᱚᱜᱼᱟ, ᱵᱩᱡᱽ ᱫᱟᱲᱮᱭᱟᱜ ᱠᱟᱱᱟ ᱯᱮ? ᱢᱟᱱᱮ ᱟᱯᱮ ᱫᱚ ᱢᱮᱠᱥᱤᱢᱟᱢ ᱜᱮ ᱵᱤᱡᱽᱱᱮᱥ ᱚᱞᱨᱮᱰᱤ ᱥᱴᱟᱨᱴ ᱜᱮ ᱟᱹᱣᱨᱤ ᱯᱮ ᱥᱴᱟᱨᱴᱟ᱾ ᱢᱟᱱᱮ ᱱᱚᱝᱠᱟᱧ ᱞᱟᱹᱭᱫᱟ ᱡᱮ ᱠᱟᱥᱴᱚᱢᱟᱨ ᱨᱮᱫᱚ ᱦᱚᱸᱜᱼᱚ ᱱᱚᱰᱮ ᱨᱮᱰᱤ ᱠᱚᱨᱟ ᱢᱮᱱᱟᱜ ᱠᱚᱣᱟ, ᱦᱚᱸᱜᱼᱚ ᱵᱤᱦᱮᱵᱤᱭᱟᱨ ᱤᱭᱟᱹ ᱠᱚ᱾ ᱟᱯᱮ ᱫᱚ ᱥᱟᱵ ᱟᱯᱮ ᱯᱮᱱᱰᱮᱞ ᱰᱮᱠᱳᱨᱮᱴᱟᱨ ᱵᱷᱟᱲᱟ ᱯᱮ ᱮᱢᱟ, ᱡᱟᱦᱟᱸᱭᱟᱜ ᱵᱟᱯᱞᱟ ᱦᱤᱡᱩᱜ ᱠᱟᱱᱟ ᱩᱱᱠᱩ ᱦᱚᱸ ᱴᱟᱨᱜᱮᱴ ᱜᱟᱱᱚᱜᱼᱟ᱾ ᱥᱩᱫᱷᱩ ᱧᱮᱞ ᱫᱟᱲᱮᱭᱟᱜ ᱠᱟᱱᱟ ᱯᱮ ᱛᱚ ᱚᱯᱥᱮᱱ ᱠᱚ? ᱠᱟᱥᱴᱚᱢᱟᱨ ᱯᱳᱭᱞᱳ ᱧᱮᱞ ᱠᱚᱢ, ᱮᱰ ᱛᱷᱨᱩ ᱛᱮ ᱠᱟᱥᱴᱚᱢᱟᱨ ᱯᱳᱭᱞᱳ ᱧᱮᱞ ᱠᱚᱢ, ᱤᱱᱟᱹ ᱛᱟᱭᱚᱢ ᱯᱨᱚᱰᱟᱠᱴ ᱵᱮᱱᱟᱣ ᱢᱮ᱾ ᱡᱮᱦᱮᱛᱩ ᱟᱯᱮ ᱫᱚ ᱱᱟᱣᱟ ᱥᱮ, ᱚᱱᱟ ᱠᱷᱟᱹᱛᱤᱨ ᱛᱮ ᱱᱚᱣᱟ ᱠᱟᱛᱷᱟᱧ ᱞᱟᱹᱭ ᱠᱮᱫᱟ᱾ ᱡᱟᱦᱟᱸᱭ ᱚᱞᱨᱮᱰᱤ ᱵᱤᱡᱽᱱᱮᱥ ᱢᱮᱱᱟᱜᱼᱟ, ᱩᱱᱠᱩ ᱫᱚ ᱵᱟᱲᱟᱭᱟᱠᱚ ᱪᱮᱫ ᱴᱟᱨᱜᱮᱴ ᱠᱚ ᱦᱩᱭᱩᱜᱼᱟ᱾ ᱟᱨ ᱡᱟᱦᱟᱸᱭ ᱯᱮ ᱥᱴᱟᱨᱴᱚᱜ ᱞᱟᱹᱜᱤᱫ, ᱥᱴᱟᱨᱴ ᱞᱟᱹᱜᱤᱫ ᱯᱮ, ᱩᱱᱠᱩ ᱞᱟᱹᱜᱤᱫ ᱦᱚᱸ ᱱᱚᱣᱟ ᱠᱚ ᱠᱟᱹᱴᱤᱡ ᱧᱮᱞᱟᱜ ᱯᱮ ᱵᱷᱟᱜᱮ ᱧᱚᱜ᱾ ᱯᱮᱨᱮᱱᱴᱥ ᱴᱟᱨᱜᱮᱴ ᱜᱟᱱᱚᱜᱼᱟ, ᱢᱟᱱᱮ ᱯᱮᱨᱮᱱᱴᱥ ᱢᱟᱱᱮ ᱦᱩᱭᱩᱜ ᱠᱟᱱᱟ ᱡᱷᱚᱛᱚ ᱨᱚᱠᱚᱢ ᱯᱮᱨᱮᱱᱴᱥ, ᱟᱭᱳ ᱵᱟᱵᱟ᱾ ᱯᱮᱨᱮᱱᱴᱥ ᱡᱟᱦᱟᱸᱭ ᱨᱮᱱ 12 ᱢᱟᱱᱛᱷ, 1 ᱵᱚᱪᱷᱚᱨ ᱨᱮᱱ ᱜᱤᱫᱽᱨᱟᱹ ᱢᱮᱱᱟᱜ ᱠᱚᱣᱟ, ᱩᱱᱠᱩ ᱴᱟᱨᱜᱮᱴ ᱜᱟᱱᱚᱜᱼᱟ᱾ ᱡᱟᱦᱟᱸᱭ ᱮᱰᱟᱞᱴ ᱜᱤᱫᱽᱨᱟᱹ ᱢᱮᱱᱟᱜ ᱠᱚᱛᱟᱭᱟ 18 ᱠᱷᱚᱱ 26, ᱩᱱᱠᱩ ᱴᱟᱨᱜᱮᱴ ᱜᱟᱱᱚᱜᱼᱟ᱾ ᱟᱢ ᱠᱤ ᱟᱢᱤᱡ ᱜᱤᱫᱽᱨᱟᱹ ᱞᱟᱹᱜᱤᱫ, ᱜᱤᱫᱽᱨᱟᱹ ᱡᱟᱦᱟᱸ ᱨᱮᱠᱚ ᱥᱩᱥᱩᱭ ᱜᱮᱭᱟ, ᱚᱱᱟ ᱚᱱᱠᱟᱱᱟᱜ ᱥᱟᱵ, ᱚᱱᱠᱟᱱᱟᱜ ᱯᱨᱚᱰᱟᱠᱴ ᱮᱢ ᱟᱹᱠᱷᱨᱤᱧ ᱮᱫᱟ, ᱛᱟᱦᱚᱞᱮ ᱥᱩᱫᱷᱩ ᱱᱩᱠᱩ ᱜᱮᱢ ᱴᱟᱨᱜᱮᱴ ᱫᱟᱲᱮᱭᱟᱜ ᱠᱚᱣᱟ᱾ ᱵᱩᱡᱽ ᱫᱟᱯᱮ ᱥᱮ ᱵᱟᱝ? ᱠᱟᱹᱴᱤᱡ ᱜᱤᱫᱽᱨᱟᱹ ᱠᱟᱱᱟᱭ, ᱩᱱᱤ ᱞᱟᱹᱜᱤᱫ ᱠᱟᱹᱴᱤᱡ ᱠᱷᱮᱞᱳᱱᱟ ᱜᱟᱹᱰᱤ᱾ ᱦᱳᱭ᱾ ᱡᱟᱦᱟᱸ ᱫᱚ ᱛᱤᱱ ᱪᱟᱠᱟ, ᱪᱟᱨ ᱪᱟᱠᱟ, ᱛᱟᱦᱚᱞᱮ ᱤᱧ ᱱᱩᱠᱩᱧ ᱴᱟᱨᱜᱮᱴ ᱠᱚᱣᱟ᱾ ᱴᱷᱤᱠ᱾ ᱛᱟᱦᱚᱞᱮ ᱮᱴᱟᱜ ᱡᱟᱭᱜᱟ ᱨᱮᱫᱚ ᱟᱫᱚ ᱪᱟᱞᱟᱣ ᱜᱮ ᱵᱟᱝ ᱦᱩᱭᱩᱜᱼᱟ, ᱥᱩᱫᱷᱩ ᱱᱩᱠᱩ ᱴᱟᱨᱜᱮᱴ ᱞᱮᱠᱷᱟᱱ ᱜᱮ ᱦᱩᱭᱩᱜᱼᱟ᱾ ᱦᱮᱸ ᱵᱟᱝ? ᱥᱟᱵ ᱢᱮ ᱦᱮᱸ, ᱡᱟᱦᱟᱸ ᱛᱤᱱᱟᱹᱜ ᱜᱮ ᱯᱨᱚᱰᱟᱠᱴ ᱢᱮᱱᱟᱜᱼᱟ, ᱢᱟᱱᱮ ᱚᱱᱟ ᱫᱚ ᱯᱨᱚᱰᱟᱠᱴ ᱣᱟᱭᱤᱡ ᱠᱟᱹᱢᱤ ᱦᱩᱭᱩᱜᱼᱟ ᱟᱨᱠᱤ᱾ ᱠᱤᱱᱛᱩ ᱟᱢ ᱫᱚ ᱚᱱᱟ ᱵᱚᱦᱚᱜ ᱨᱮ ᱫᱚᱦᱚ ᱠᱟᱜ ᱦᱩᱭᱩᱜ ᱛᱟᱢᱟ ᱡᱮ ᱟᱢ ᱚᱠᱚᱭᱮᱢ ᱥᱮᱞ ᱟᱠᱚᱣᱟ, ᱛᱚᱵᱮ ᱱᱟ ᱟᱢ ᱱᱚᱰᱮᱢ ᱧᱟᱢ ᱠᱚᱣᱟ᱾ ᱨᱤᱞᱮᱥᱚᱱᱥᱤᱯ, ᱡᱟᱦᱟᱸᱭ ᱨᱤᱞᱮᱥᱚᱱᱥᱤᱯ ᱨᱮ ᱢᱮᱱᱟᱭᱟ, ᱩᱱᱤ ᱢᱤᱫᱴᱟᱝ, ᱩᱱᱠᱩᱣᱟᱜ ᱯᱨᱚᱰᱟᱠᱴ ᱡᱩᱫᱤ ᱢᱮᱱᱟᱜ ᱛᱟᱢᱟ, ᱩᱱᱠᱩ ᱥᱤᱞᱮᱠᱴ ᱜᱟᱱᱚᱜᱼᱟ᱾ ᱡᱟᱦᱟᱸᱭ ᱢᱮᱨᱤᱰ, ᱩᱱᱠᱩ ᱞᱟᱹᱜᱤᱫ ᱢᱮᱱᱟᱜᱼᱟ᱾ ᱮᱱᱜᱮᱡᱽ, ᱡᱟᱦᱟᱸᱭ ᱮᱱᱜᱮᱡᱽ ᱜᱮᱭᱟ ᱠᱚ, ᱩᱱᱠᱩ ᱞᱟᱹᱜᱤᱫ ᱢᱮᱱᱟᱜᱼᱟ ᱯᱨᱚᱰᱟᱠᱴ᱾ ᱪᱮᱫ ᱪᱟᱹᱠᱨᱤᱭᱟᱭ, ᱪᱮᱫ ᱠᱟᱹᱢᱤᱭᱟᱭ, ᱪᱮᱫ ᱤᱱᱰᱟᱥᱴᱨᱤ ᱨᱮ ᱠᱟᱹᱢᱤᱭᱟᱭ, ᱱᱤᱱᱟᱹᱜ ᱠᱤᱪᱷᱩ ᱥᱤᱞᱮᱠᱴ ᱜᱟᱱᱚᱜᱼᱟ᱾ ᱟᱪᱪᱷᱟ, ᱱᱚᱣᱟ ᱦᱟᱞᱠᱟ ᱧᱚᱜ ᱯᱮ ᱵᱩᱡᱽ ᱠᱮᱫᱟ᱾ ᱤᱱᱟᱹ ᱛᱟᱭᱚᱢ ᱠᱨᱮᱰᱤᱴ ᱠᱟᱨᱰ ᱨᱮᱱᱟᱜ ᱡᱮᱦᱮᱛᱩ ᱚᱯᱷᱟᱨ ᱪᱟᱞᱟᱜ ᱠᱟᱱᱟ, ᱠᱨᱮᱰᱤᱴ ᱠᱟᱨᱰ ᱵᱚᱱ ᱥᱤᱞᱮᱠᱴ ᱠᱮᱫᱟ᱾ ᱟᱨ ᱵᱤᱦᱮᱵᱤᱭᱟᱨ ᱫᱚ ᱪᱮᱫ ᱛᱟᱭ? ᱱᱤᱝᱠᱟᱹ ᱵᱤᱦᱮᱵᱤᱭᱟᱨ ᱵᱚᱱ ᱥᱤᱞᱮᱠᱴ ᱫᱟᱲᱮᱭᱟᱜᱼᱟ, ᱡᱟᱦᱟᱸᱭ ᱢᱳᱵᱟᱭᱤᱞ ᱰᱤᱵᱷᱟᱭᱤᱥ ᱤᱭᱩᱡᱟᱨ ᱛᱚ ᱠᱟᱱ ᱜᱮᱭᱟᱭ, ᱚᱱᱟ ᱫᱚ ᱜᱟᱱᱚᱜᱼᱟ᱾ ᱰᱤᱡᱤᱴᱟᱞ ᱮᱠᱴᱤᱵᱷᱤᱴᱤ ᱧᱮᱞ ᱛᱟᱭ ᱯᱮ, ᱡᱟᱦᱟᱸᱭ ᱡᱟᱦᱟᱸᱭ ᱠᱤᱨᱤᱧ ᱜᱮᱭᱟᱭ ᱚᱱᱞᱟᱭᱤᱱ ᱨᱮ, ᱩᱱᱠᱩ ᱢᱟᱱᱮ ᱚᱱᱞᱟᱭᱤᱱ ᱨᱮᱱᱟᱜ ᱡᱤᱱᱤᱥ ᱧᱮᱞ ᱞᱮᱠᱷᱟᱱ ᱯᱟᱹᱛᱭᱟᱹᱜ ᱟᱭ᱾ ᱚᱱᱠᱟ ᱦᱚᱸᱛᱚ ᱢᱮᱱᱟᱜ ᱠᱚᱣᱟ ᱡᱮ ᱚᱱᱞᱟᱭᱤᱱ ᱨᱮᱱᱟᱜ ᱡᱤᱱᱤᱥ ᱧᱮᱞ ᱞᱮᱠᱷᱟᱱ ᱜᱮ ᱯᱷᱮᱠ ᱯᱷᱮᱠ ᱠᱚ ᱢᱚᱱᱮᱭᱟ, ᱦᱮᱸ ᱥᱮ? ᱢᱮᱱᱟᱜ ᱠᱚᱣᱟ, ᱢᱮᱱᱟᱜ ᱠᱚᱣᱟ᱾ ᱛᱟᱦᱞᱮ ᱩᱱᱠᱩ ᱴᱷᱮᱱ ᱮᱰ ᱩᱫᱩᱜ ᱠᱟᱛᱮ ᱡᱟᱦᱟᱱᱟᱜ ᱞᱟᱵᱷ ᱦᱩᱭᱩᱜᱼᱟ ᱠᱤ? ᱥᱩᱫᱷᱩ ᱜᱮ ᱠᱚᱢᱮᱱᱴ ᱛᱟᱢᱟᱭ fake, fake, fake video, fake offer, ᱦᱮᱸ ᱥᱮ? ᱵᱩᱡᱷᱟᱹᱣ ᱫᱟᱯᱮ ᱥᱮ ᱵᱟᱝ? ᱦᱳᱭ ᱫᱟᱫᱟ, ᱩᱱᱤ ᱫᱚ ᱚᱠᱟ ᱵᱷᱤᱰᱤᱭᱳ ᱵᱟᱭ ᱠᱷᱚᱡᱮᱜᱼᱟ, ᱡᱚᱛᱚ ᱵᱷᱤᱰᱤᱭᱳ ᱨᱮᱜᱮ ᱯᱷᱮᱠ ᱮ ᱞᱟᱹᱭᱟ, ᱯᱷᱮᱠ᱾ ᱚᱱᱠᱟ ᱢᱮᱱᱟᱜ ᱠᱚᱣᱟ ᱥᱮ? ᱟᱹᱰᱤ ᱜᱟᱱ, ᱟᱹᱰᱤ ᱜᱟᱱ ᱢᱮᱱᱟᱜ ᱠᱚᱣᱟ᱾ ᱛᱟᱦᱞᱮ ᱩᱱᱠᱩ ᱴᱷᱮᱱ ᱫᱚ ᱩᱫᱩᱜ ᱨᱮᱱᱟᱜ ᱠᱳᱱᱳ ᱠᱟᱨᱚᱱ ᱜᱮ ᱵᱟᱹᱱᱩᱜᱼᱟ᱾ ᱵᱟᱝ, ᱵᱟᱝ᱾ ᱛᱟᱦᱞᱮ ᱱᱚᱰᱮ ᱯᱟᱨᱪᱮᱥᱮᱥ ᱵᱤᱦᱮᱵᱤᱭᱟᱨ ᱧᱮᱞ ᱛᱟᱵᱚᱱ᱾ ᱮᱱᱜᱮᱡᱽ ᱥᱚᱯᱟᱨ, ᱢᱟᱱᱮ ᱡᱟᱦᱟᱸᱭ ᱠᱤᱨᱤᱧ ᱜᱮᱭᱟᱭ, ᱯᱨᱟᱭ ᱜᱮ ᱠᱤᱨᱤᱧᱟᱭ ᱯᱷᱞᱤᱯᱠᱟᱨᱴ ᱠᱷᱚᱱ, ᱟᱢᱟᱡᱚᱱ ᱠᱷᱚᱱ, ᱚᱱᱟ ᱦᱚᱸ ᱥᱤᱞᱮᱠᱴ ᱫᱟᱲᱮᱭᱟᱜᱼᱟ᱾ ᱛᱤᱱᱟᱹᱜ ᱵᱷᱤᱛᱤᱨ ᱨᱮ ᱵᱚᱞᱚ ᱜᱟᱱᱚᱜ ᱠᱟᱱᱟ, ᱵᱩᱡᱽ ᱫᱟᱯᱮ? ᱦᱚᱲᱟᱜ᱾ ᱟᱨ ᱡᱷᱚᱛᱚ ᱠᱷᱚᱱ ᱱᱚᱣᱟ ᱩᱭᱦᱟᱹᱨ ᱯᱮ, ᱢᱟᱱᱮ ᱯᱷᱮᱥᱵᱩᱠ ᱴᱷᱮᱱ ᱛᱤᱱᱟᱹᱜ ᱨᱚᱠᱚᱢ ᱰᱮᱴᱟ ᱢᱮᱱᱟᱜ ᱛᱟᱭᱟ, ᱠᱟᱹᱴᱤᱡ ᱪᱤᱱᱛᱟᱹ ᱨᱮᱱᱟᱜ ᱜᱮ ᱵᱟᱝ ᱠᱟᱱᱟ? ᱡᱷᱚᱛᱚ ᱠᱤᱪᱷᱩ ᱵᱟᱲᱟᱭᱟ ᱟᱵᱚᱣᱟᱜ᱾ ᱢᱟᱱᱮ ᱯᱨᱚᱛᱤᱴᱟ ᱯᱨᱚᱰᱟᱠᱴ, ᱢᱟᱱᱮ ᱡᱟᱦᱟᱸ ᱨᱮ ᱪᱟᱞᱟᱣ, ᱢᱟᱱᱮ ᱱᱤᱭᱟᱹ ᱥᱮᱞ ᱦᱩᱭᱩᱜᱼᱟ, A to Z total digitally ad ᱠᱷᱟᱹᱛᱤᱨ ᱴᱳᱴᱟᱞ ᱯᱷᱮᱥᱤᱞᱤᱴᱤ ᱱᱚᱰᱮ ᱢᱮᱱᱟᱜᱼᱟ, ᱤᱧ ᱧᱮᱞ ᱧᱟᱢᱮᱫᱼᱟ᱾ ᱮᱠᱫᱚᱢ᱾ ᱡᱟᱦᱟᱱᱟᱜ ᱫᱚᱨᱠᱟᱨ ᱛᱟᱢ, ᱡᱟᱦᱟᱸ ᱥᱮᱞ ᱫᱚᱨᱠᱟᱨ ᱛᱟᱢ, ᱚᱱᱟ ᱨᱮᱱᱟᱜ ᱜᱮ ᱧᱟᱢᱚᱜᱼᱟ ᱰᱤᱴᱮᱞᱥ᱾ ᱮᱠᱫᱚᱢ ᱢᱚᱱᱮ ᱦᱟᱹᱛᱲᱟᱹᱣ ᱫᱷᱟᱹᱵᱤᱡ, ᱢᱟᱱᱮ ᱪᱮᱫ ᱮ ᱦᱟᱛᱟᱣᱟ᱾ ᱯᱩᱨᱟᱹ᱾ ᱱᱚᱰᱮ ᱵᱩᱡᱽ ᱫᱟᱭ ᱡᱮ ᱟᱢ ᱵᱟᱯᱞᱟ ᱠᱟᱱᱟᱢ ᱥᱮ ᱵᱟᱝ, ᱚᱱᱟ ᱵᱩᱡᱽ ᱢᱮ᱾ ᱱᱚᱰᱮ ᱟᱢ ᱯᱷᱞᱤᱯᱠᱟᱨᱴ ᱠᱷᱚᱱ ᱡᱤᱱᱤᱥ ᱠᱚᱢ ᱚᱨᱰᱟᱨ ᱜᱮᱭᱟ ᱥᱮ ᱵᱟᱝ, ᱟᱢᱟᱡᱚᱱ ᱠᱷᱚᱱᱮᱢ ᱚᱨᱰᱟᱨ ᱜᱮᱭᱟ ᱥᱮ ᱵᱟᱝ, ᱚᱱᱟ ᱦᱚᱸ ᱵᱩᱡᱷᱟᱹᱜ ᱠᱟᱱᱟ᱾ ᱠᱨᱮᱰᱤᱴ ᱠᱟᱨᱰ ᱢᱮᱱᱟᱜ ᱛᱟᱢᱟ ᱥᱮ ᱵᱟᱝ, ᱚᱱᱟ ᱦᱚᱸ ᱵᱩᱡᱷᱟᱹᱜ ᱠᱟᱱᱟ᱾ ᱱᱤᱭᱟᱹ ᱫᱚ ᱦᱚᱲᱟᱜ ᱥᱟᱭᱠᱳᱞᱚᱡᱤ ᱦᱤᱥᱟᱹᱵ ᱛᱮ ᱵᱮᱱᱟᱣ ᱠᱟᱱᱟ᱾ ᱴᱷᱤᱠ᱾ ᱟᱨ ᱟᱵᱚ ᱦᱚᱸ ᱥᱟᱭᱠᱳᱞᱚᱡᱤ ᱫᱤᱭᱮ ᱠᱷᱮᱞ ᱦᱩᱭᱩᱜ ᱛᱟᱵᱚᱱᱟ ᱱᱚᱰᱮ ᱡᱚᱠᱷᱚᱱ ᱮᱰ ᱵᱚᱱ ᱮᱢᱟ, ᱚᱱᱠᱟᱱᱟᱜ ᱜᱮ ᱚᱨᱰᱟᱨ᱾ ᱟᱪᱪᱷᱟ, ᱡᱟᱦᱟᱸᱭ ᱠᱚ ᱠᱤᱨᱤᱧ ᱜᱮᱭᱟ, ᱚᱱᱟᱨᱮ ᱪᱮᱫ ᱛᱟᱦᱮᱸ ᱞᱮᱱᱟ? ᱚᱯᱥᱮᱱ ᱡᱟᱦᱟᱸ ᱪᱮᱫ ᱛᱟᱦᱮᱸ ᱞᱮᱱᱟ? ᱮᱱᱜᱮᱡᱽ ᱥᱚᱯᱟᱨ ᱛᱟᱦᱮᱱᱟ ᱚᱱᱟ ᱫᱚ, ᱮᱱᱜᱮᱡᱽ ᱥᱚᱯᱟᱨ᱾ ᱥᱚᱯᱟᱨ, ᱦᱚᱸ, ᱚᱱᱟ ᱫᱚ ᱦᱚᱸ ᱚᱱᱟ ᱵᱤᱦᱮᱵᱤᱭᱟᱨ ᱨᱮᱢ ᱧᱟᱢᱟ᱾ ᱵᱤᱦᱮᱵᱤᱭᱟᱨ, ᱱᱚᱜᱼᱚᱭ ᱯᱟᱨᱪᱮᱥᱮᱥ ᱵᱤᱦᱮᱵᱤᱭᱟᱨ, ᱚᱱᱟ ᱵᱷᱤᱛᱤᱨ ᱨᱮ ᱮᱱᱜᱮᱡᱽ ᱥᱚᱯᱟᱨ, ᱮᱱᱜᱮᱡᱽ ᱥᱚᱯᱟᱨ᱾ ᱦᱚᱸ ᱚᱱᱟ ᱡᱟᱦᱟᱸᱭ ᱚᱱᱞᱟᱭᱤᱱ ᱨᱮ ᱯᱨᱟᱭ ᱜᱮᱠᱚ ᱠᱤᱨᱤᱧᱟ, ᱩᱱᱠᱩ ᱴᱷᱮᱱ ᱜᱮ ᱮᱰ ᱪᱟᱞᱟᱜᱼᱟ᱾ ᱟᱨ ᱵᱟᱠᱷᱟᱱ ᱩᱱᱠᱩ ᱦᱚᱲ ᱴᱷᱮᱱ ᱪᱟᱞᱟᱜᱼᱟ, ᱞᱟᱹᱭᱟᱠᱚ ᱯᱷᱮᱠ, ᱯᱷᱞᱤᱯᱠᱟᱨᱴ ᱨᱮ ᱤᱴ ᱦᱤᱡᱩᱜᱼᱟ ᱯᱷᱳᱱ ᱵᱚᱫᱚᱞ ᱛᱮ, ᱤᱭᱟᱹ ᱦᱤᱡᱩᱜᱼᱟ, ᱦᱟᱱᱟ ᱦᱤᱡᱩᱜᱼᱟ, ᱱᱚᱣᱟ ᱦᱤᱡᱩᱜᱼᱟ, ᱚᱱᱠᱟ ᱠᱚ ᱢᱚᱱᱮᱭᱟ᱾ ᱩᱱᱠᱩ ᱴᱷᱮᱱ ᱮᱰ, ᱩᱱᱠᱩ ᱦᱚᱲ ᱩᱫᱩᱜ ᱠᱟᱛᱮ ᱞᱟᱵᱷ ᱪᱮᱫ? ᱤᱱᱟᱹ ᱛᱟᱭᱚᱢ ᱥᱮᱵᱷ ᱚᱰᱤᱭᱮᱱᱥ ᱠᱮᱫ ᱠᱚᱣᱟᱢ, ᱢᱤᱫᱴᱟᱝ ᱧᱩᱛᱩᱢᱮᱢ ᱫᱚᱦᱚ ᱟᱫᱟ ᱡᱮ ᱱᱩᱠᱩ ᱫᱚ ᱠᱟᱥᱴᱚᱢ ᱤᱧ ᱵᱮᱱᱟᱣ ᱠᱟᱜ ᱠᱚᱣᱟᱧ, ᱫᱚᱠᱟᱱ ᱥᱯᱮᱥᱟᱞ᱾ ᱛᱟᱭᱚᱢ ᱛᱮ ᱱᱩᱠᱩᱢ ᱤᱭᱩᱡᱽ ᱫᱟᱲᱮᱭᱟᱠᱚᱣᱟ, ᱱᱚᱣᱟ ᱚᱰᱤᱭᱮᱱᱥ᱾ ᱟᱫᱚ ᱡᱟᱦᱟᱸᱭ 2 ᱵᱚᱪᱷᱚᱨ ᱦᱩᱭᱱᱟ ᱯᱷᱞᱤᱯᱠᱟᱨᱴ ᱠᱷᱚᱱ ᱪᱮᱫ ᱦᱚᱸ ᱵᱟᱝ ᱚᱨᱰᱟᱨ ᱟᱭ, ᱩᱱᱤ ᱫᱚ ᱱᱚᱣᱟ ᱞᱤᱥᱴ ᱠᱷᱚᱱ ᱚᱴᱳᱢᱮᱴᱤᱠ ᱩᱰᱩᱠ ᱜᱚᱫᱚᱜᱼᱟᱭ᱾ ᱚᱱᱟ ᱫᱚ ᱯᱷᱮᱥᱵᱩᱠ ᱟᱜ ᱠᱟᱹᱢᱤ᱾ ᱟᱫᱚ ᱱᱮᱠᱥᱴ ᱠᱮᱫᱟ ᱯᱮ᱾ ᱰᱤᱡᱤᱴᱟᱞ ᱢᱟᱨᱠᱮᱴᱤᱝ ᱨᱮ ᱡᱩᱫᱤ ᱰᱤᱡᱤᱴᱟᱞ ᱢᱟᱨᱠᱮᱴᱤᱝ ᱪᱟᱹᱞᱩᱭᱮᱫ ᱠᱟᱱᱟ ᱟᱨ ᱟᱢ ᱪᱟᱹᱭ ᱠᱟᱱᱟ ᱡᱮ ᱢᱤᱫᱴᱟᱝ ᱚᱱᱞᱟᱭᱤᱱ ᱤᱧ ᱥᱮᱞᱟ, ᱛᱟᱦᱚᱞᱮ ᱩᱱᱠᱩ ᱠᱚ ᱚᱰᱤᱭᱮᱱᱥ ᱠᱚ ᱫᱚ ᱚᱸᱰᱮ ᱡᱟᱭᱜᱟ ᱜᱮ ᱵᱟᱹᱪᱩᱜᱼᱟ᱾ ᱦᱮᱸ, ᱦᱮᱸ᱾ ᱟᱫᱚ ᱱᱚᱰᱮ ᱠᱷᱚᱱ ᱯᱮᱡᱽ ᱯᱮ ᱥᱤᱞᱮᱠᱴᱟ, ᱚᱠᱟ ᱯᱮᱡᱽ ᱠᱷᱚᱱ, ᱚᱱᱟ ᱫᱚ ᱮᱱᱟᱱᱤᱧ ᱩᱫᱩᱜ ᱟᱯᱮᱭᱟ, ᱛᱚᱵᱮ ᱟᱨ ᱢᱤᱫ ᱫᱷᱟᱣ ᱧᱮᱞ ᱯᱮ, ᱚᱠᱟ ᱯᱮᱡᱽ ᱠᱷᱚᱱ ᱮᱰ ᱯᱮ ᱮᱢᱟ᱾ ᱤᱧ ᱫᱚ ᱱᱚᱣᱟ ᱜᱤᱧ ᱥᱤᱞᱮᱠᱴ ᱫᱟ, ᱠᱩᱠᱢᱩ ᱥᱯᱮᱥ᱾ ᱱᱚᱰᱮ ᱯᱟᱨ ᱰᱮ 100 ᱴᱟᱠᱟ ᱠᱟᱛᱮ ᱵᱚᱱ ᱠᱚᱨᱟᱣ ᱠᱟᱫᱟ᱾ ᱴᱷᱤᱠ ᱜᱮᱭᱟ, ᱴᱷᱤᱠ ᱜᱮᱭᱟ, ᱟᱞᱚᱯᱮ ᱵᱚᱛᱚᱨᱚᱜᱼᱟ ᱱᱚᱣᱟ ᱚᱯᱥᱮᱱ ᱠᱚ ᱧᱮᱞ ᱠᱟᱛᱮ᱾ ᱱᱮᱠᱥᱴ ᱯᱮ, ᱟᱹᱰᱤ ᱤᱡᱤ ᱜᱮᱭᱟ ᱡᱤᱱᱤᱥ ᱛᱮᱫ᱾ ᱟᱫᱚ ᱚᱠᱟᱴᱟᱜ ᱮᱰ ᱵᱚᱱ ᱮᱢᱟ? ᱤᱧ ᱫᱩᱧ ᱞᱟᱹᱭᱟ ᱡᱮ ᱥᱚᱵ ᱥᱚᱢᱚᱭ ᱴᱨᱟᱭ ᱯᱮ ᱡᱮ ᱵᱷᱤᱰᱤᱭᱳ ᱮᱰ᱾ ᱱᱮᱛᱟᱨ ᱫᱚ ᱯᱷᱳᱴᱳ ᱫᱚ ᱩᱱᱟᱹᱜ ᱵᱟᱠᱚ ᱧᱮᱞ ᱮᱫᱟ ᱥᱮ ᱴᱷᱤᱠ ᱴᱷᱟᱠ, ᱢᱟᱱᱮ ᱵᱷᱟᱜᱮ ᱵᱟᱠᱚ ᱵᱩᱡᱟ᱾ ᱯᱷᱳᱴᱳ ᱫᱚ ᱠᱚ ᱵᱩᱡᱽ ᱜᱚᱫ ᱠᱟᱜᱼᱟ ᱡᱮ ᱱᱚᱣᱟ ᱫᱚ ᱮᱰ ᱠᱟᱱᱟ᱾ ᱟᱨ ᱵᱷᱤᱰᱤᱭᱳ ᱮᱰ ᱠᱷᱚᱱ ᱫᱚ ᱱᱚᱝᱠᱟ ᱵᱮᱱᱟᱣ ᱫᱟᱲᱮᱭᱟᱜ ᱯᱮ, ᱢᱤᱫᱴᱟᱝ ᱨᱤᱯᱳᱨᱴᱤᱝ ᱞᱮᱠᱟ, ᱡᱮ ᱵᱤᱥᱟᱞ ᱵᱮᱯᱟᱨ, ᱟᱥᱟᱱᱥᱳᱞ ᱨᱮ ᱢᱤᱫᱴᱟᱝ ᱵᱤᱥᱟᱞ ᱵᱮᱯᱟᱨ, ᱵᱤᱥᱟᱞ ᱚᱯᱷᱟᱨ, ᱢᱟᱱᱮ ᱮᱠᱫᱚᱢ ᱮᱰ ᱞᱮᱠᱟ ᱫᱚ ᱵᱟᱝ ᱧᱮᱞᱚᱜ ᱢᱟ, ᱚᱱᱠᱟᱱᱟᱜ ᱢᱤᱫᱴᱟᱝ ᱵᱷᱤᱰᱤᱭᱳ ᱯᱮ ᱮᱢ ᱠᱮᱫᱟ, ᱟᱯᱞᱳᱰ ᱠᱮᱫᱟ ᱯᱮ ᱯᱳᱭᱞᱳ ᱯᱮᱡᱽ ᱨᱮ, ᱠᱨᱤᱭᱮᱴ ᱮᱰ, ᱟᱫᱚ ᱡᱩᱫᱤ ᱯᱳᱥᱴ ᱛᱟᱦᱮᱱᱟ, ᱠᱨᱤᱭᱮᱴ ᱮᱠᱡᱤᱥᱴᱤᱝ ᱯᱳᱥᱴ, ᱯᱳᱭᱞᱳ ᱟᱯᱞᱳᱰ ᱞᱮᱠᱷᱟᱱ ᱜᱮ ᱱᱚᱰᱮ ᱚᱯᱥᱮᱱ ᱠᱚ ᱦᱤᱡᱩᱜᱼᱟ, create existing post, select post. ᱱᱚᱣᱟ ᱨᱮᱫᱚ ᱦᱚᱸᱜᱼᱚᱭ ᱵᱟᱨᱭᱟ ᱜᱮ ᱯᱳᱥᱴ ᱦᱩᱭ ᱞᱮᱱᱟ, ᱚᱱᱟ ᱦᱚᱛᱮᱡ ᱛᱮ ᱥᱟᱵ ᱠᱟᱜ ᱢᱮ ᱱᱚᱣᱟ ᱨᱮ ᱚᱱᱟᱴᱟᱜ ᱵᱷᱤᱰᱤᱭᱳ ᱛᱟᱦᱮᱸᱭᱮᱱᱟ, ᱚᱱᱟ ᱵᱷᱤᱰᱤᱭᱳ ᱥᱤᱞᱮᱠᱴ ᱠᱮᱫᱟ ᱯᱮ, ᱠᱚᱱᱴᱤᱱᱤᱭᱩ ᱠᱮᱫᱟ ᱯᱮ᱾ ᱱᱚᱰᱮ ᱦᱤᱡᱩᱜᱼᱟ ᱞᱚᱜᱚᱱ᱾ ᱱᱚᱜᱼᱚ ᱱᱚᱝᱠᱟᱱᱟᱜ᱾ ᱤᱱᱥᱴᱟ ᱨᱮᱫᱚ ᱱᱚᱝᱠᱟ ᱧᱮᱞᱚᱜᱼᱟ, ᱯᱷᱮᱥᱵᱩᱠ ᱨᱮᱫᱚ ᱱᱚᱝᱠᱟ ᱧᱮᱞᱚᱜᱼᱟ᱾ ᱪᱮᱛᱟᱱ ᱨᱮ ᱟᱫᱚ ᱚᱞᱟᱜ ᱯᱮ᱾ ᱯᱷᱳᱱ ᱱᱟᱢᱵᱟᱨ ᱮᱢ ᱫᱟᱲᱮᱭᱟᱜ ᱟᱢ᱾ ᱱᱤᱭᱟᱹ ᱫᱚ ᱴᱟᱭᱴᱮᱞ ᱨᱮ? ᱦᱮᱸ, ᱦᱮᱸ᱾ ᱞᱟᱛᱟᱨ ᱨᱮ ᱯᱷᱳᱱ ᱯᱮ ᱮᱢ ᱮᱫᱟ᱾ ᱟᱨᱚ ᱢᱤᱫᱴᱟᱝ ᱮᱰ ᱜᱟᱱᱚᱜᱼᱟ᱾ ᱢᱟᱱᱮ ᱢᱤᱫᱴᱟᱝ ᱜᱮ, ᱢᱤᱫᱴᱟᱝ ᱚᱞ ᱜᱮ ᱪᱟᱞᱟᱜᱼᱟ, ᱚᱱᱠᱟ ᱫᱚ ᱠᱟᱛᱷᱟ ᱫᱚ ᱵᱟᱝ ᱠᱟᱱᱟ, ᱟᱹᱰᱤ ᱦᱚᱲ ᱴᱷᱮᱱ ᱟᱹᱰᱤ ᱪᱟᱞᱟᱜᱼᱟ᱾ ᱟᱨᱚ ᱢᱤᱫᱴᱟᱝ ᱚᱱᱠᱟᱱᱟᱜ ᱚᱞ ᱯᱮ ᱡᱮ ᱪᱮᱠᱟ ᱮᱰ ᱜᱟᱱᱚᱜᱼᱟ, ᱟᱨ ᱢᱤᱫᱴᱟᱝ ᱞᱟᱹᱭ ᱯᱮ᱾ ᱦᱤᱭᱩᱡᱽ ᱚᱯᱷᱟᱨ ᱤᱱ ᱟᱥᱟᱱᱥᱳᱞ ᱢᱤᱫᱴᱟᱝ ᱤᱧ ᱠᱚᱨᱟᱣ ᱠᱮᱫᱟ᱾ ᱟᱨ ᱢᱤᱫᱴᱟᱝ ᱪᱮᱫ ᱜᱟᱱᱚᱜᱼᱟ? ᱞᱟᱹᱭ ᱯᱮ, ᱡᱟᱦᱟᱱᱟᱜ ᱩᱭᱦᱟᱹᱨ ᱯᱮ᱾ Big discount. Big discount, better, better than Big Billion Day, ᱱᱚᱣᱟ ᱠᱚ ᱧᱮᱞ ᱞᱮᱠᱷᱟᱱ ᱜᱮᱠᱚ ᱮᱴᱨᱟᱠᱴ ᱫᱟᱲᱮᱭᱟᱜᱼᱟ, ᱦᱮᱸ ᱥᱮ ᱵᱟᱝ? ᱵᱩᱡᱽ ᱫᱟᱲᱮᱭᱟᱜ ᱠᱟᱱᱟ ᱯᱮ ᱚᱱᱟ ᱡᱤᱱᱤᱥᱴᱟ? ᱦᱳᱭ᱾ ᱴᱟᱭᱴᱮᱞ ᱦᱚᱸ ᱪᱮᱛᱟᱱ ᱨᱮ ᱠᱟᱹᱴᱤᱡ ᱤᱢᱯᱚᱨᱴᱮᱱᱴ ᱜᱮᱭᱟ, ᱡᱩᱫᱤᱭᱳ ᱵᱮᱥᱤ ᱫᱚ ᱵᱟᱝ ᱤᱢᱯᱚᱨᱴᱮᱱᱴ, ᱠᱟᱹᱴᱤᱡ ᱤᱢᱯᱚᱨᱴᱮᱱᱴ᱾ ᱟᱫᱚ ᱱᱚᱰᱮ ᱠᱚᱞ ᱴᱩ ᱮᱠᱥᱮᱱ ᱡᱟᱦᱟᱸ ᱞᱟᱛᱟᱨ ᱨᱮ ᱚᱯᱥᱮᱱ ᱛᱟᱦᱮᱱᱟ, ᱚᱱᱟ ᱫᱚ ᱞᱟᱨᱱ ᱢᱳᱨ ᱦᱚᱸ ᱛᱟᱦᱮᱸ ᱫᱟᱲᱮᱭᱟᱜᱼᱟ᱾ ᱟᱨ ᱪᱮᱫ ᱵᱚᱱ ᱪᱤᱠᱟᱹᱭᱟ? ᱜᱮᱴ ᱰᱤᱨᱮᱠᱥᱚᱱ, ᱜᱮᱴ ᱠᱳᱰ ᱦᱚᱸ ᱵᱚᱱ ᱠᱚᱨᱟᱣ ᱫᱟᱲᱮᱭᱟᱜᱼᱟ᱾ ᱠᱳᱰ ᱢᱟᱱᱮ ᱛᱤᱱᱟᱹᱜ ᱫᱟᱢ, ᱥᱚᱯ ᱱᱟᱣ ᱠᱷᱟᱱ ᱚᱱᱟ ᱩᱱᱠᱩ ᱳᱭᱮᱵᱥᱟᱭᱤᱴ ᱨᱮ ᱵᱚᱞᱚᱱᱟᱭ, ᱠᱚᱱᱴᱟᱠᱴ ᱟᱥ ᱠᱷᱟᱱ ᱩᱱᱤᱭᱟᱜ ᱯᱷᱳᱱ ᱱᱟᱢᱵᱟᱨ ᱠᱚ ᱧᱟᱢᱟᱭ᱾ ᱯᱷᱳᱱ ᱱᱟᱢᱵᱟᱨ ᱫᱚ ᱡᱮᱦᱮᱛᱩ ᱵᱷᱤᱰᱤᱭᱳ ᱨᱮ ᱞᱟᱹᱭ ᱦᱩᱭᱩᱜ ᱠᱟᱱᱟ, ᱚᱱᱟ ᱦᱚᱛᱮᱡ ᱛᱮ ᱠᱚᱱᱴᱟᱠᱴ ᱟᱥ ᱫᱚ ᱵᱟᱹᱧ ᱫᱚᱦᱚᱭᱮᱫᱟ, ᱜᱮᱴ ᱰᱤᱨᱮᱠᱥᱚᱱ ᱛᱟᱦᱮᱱᱟ᱾ ᱟᱫᱚ ᱱᱚᱰᱮ ᱢᱮᱯ ᱵᱚᱱ ᱥᱤᱞᱮᱠᱴ ᱜᱚᱫ ᱠᱟᱜᱼᱟ, ᱚᱠᱟ ᱴᱷᱮᱱ ᱫᱚᱠᱟᱱ ᱛᱟᱭ᱾ JK Nagar. ᱦᱳᱭ, use this place, update post. Add ᱪᱮᱫᱠᱟ ᱧᱮᱞᱚᱜᱼᱟ, ᱧᱮᱞ ᱫᱟᱯᱮ ᱛᱚ? ᱟᱫᱚ ᱞᱟᱛᱟᱨ ᱨᱮ ᱱᱚᱝᱠᱟᱱᱟᱜ ᱮᱰ ᱠᱚᱦᱚᱸ ᱢᱤᱫᱴᱟᱝ ᱵᱟᱨᱭᱟ ᱯᱮ ᱧᱮᱞ ᱵᱟᱲᱟ ᱠᱟᱜ ᱜᱮᱭᱟ᱾ ᱱᱚᱰᱮ ᱵᱷᱟᱜᱮ ᱴᱷᱤᱠ ᱧᱮᱞ ᱯᱮ᱾ ᱚᱸᱰᱮ ᱫᱚ ᱡᱟᱦᱟᱸ ᱛᱤᱱᱟᱹᱜ ᱠᱟᱥᱴᱚᱢᱟᱭᱤᱡᱽ ᱠᱚᱨᱟᱣ ᱦᱩᱭᱩᱜᱼᱟ, ᱠᱟᱥᱴᱚᱢᱟᱭᱤᱡᱽ ᱵᱚᱞᱛᱮ ᱡᱟᱦᱟᱸᱭ ᱡᱩᱫᱤ ᱠᱚ ᱪᱟᱹᱭ ᱠᱟᱱᱟ ᱡᱮ ᱢᱤᱫᱴᱟᱝ ᱢᱮᱥᱮᱡᱽ ᱛᱷᱨᱩ ᱦᱤᱡᱩᱜ, ᱠᱤᱝᱵᱟ ᱰᱟᱭᱨᱮᱠᱴ ᱠᱚ ᱠᱚᱱᱴᱮᱠᱴ ᱢᱟ, ᱯᱷᱳᱱ ᱠᱟᱛᱮ ᱤᱧ ᱨᱚᱯᱚᱲᱟ, ᱛᱚ ᱚᱱᱟ ᱫᱚ ᱠᱟᱥᱴᱚᱢᱟᱭᱤᱡᱽ ᱠᱚᱨᱟᱣ ᱦᱩᱭᱩᱜᱼᱟ᱾ ᱟᱫᱚ ᱚᱱᱟ ᱫᱚ ᱱᱤᱡᱮ ᱩᱭᱦᱟᱹᱨ ᱦᱩᱭᱩᱜ ᱛᱟᱢᱟ ᱪᱮᱫ ᱮᱢ ᱠᱚᱨᱟᱣᱟ᱾ ᱦᱮᱸ, ᱚᱱᱟᱜᱤᱧ ᱢᱮᱱᱫᱟ ᱡᱮ ᱡᱟᱦᱟᱸᱭ ᱡᱩᱫᱤ ᱵᱩᱡᱽ ᱫᱟᱭ ᱵᱟᱝ ᱰᱟᱭᱨᱮᱠᱴ ᱠᱚ ᱠᱚᱞ ᱤᱧ ᱢᱟ, ᱛᱟᱦᱚᱞᱮ ᱩᱱᱤ ᱱᱤᱡᱮ ᱛᱮᱜᱮ ᱠᱟᱥᱴᱚᱢᱟᱭᱤᱡᱽ ᱠᱚᱨᱟᱣ ᱦᱩᱭᱩᱜ ᱛᱟᱭᱟ᱾ ᱟᱫᱚ ᱱᱚᱰᱮ ᱫᱚ ᱯᱳᱭᱞᱳ ᱨᱮᱜᱮ ᱵᱚᱱ ᱞᱟᱹᱭ ᱠᱮᱫᱟ ᱥᱮ ᱡᱮ ᱵᱷᱤᱰᱤᱭᱳ ᱨᱮᱜᱮ ᱯᱷᱳᱱ ᱱᱟᱢᱵᱟᱨ ᱛᱟᱦᱮᱱᱟ, ᱚᱱᱟ ᱦᱚᱛᱮᱡ ᱛᱮ ᱱᱚᱰᱮ ᱫᱚ ᱚᱱᱟ ᱚᱯᱥᱚᱱ ᱫᱚ ᱵᱟᱝ ᱛᱟᱦᱮᱱ ᱠᱟᱱᱟ ᱡᱮ ᱠᱚᱞ, ᱰᱟᱭᱨᱮᱠᱴ ᱠᱚᱞ᱾ ᱚᱱᱟ ᱦᱚᱛᱮᱡ ᱛᱮ ᱜᱮᱴ ᱰᱤᱨᱮᱠᱥᱚᱱ ᱤᱧ ᱠᱚᱨᱟᱣ ᱠᱮᱫᱟ᱾ ᱫᱚᱠᱟᱱ, ᱱᱟᱣᱟ ᱫᱚᱠᱟᱱ ᱠᱷᱩᱞᱟᱹᱣ ᱠᱟᱫᱟ ᱠᱚ, ᱫᱚᱠᱟᱱ ᱨᱮᱠᱚ ᱦᱤᱡᱩᱜᱼᱟ, ᱢᱟᱱᱮ ᱡᱟᱦᱟᱸᱭ ᱡᱟᱦᱟᱸᱭ ᱠᱷᱚᱡᱚᱜᱼᱟᱭ, ᱦᱳᱣᱟᱴᱥᱮᱯ ᱨᱮᱦᱚᱸ ᱰᱟᱭᱨᱮᱠᱴ, ᱦᱳᱣᱟᱴᱥᱮᱯ ᱨᱮᱦᱚᱸ ᱦᱮᱡ ᱫᱟᱲᱮᱭᱟᱜᱼᱟᱭ, ᱚᱱᱟ ᱚᱯᱥᱚᱱ ᱦᱚᱸᱢ ᱫᱚᱦᱚ ᱫᱟᱲᱮᱭᱟᱜᱼᱟ᱾ ᱦᱳᱭ ᱫᱟᱫᱟ, ᱢᱳᱵᱟᱭᱤᱞ ᱱᱟᱢᱵᱟᱨ ᱦᱚᱸ ᱵᱷᱤᱰᱤᱭᱳ ᱨᱮ ᱛᱟᱦᱮᱱ ᱠᱟᱱᱟ, ᱚᱱᱟ ᱥᱟᱶᱛᱮ ᱜᱮᱴ ᱰᱤᱨᱮᱠᱥᱚᱱ ᱱᱚᱰᱮ ᱟᱡᱟᱜ ᱢᱚᱴᱟᱢᱩᱴᱤ ᱢᱮᱯ ᱞᱳᱠᱮᱥᱚᱱ ᱮ ᱧᱮᱞ ᱧᱟᱢᱮᱜᱼᱟ᱾ ᱴᱷᱤᱠ᱾ ᱟᱪᱪᱷᱟ, ᱱᱚᱣᱟ ᱜᱮ ᱴᱷᱤᱠ ᱜᱮᱭᱟ᱾ ᱟᱨ ᱵᱟᱝᱠᱷᱟᱱ ᱡᱟᱦᱟᱸᱭ ᱠᱚᱣᱟᱜ ᱳᱭᱮᱵᱥᱟᱭᱤᱴ ᱵᱟᱹᱱᱩᱜᱼᱟ, ᱩᱱᱠᱩ ᱫᱚ ᱱᱚᱣᱟ ᱮᱢ ᱜᱮ ᱴᱷᱤᱠᱚᱜᱼᱟ᱾ ᱴᱷᱤᱠ᱾ ᱢᱟᱱᱮ ᱥᱟᱱᱟᱢ ᱠᱚᱣᱟᱜ ᱢᱟ ᱳᱭᱮᱵᱥᱟᱭᱤᱴ ᱵᱟᱝ ᱛᱟᱦᱮᱱᱟ ᱥᱮ, ᱟᱨ ᱳᱭᱮᱵᱥᱟᱭᱤᱴ ᱛᱟᱦᱮᱸ ᱞᱮᱱᱠᱷᱟᱱ ᱟᱨᱚ ᱵᱟᱫ ᱵᱟᱹᱠᱤ ᱠᱚ ᱡᱟᱦᱟᱸ ᱢᱮᱱᱟᱜᱼᱟ, ᱚᱱᱟ ᱠᱚ ᱮᱢ ᱜᱟᱱᱚᱜᱼᱟ᱾ ᱦᱳᱭ, ᱦᱳᱭ, ᱚᱱᱟ ᱠᱷᱟᱱ ᱵᱷᱟᱜᱮᱜᱼᱟ᱾ ᱟᱫᱚ ᱱᱚᱰᱮ ᱯᱟᱵᱽᱞᱤᱥ ᱞᱮᱠᱷᱟᱱ ᱜᱮ ᱦᱩᱭ ᱜᱚᱫᱚᱜᱼᱟ᱾ ᱱᱤᱱᱟᱹᱜ ᱫᱷᱟᱹᱵᱤᱡ ᱠᱞᱤᱭᱟᱨ? ᱟᱫᱚ ᱠᱚᱥᱪᱮᱱ ᱠᱚᱵᱚᱱ ᱦᱟᱛᱟᱣᱟ᱾ ᱮᱰ ᱠᱚ᱾